ᱵᱟᱵᱟ, ᱱᱮ, ᱱᱚᱣᱟ ᱨᱟᱱ ᱡᱚᱢ ᱜᱚᱫ ᱠᱟᱜ ᱢᱮ᱾ ᱵᱟᱦᱚᱭᱚ, ᱟᱵᱤᱱ ᱫᱚ ᱥᱟᱹᱨᱤᱜᱮ ᱱᱚᱣᱟ ᱚᱲᱟᱜ ᱨᱮ ᱮᱠᱮᱱ ᱵᱟᱹᱦᱩ ᱠᱤᱢᱤᱱ ᱥᱩᱢᱩᱝ ᱫᱚ ᱵᱟᱝᱟ, ᱟᱵᱤᱱ ᱫᱚ ᱟᱹᱞᱤᱧ ᱨᱮᱱ ᱦᱚᱯᱚᱱ ᱮᱨᱟ ᱥᱚᱢᱟᱱ᱾ ᱵᱟᱝᱟ ᱵᱟᱵᱟ᱾ ᱟᱨᱮ ᱧᱮᱞ ᱵᱮᱱ ᱥᱮ, ᱟᱨᱮ ᱩᱱ ᱢᱟᱨᱟᱝ ᱟᱡᱟᱨ ᱨᱮ ᱯᱟᱲᱟᱣ ᱠᱟᱛᱮ ᱨᱮᱦᱚᱸ ᱛᱮᱦᱮᱧ ᱟᱹᱞᱤᱧ ᱟᱹᱰᱤ ᱨᱟᱹᱥᱠᱟᱹ ᱨᱮ ᱢᱮᱱᱟᱜ ᱟᱠᱟᱫ ᱞᱤᱧᱟ᱾ ᱟᱨ ᱟᱵᱤᱱ ᱡᱮ ᱦᱤᱞᱳᱜ ᱠᱷᱚᱱᱟᱜ, ᱟᱨᱮ ᱡᱮ ᱦᱤᱞᱳᱜ ᱨᱮ ᱱᱚᱣᱟ ᱚᱲᱟᱜ ᱨᱮ ᱵᱟᱹᱦᱩ ᱠᱤᱢᱤᱱ ᱨᱩᱯ ᱛᱮᱵᱮᱱ ᱦᱮᱡ ᱮᱱᱟ, ᱤᱱᱟᱹ ᱦᱤᱞᱳᱜ ᱠᱷᱚᱱ ᱟᱹᱞᱤᱧ ᱫᱚ ᱟᱹᱰᱤ ᱨᱟᱹᱥᱠᱟᱹ ᱨᱮ ᱢᱮᱱᱟᱜ ᱞᱤᱧᱟ᱾ ᱵᱟᱝᱟ ᱵᱟᱵᱟ, ᱚᱱᱠᱟᱱ ᱠᱟᱛᱷᱟ ᱫᱚ ᱵᱟᱝ ᱠᱟᱱᱟ᱾ ᱦᱩᱰᱤᱧ ᱦᱩᱰᱤᱧ ᱛᱟᱦᱮᱸ ᱨᱮ ᱟᱭᱳ ᱵᱟᱵᱟ ᱠᱤᱱ ᱜᱚᱡ ᱵᱟᱹᱜᱤ ᱟᱠᱟᱫ ᱞᱤᱧᱟ᱾ ᱢᱤᱫ ᱫᱤᱱ ᱜᱟᱱ ᱦᱚᱸ ᱟᱭᱳ ᱵᱟᱵᱟᱣᱟᱜ ᱥᱚᱦᱚᱜ ᱫᱩᱞᱟᱹᱲ ᱵᱟᱝ ᱞᱤᱧ ᱧᱟᱢ ᱟᱠᱟᱫᱼᱟ᱾ ᱟᱨ ᱟᱵᱮᱱ ᱞᱮᱠᱟᱱ ᱟᱭᱳ ᱵᱟᱵᱟ ᱧᱟᱢ ᱠᱟᱛᱮ ᱵᱟᱵᱟ ᱥᱮᱵᱟ ᱡᱚᱛᱚᱱ ᱨᱮᱱᱟᱜ ᱫᱟᱣ ᱞᱤᱧ ᱧᱟᱢ ᱟᱠᱟᱫᱼᱟ᱾ ᱚᱱᱟ ᱫᱚ ᱪᱤᱠᱟᱹ ᱛᱮᱞᱤᱧ ᱚᱱᱦᱮᱲᱟ ᱠᱮᱭᱟ ᱵᱟᱵᱟ? ᱟᱵᱮᱱ ᱫᱚ ᱟᱹᱞᱤᱧ ᱨᱮᱱ ᱦᱚᱧᱦᱟᱨ ᱵᱟᱵᱟ ᱠᱟᱱ ᱨᱮᱵᱮᱱ ᱱᱤᱡᱮᱨ ᱡᱟᱱᱟᱢ ᱵᱟᱵᱟ ᱞᱮᱠᱟᱞᱤᱧ ᱢᱚᱱᱮᱭᱟ᱾ ᱵᱟᱦᱚᱭᱚ, ᱟᱨᱮ ᱱᱚᱣᱟ ᱱᱟᱦᱟᱜ ᱫᱩᱱᱤᱭᱟᱹ ᱨᱮ, ᱟᱨᱮ ᱚᱠᱚᱭ ᱦᱚᱲ ᱠᱚ ᱵᱩᱡᱷᱟᱹᱣᱟ? ᱟᱨᱮ ᱱᱚᱣᱟ ᱥᱟᱶᱛᱟ ᱨᱮᱱ ᱥᱟᱱᱟᱢ ᱵᱟᱹᱦᱩ ᱠᱤᱢᱤᱱ ᱡᱩᱫᱤ ᱟᱵᱮᱱ ᱞᱮᱠᱟ ᱠᱚ ᱵᱩᱡᱷᱟᱹᱣ ᱠᱮᱭᱟ, ᱮᱱᱠᱷᱟᱱ ᱱᱚᱣᱟ ᱥᱟᱶᱛᱟ ᱨᱮᱱ ᱥᱟᱱᱟᱢ ᱵᱟᱹᱦᱩ ᱠᱤᱢᱤᱱ ᱠᱚ ᱱᱚᱝᱠᱟ ᱡᱩᱫᱤ ᱠᱚ ᱵᱩᱡᱷᱟᱹᱣ ᱠᱮᱭᱟ ᱥᱮ, ᱮᱱᱠᱷᱟᱱ ᱚᱠᱚᱭ ᱟᱭᱳ ᱵᱟᱵᱟ ᱜᱮ ᱱᱚᱝᱠᱟ ᱫᱚ ᱫᱩᱠ ᱫᱚ ᱵᱟᱠᱚ ᱧᱟᱢ ᱠᱮᱭᱟ᱾ ᱥᱮ ᱱᱚᱣᱟ ᱥᱚᱥᱱᱚᱜ ᱥᱟᱶᱛᱟ ᱨᱮ ᱱᱚᱝᱠᱟ ᱫᱚ ᱵᱟᱠᱚ ᱨᱟᱜ ᱦᱚᱢᱚᱨ ᱠᱮᱭᱟ᱾ ᱵᱟᱵᱟ, ᱚᱠᱚᱭ ᱚᱠᱟ ᱞᱮᱠᱟ ᱠᱚ ᱩᱭᱦᱟᱹᱨᱟ, ᱚᱱᱟ ᱫᱚ ᱟᱹᱞᱤᱧ ᱫᱚ ᱚᱦᱚᱞᱤᱧ ᱞᱟᱹᱭ ᱠᱮᱭᱟ᱾ ᱛᱚᱵᱮ ᱟᱹᱞᱤᱧᱟᱜ ᱩᱭᱦᱟᱹᱨ ᱛᱮᱫᱚ ᱟᱭᱳ ᱵᱟᱵᱟ ᱫᱚ ᱵᱚᱸᱜᱟ ᱵᱟᱨᱟᱵᱟᱨᱤ ᱦᱚᱲ ᱠᱟᱱᱟ ᱠᱚ᱾ ᱟᱨ ᱟᱭᱳ ᱵᱟᱵᱟ ᱥᱮᱵᱟ ᱡᱚᱛᱚᱱ ᱢᱟᱱᱮ ᱵᱚᱸᱜᱟ ᱵᱩᱨᱩ ᱫᱮᱵᱟ ᱥᱮᱵᱟ᱾ ᱦᱳᱭ ᱵᱟᱦᱚᱭᱚ, ᱟᱹᱞᱤᱧ ᱫᱚ ᱱᱤᱭᱟᱹ ᱜᱮᱞᱤᱧ ᱢᱮᱱᱟ ᱵᱟᱦᱚᱭᱚ, ᱟᱹᱞᱤᱧ ᱫᱚ ᱱᱤᱭᱟᱹ ᱠᱟᱛᱷᱟ ᱜᱮᱞᱤᱧ ᱢᱮᱱᱟ᱾ ᱡᱮᱢᱚᱱ ᱡᱚᱛᱚ ᱵᱟᱹᱦᱩ ᱠᱤᱢᱤᱱ ᱜᱮ ᱟᱵᱮᱱ ᱞᱮᱠᱟ ᱠᱚ ᱫᱤᱥ ᱦᱩᱫᱤᱥ ᱢᱟ ᱵᱟᱲᱮ᱾ ᱵᱟᱵᱟ᱾ ᱦᱩᱭᱩᱜ ᱟᱠᱚ ᱢᱟᱱᱮ ᱪᱮᱫ ᱠᱷᱟᱱ ᱪᱮᱫ ᱜᱮ ᱵᱟᱝ ᱦᱩᱭᱩᱜᱼᱟ᱾ ᱮ ᱜᱚ, ᱛᱮᱦᱮᱧ ᱟᱢ ᱫᱚ ᱦᱟᱺᱰᱤ ᱧᱩ ᱠᱟᱛᱮᱢ ᱦᱮᱡ ᱟᱠᱟᱱᱟ? ᱦᱚᱸ, ᱧᱩ ᱟᱠᱟᱫᱟᱹᱧ᱾ ᱚᱱᱟ ᱛᱮᱫᱚ ᱟᱢᱟᱜ ᱫᱚ ᱪᱮᱫ ᱪᱤᱠᱟᱹ ᱟᱠᱟᱱᱟ? ᱮ ᱜᱚ, ᱱᱚᱝᱠᱟᱱ ᱠᱟᱛᱷᱟ ᱫᱚ ᱪᱮᱫᱟᱜ ᱮᱢ ᱢᱮᱱᱮᱭᱟ? ᱪᱮᱫᱟᱜ ᱵᱟᱹᱧ ᱢᱮᱱᱟ? ᱵᱟᱝᱟ, ᱵᱟᱝᱟ, ᱪᱮᱫᱟᱜ ᱵᱟᱹᱧ ᱢᱮᱱᱟ? 100 ᱫᱷᱟᱣ ᱤᱧ ᱢᱮᱱᱟ, 1000 ᱫᱷᱟᱣ ᱤᱧ ᱢᱮᱱᱟ᱾ ᱚᱱᱟ ᱛᱮᱫᱚ ᱚᱠᱟᱨᱮ ᱟᱢ ᱵᱟᱵᱟᱣᱟᱜ ᱪᱮᱫ ᱪᱤᱠᱟ ᱠᱟᱱᱟ ᱥᱮ ᱪᱮᱫ ᱪᱟᱞᱟᱜ ᱠᱟᱱ ᱛᱟᱭᱟ? ᱮ ᱜᱳ, ᱱᱚᱝᱠᱟᱱ ᱠᱟᱛᱷᱟ ᱫᱚ ᱪᱮᱫᱟᱜ ᱮᱢ ᱢᱮᱱᱮᱜᱼᱟ? ᱟᱞᱮ ᱫᱚ ᱨᱮᱸᱜᱮᱡ ᱱᱟᱪᱟᱨ ᱦᱚᱲ᱾ ᱦᱩᱰᱤᱧ ᱦᱩᱰᱤᱧ ᱛᱟᱭᱚᱢ ᱨᱮ ᱟᱭᱳ ᱵᱟᱵᱟ ᱠᱤᱱ ᱜᱚᱡ ᱵᱟᱹᱜᱤ ᱟᱠᱟᱫ ᱞᱤᱧᱟᱹ᱾ ᱛᱤᱱᱟᱹᱜ ᱟᱱᱟᱴ ᱚᱵᱷᱟᱵ ᱮᱴᱠᱮᱴᱚᱬᱮ ᱛᱟᱞᱟᱛᱮ ᱟᱹᱞᱤᱧ ᱵᱚᱭᱦᱟ ᱢᱤᱥᱨᱟ ᱞᱤᱧ ᱦᱟᱨᱟ ᱢᱟᱨᱟᱝ ᱟᱠᱟᱱᱟ᱾ ᱛᱤᱱᱟᱹᱜ ᱠᱚᱥᱴᱚ ᱠᱟᱛᱮ ᱫᱟᱫᱟ ᱚᱞᱚᱜ ᱯᱟᱲᱦᱟᱜ ᱥᱮᱬᱟ ᱦᱚᱪᱚ ᱟᱠᱟᱫᱤᱧ ᱛᱮ ᱵᱟᱯᱞᱟ ᱟᱠᱟᱫᱤᱧᱟ᱾ ᱟᱨ ᱚᱱᱟ ᱠᱚ ᱡᱤᱱᱤᱥ ᱯᱟᱛᱤ ᱫᱚ ᱠᱩᱞᱟᱹᱣᱟᱭ ᱪᱤᱠᱟᱹᱛᱮ? ᱵᱟᱭ ᱠᱩᱞᱟᱹᱣᱟ ᱢᱟᱱᱮ? ᱵᱟᱝᱟ, ᱵᱟᱝᱟ, ᱵᱟᱭ ᱠᱩᱞᱟᱹᱣᱟ ᱢᱟᱱᱮ ᱪᱤᱠᱟᱹᱛᱮ ᱵᱟᱭ ᱠᱩᱞᱟᱹᱣᱟ? ᱤᱧ ᱫᱚ ᱪᱮᱫ ᱦᱚᱸ ᱵᱟᱹᱧ ᱵᱟᱰᱟᱭᱟ᱾ ᱥᱚᱡᱷᱮ ᱠᱟᱛᱷᱟᱧ ᱢᱮᱛᱟᱢ ᱠᱟᱱᱟ, ᱟᱢ ᱫᱟᱫᱟ ᱢᱮᱛᱟᱦᱟᱭ ᱢᱮ, ᱛᱤᱱᱟᱹᱜ ᱞᱚᱜᱚᱱᱮ ᱫᱟᱲᱮᱭᱟᱜ ᱠᱟᱱᱟ, ᱚᱱᱟ ᱴᱤᱵᱷᱤ, ᱟᱞᱢᱟᱨᱤ, ᱯᱟᱞᱚᱝᱠᱚ, ᱯᱷᱨᱤᱡᱽ, ᱢᱚᱴᱚᱨ ᱥᱟᱭᱠᱮᱞ ᱮᱢᱟᱱ ᱠᱚᱭ ᱵᱷᱮᱡᱟᱭ ᱢᱟ᱾ ᱵᱟᱝᱟ ᱜᱳ, ᱫᱟᱫᱟ ᱫᱚ ᱚᱱᱟ ᱠᱚ ᱠᱟᱛᱷᱟ ᱫᱚ ᱟᱞᱚᱢ ᱢᱮᱛᱟᱭᱟ᱾ ᱤᱧ ᱟᱢᱟᱜ ᱡᱟᱸᱜᱟ ᱨᱤᱧ ᱥᱟᱵᱚᱜ ᱠᱟᱱᱟ᱾ ᱵᱟᱹᱧ ᱢᱮᱛᱟᱭᱟ ᱢᱟᱱᱮ? ᱢᱮᱛᱟᱢ ᱠᱟᱹᱱᱟᱹᱧ, ᱛᱤᱱᱟᱹᱜ ᱞᱚᱜᱚᱱᱮ ᱫᱟᱲᱮᱭᱟᱜ ᱠᱟᱱᱟ, ᱩᱱᱟᱹᱜ ᱞᱚᱜᱚᱱᱮ ᱵᱷᱮᱡᱟᱭ ᱢᱟ᱾ ᱵᱟᱝᱟ ᱜᱳ, ᱫᱟᱫᱟ ᱫᱚ ᱟᱢᱟᱜ ᱟᱥ ᱠᱩᱠᱢᱩ ᱫᱚ ᱛᱤᱥ ᱠᱷᱟᱱ ᱛᱤᱥ ᱦᱚᱸ ᱵᱟᱭ ᱯᱩᱨᱟᱹᱣ ᱠᱮᱭᱟ᱾ ᱵᱟᱭ ᱯᱩᱨᱟᱹᱣ ᱠᱮᱭᱟ ᱢᱟᱱᱮ? ᱵᱟᱝᱟ, ᱵᱟᱝᱟ, ᱵᱟᱭ ᱯᱩᱨᱟᱹᱣ ᱠᱮᱭᱟ ᱢᱟᱱᱮ? ᱪᱮᱫᱟᱜ ᱵᱟᱭ ᱯᱩᱨᱟᱹᱣᱟ? ᱯᱩᱨᱟᱹᱣ ᱦᱩᱭᱩᱜ ᱛᱟᱭᱟ᱾ ᱤᱧᱤᱧ ᱞᱟᱹᱭᱟᱫ ᱢᱮᱭᱟ ᱥᱮ, ᱫᱟᱫᱟ ᱫᱚ ᱟᱢᱟᱜ ᱟᱥᱟ ᱠᱩᱠᱢᱩ ᱫᱚ ᱛᱤᱥ ᱦᱚᱸ ᱵᱟᱭ ᱯᱩᱨᱟᱹᱣ ᱠᱮᱭᱟ᱾ ᱵᱟᱭ ᱯᱩᱨᱟᱹᱣᱟ ᱢᱟᱱᱮ? ᱛᱚᱵᱮ ᱟᱢ ᱫᱚ ᱥᱮᱸᱫᱩᱨ! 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 ᱤᱧ ᱡᱟᱦᱟᱱᱟᱜ ᱢᱮᱛᱟᱹᱧ ᱢᱮ, ᱢᱮᱱᱠᱷᱟᱱ ᱵᱟᱵᱟ ᱪᱮᱛᱟᱱ ᱛᱤ ᱫᱚ ᱟᱞᱚᱢ ᱨᱟᱠᱟᱵᱟ ᱜᱳ᱾ ᱵᱟᱹᱧ ᱨᱟᱠᱟᱵᱟ᱾ ᱵᱟᱵᱟ, ᱵᱟᱵᱟ, ᱵᱟᱵᱟ᱾ ᱱᱩᱭ ᱦᱟᱲᱟᱢ ᱪᱮᱛᱟᱱ ᱨᱮ ᱜᱚᱨᱚᱡᱽ ᱢᱟ ᱜᱚᱦᱚᱲᱚᱜ ᱠᱟᱱ ᱛᱟᱢᱟ᱾ ᱢᱮᱛᱟᱢ ᱠᱟᱹᱱᱟᱹᱧ, ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱟᱢ ᱫᱟᱫᱟ ᱢᱮᱛᱟᱦᱟᱭ ᱢᱮ, ᱚᱱᱟ ᱠᱚ ᱡᱤᱱᱤᱥ ᱯᱟᱹᱛᱤ ᱵᱷᱮᱡᱟ ᱦᱚᱴᱚ ᱠᱟᱜ ᱢᱟ᱾ ᱟᱨ ᱵᱟᱝᱠᱷᱟᱱ ᱱᱚᱝᱠᱟ ᱜᱮ, ᱱᱚᱝᱠᱟ ᱜᱮ ᱟᱢ ᱫᱚ ᱥᱟᱥᱮᱛ ᱮᱢ ᱧᱟᱢᱟ, ᱥᱟᱥᱮᱛ᱾ ᱵᱟᱵᱟ, ᱟᱵᱮᱱ ᱦᱚᱸᱞᱤᱧ ᱢᱮᱛᱟᱵᱮᱱ ᱠᱟᱱᱟ, ᱟᱵᱮᱱ ᱫᱚ ᱪᱮᱫ ᱠᱷᱟᱱ ᱪᱮᱫ ᱦᱚᱸ ᱟᱞᱚᱵᱮᱱ ᱨᱚᱲᱟ ᱵᱟᱵᱟ, ᱪᱮᱫ ᱦᱚᱸ ᱟᱞᱚᱵᱮᱱ ᱨᱚᱲᱟ᱾ ᱢᱟᱦᱟᱭᱟ᱾ ᱱᱚᱣᱟ ᱥᱟᱶᱛᱟ ᱥᱚᱢᱟᱡᱽ ᱨᱮ ᱥᱟᱱᱟᱢ ᱮᱨᱮᱞ ᱦᱚᱯᱚᱱ ᱜᱮ ᱟᱠᱚᱨᱮᱱ ᱮᱨᱟ ᱥᱮ ᱮᱨᱮ ᱥᱟᱥᱚᱱ ᱫᱚ ᱦᱚᱠ ᱠᱟᱱ ᱛᱟᱠᱚᱣᱟ᱾ ᱚᱱᱟ ᱫᱚ ᱞᱤᱧ ᱡᱮᱢ ᱥᱟᱦᱟᱣ ᱠᱮᱭᱟ ᱵᱟᱦᱚᱭᱚ᱾ ᱟᱨᱮ ᱟᱹᱞᱤᱧᱤᱡ ᱦᱚᱯᱚᱱ ᱟᱵᱮᱱ ᱪᱮᱛᱟᱱ ᱨᱮ ᱱᱚᱝᱠᱟ ᱵᱮᱵᱟᱹᱲᱤᱡᱟᱜ ᱱᱟᱦᱟᱪᱟᱨ, ᱟᱨ ᱟᱹᱞᱤᱧ ᱱᱚᱣᱟ ᱵᱟᱱᱟᱨ ᱢᱮᱫ ᱛᱮ ᱧᱮᱞ ᱠᱟᱛᱮ ᱪᱤᱠᱟᱹ ᱠᱟᱛᱮ ᱞᱤᱧ ᱛᱟᱦᱮᱸ ᱫᱟᱲᱮᱭᱟᱜᱼᱟ ᱵᱟᱦᱚᱭᱚ? ᱟᱹᱞᱤᱧ ᱫᱚ ᱪᱤᱠᱟᱹ ᱠᱟᱛᱮ ᱞᱤᱧ ᱛᱟᱦᱮᱸ ᱫᱟᱲᱮᱭᱟᱜᱼᱟ? ᱢᱮᱛᱟᱢ ᱠᱟᱹᱱᱟᱹᱧ ᱪᱮᱫ ᱠᱟᱱ ᱪᱮᱫ ᱦᱚᱸ ᱟᱞᱚᱢ ᱢᱮᱱᱟ᱾ ᱤᱧᱟᱹᱜ ᱠᱟᱹᱢᱤ ᱨᱮ ᱟᱞᱚᱢ ᱡᱟᱸᱜᱮᱭᱟ, ᱟᱨ ᱵᱟᱝᱠᱷᱟᱱ ᱟᱢ ᱦᱚᱸ᱾ ᱵᱟᱝᱟ ᱜᱚ, ᱤᱧᱤᱧ ᱢᱮᱛᱟᱫ ᱢᱮᱭᱟ ᱥᱮ, ᱡᱟᱦᱟᱸ ᱛᱤᱱᱟᱹᱜ ᱫᱟᱞ ᱛᱚᱞ ᱨᱮᱱᱟᱜ ᱢᱮᱱᱟᱜ ᱛᱟᱢᱟ, ᱤᱧ ᱫᱟᱞᱮᱧ ᱢᱮ᱾ ᱢᱮᱱᱠᱷᱟᱱ ᱵᱟᱵᱟ ᱫᱚ ᱪᱮᱫ ᱠᱟᱱ ᱪᱮᱫ ᱦᱚᱸ ᱟᱞᱚᱢ ᱢᱮᱛᱟᱭᱟ ᱜᱚ᱾ ᱚᱦᱚ! ᱫᱟᱞᱮᱭᱟᱹᱧ᱾ ᱱᱚᱝᱠᱟ ᱜᱮ ᱛᱤᱱᱟᱹᱜ ᱫᱤᱱ ᱤᱧᱟᱹᱜ ᱚᱲᱟᱜ ᱛᱮ ᱱᱚᱣᱟ ᱠᱚ ᱡᱤᱱᱤᱥ ᱯᱟᱹᱛᱤ ᱵᱟᱝ ᱦᱤᱡᱩᱜ ᱠᱟᱱᱟ, ᱩᱱᱟᱹᱜ ᱫᱤᱱ ᱜᱮ ᱟᱢ ᱪᱮᱛᱟᱱ ᱨᱮ ᱱᱚᱝᱠᱟ ᱱᱟᱦᱟᱪᱟᱨ ᱪᱟᱞᱟᱜᱼᱟ᱾ ᱟᱢ ᱫᱚ ᱥᱤᱨᱡᱚᱱ! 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 ᱢᱮᱛᱟᱢ ᱠᱟᱹᱱᱟᱹᱧ, ᱤᱧ ᱫᱚ ᱪᱮᱫ ᱠᱷᱟᱱ ᱪᱮᱫ ᱦᱚᱸ ᱟᱞᱚᱢ ᱢᱮᱱ ᱵᱟᱲᱟᱭᱟᱹᱧᱟ᱾ ᱟᱨ ᱵᱟᱝᱠᱷᱟᱱ ᱟᱵᱮᱱ ᱫᱚ ᱱᱚᱝᱠᱟ ᱜᱮ ᱯᱟᱦᱟᱲ ᱵᱮᱱ ᱧᱟᱢᱟ᱾ ᱤᱧ ᱫᱚ ᱚᱠᱟᱧ ᱢᱚᱱᱮ ᱠᱟᱜᱼᱟ, ᱚᱱᱟᱧ ᱠᱟᱹᱢᱤᱭᱟ᱾ ᱛᱮᱦᱮᱧ ᱠᱷᱚᱱ ᱤᱧ ᱫᱚ ᱪᱮᱫ ᱠᱷᱟᱱ ᱪᱮᱫ ᱦᱚᱸ ᱟᱞᱚᱵᱮᱱ ᱢᱮᱱ ᱵᱟᱲᱟᱭᱟᱹᱧᱟ᱾ ᱥᱤᱨᱡᱚᱱ! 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 ᱵᱟᱵᱟ, ᱟᱹᱞᱤᱧ ᱞᱤᱧ ᱢᱮᱛᱟᱵᱤᱱ ᱛᱟᱦᱮᱱᱟ ᱥᱮ ᱵᱟᱵᱟ, ᱦᱚᱯᱚᱱ ᱵᱮᱱ ᱫᱚ ᱪᱮᱫ ᱠᱷᱟᱱ ᱪᱮᱫ ᱦᱚᱸ ᱟᱞᱚᱵᱮᱱ ᱢᱮᱛᱟᱭᱟ᱾ ᱪᱮᱫ ᱦᱚᱸ ᱟᱞᱚᱵᱮᱱ ᱢᱮᱛᱟᱭᱟ᱾ ᱟᱵᱮᱱ ᱜᱮ ᱢᱟᱥᱮ ᱞᱟᱹᱭ ᱵᱮᱱ ᱵᱟᱦᱚᱭᱚ᱾ ᱟᱵᱮᱱ ᱜᱮ ᱢᱟ ᱞᱟᱹᱭ ᱵᱮᱱ᱾ ᱟᱨᱮ ᱟᱹᱞᱤᱧ ᱢᱮᱫ ᱥᱟᱢᱟᱝ ᱨᱮ, ᱟᱹᱞᱤᱧ ᱢᱮᱫ ᱥᱟᱢᱟᱝ ᱨᱮ ᱟᱵᱮᱱ ᱪᱮᱛᱟᱱ ᱨᱮ ᱱᱚᱝᱠᱟ ᱱᱟᱦᱟᱪᱟᱨ ᱦᱩᱭᱩᱜᱼᱟ᱾ ᱟᱨ ᱟᱹᱞᱤᱧ ᱪᱤᱠᱟᱹ ᱠᱟᱛᱮ ᱞᱤᱧ ᱧᱮᱞ ᱥᱟᱦᱟᱣ ᱠᱮᱭᱟ ᱭᱳ? ᱟᱹᱞᱤᱧ ᱪᱤᱠᱟᱹ ᱠᱟᱛᱮ ᱞᱤᱧ ᱧᱮᱞ ᱥᱟᱦᱟᱣ ᱠᱮᱭᱟ? ᱵᱟᱝᱟ ᱭᱳ, ᱟᱫᱚ ᱟᱹᱞᱤᱧ ᱫᱚ ᱢᱚᱴᱮ ᱢᱚᱴᱮ ᱵᱟᱹᱞᱤᱧ ᱧᱮᱞ ᱥᱟᱦᱟᱣ ᱠᱮᱭᱟ ᱭᱳ᱾ ᱚᱱᱟ ᱪᱤᱠᱟᱹ ᱟᱹᱞᱤᱧ ᱞᱤᱧ ᱢᱮᱛᱟᱵᱮᱱ ᱠᱟᱱᱟ ᱭᱳ᱾ ᱟᱵᱮᱱ ᱫᱚ ᱛᱮᱦᱮᱧ ᱜᱮ ᱩᱱᱠᱩ ᱢᱟᱹᱡᱷᱤ ᱠᱚ ᱴᱷᱮᱱ ᱪᱟᱞᱟᱜ ᱵᱮᱱ᱾ ᱟᱨᱮ, ᱟᱵᱮᱱ ᱡᱷᱚᱛᱚ ᱟᱵᱮᱱ ᱱᱚᱣᱟ ᱱᱟᱦᱟᱪᱟᱨ ᱠᱟᱛᱷᱟ ᱞᱟᱹᱭ ᱟᱠᱚ ᱵᱮᱱ᱾ ᱵᱟᱝᱟ ᱵᱟᱵᱟ, ᱚᱱᱟ ᱠᱟᱛᱷᱟ ᱫᱚ ᱟᱹᱞᱤᱧ ᱫᱚ ᱚᱦᱚᱞᱤᱧ ᱞᱟᱹᱭ ᱠᱮᱭᱟ᱾ ᱡᱟᱦᱟᱸ ᱛᱤᱱᱟᱹᱜ ᱜᱮ ᱦᱚᱯᱚᱱ ᱵᱮᱱ ᱱᱟᱦᱟᱪᱟᱨ ᱞᱤᱧ ᱨᱮᱦᱚᱸ, ᱱᱚᱣᱟ ᱫᱚ ᱟᱹᱞᱤᱧᱟᱜ ᱡᱟᱶᱟᱭ ᱚᱲᱟᱜ ᱠᱟᱱᱟ᱾ ᱚ ᱵᱟᱵᱟ, ᱢᱮᱱ ᱫᱚ ᱟᱹᱞᱤᱧᱟᱜ ᱵᱚᱸᱜᱟ ᱢᱚᱱᱫᱤᱨ᱾ ᱠᱟᱫᱮ ᱫᱚ ᱟᱞᱮᱨᱮᱱ ᱡᱤᱣᱮᱫ ᱵᱚᱸᱜᱟ᱾ ᱩᱱᱤ ᱫᱚ ᱡᱟᱦᱟᱸ ᱞᱮᱠᱟ ᱨᱮᱦᱚᱸ ᱩᱱᱤ ᱥᱮᱵᱟ ᱡᱚᱛᱚᱱ ᱫᱚ ᱟᱹᱞᱤᱧᱟᱜ ᱠᱟᱹᱱᱩᱣᱟᱹ ᱠᱟᱱᱟ ᱵᱟᱵᱟ᱾ ᱚᱱᱟ ᱪᱤᱠᱟᱹ ᱡᱟᱦᱟᱸ ᱛᱤᱱᱟᱹᱜ ᱜᱮ ᱱᱟᱦᱟᱪᱟᱨ ᱞᱤᱧ ᱵᱟᱵᱟ, ᱡᱟᱦᱟᱸ ᱛᱤᱱᱟᱹᱜ ᱜᱮ ᱦᱟᱨᱠᱮᱛ ᱥᱟᱥᱮᱛ ᱞᱤᱧ, ᱡᱚᱛᱚᱣᱟᱜ ᱥᱟᱦᱟᱣ ᱠᱟᱛᱮ ᱞᱤᱧ ᱛᱟᱦᱮᱱᱟ ᱵᱟᱵᱟ᱾ ᱮᱱᱛᱮ ᱨᱮᱦᱚᱸ ᱩᱱᱠᱩ ᱢᱟᱹᱡᱷᱤ ᱯᱟᱨᱟᱱᱤᱠ ᱴᱷᱮᱱ ᱞᱟᱹᱞᱤᱥ ᱫᱚ ᱵᱟᱝ ᱛᱟᱹᱞᱤᱧᱟ ᱵᱟᱵᱟ᱾ ᱵᱟᱝ ᱛᱟᱹᱞᱤᱧᱟ᱾ ᱵᱟᱦᱚᱭᱳ! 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 ᱵᱟ, ᱵᱟᱦᱚᱭᱳ, ᱵᱟ! ᱟᱵᱮᱱᱟᱜ ᱱᱚᱣᱟ ᱥᱚᱵᱷᱟᱵ ᱪᱚᱨᱤᱛ ᱧᱮᱞ ᱠᱟᱛᱮ ᱟᱹᱞᱤᱧ ᱫᱚᱞᱤᱧ ᱦᱟᱦᱟᱲᱟ ᱪᱟᱵᱟᱭᱮᱱᱟ᱾ ᱢᱮᱱᱠᱷᱟᱱ ᱟᱹᱞᱤᱧ ᱫᱚ ᱪᱤᱠᱟᱹ ᱠᱟᱛᱮ ᱱᱚᱣᱟ ᱱᱟᱦᱟᱪᱟᱨ ᱫᱚᱞᱤᱧ ᱧᱮᱞ ᱥᱟᱦᱟᱣ ᱠᱮᱭᱟ? ᱟᱵᱮᱱ ᱵᱟᱵᱮᱱ ᱥᱮᱱᱚᱜ ᱨᱮᱦᱚᱸ, ᱢᱮᱱᱠᱷᱟᱱ ᱟᱹᱞᱤᱧ ᱱᱤᱦᱟᱹᱛᱤ ᱢᱟᱹᱡᱷᱤ ᱯᱟᱨᱟᱱᱤᱠ ᱴᱷᱮᱱ ᱞᱤᱧ ᱪᱟᱞᱟᱜᱼᱟ᱾ ᱦᱚᱸ, ᱟᱹᱞᱤᱧ ᱞᱤᱧ ᱞᱟᱹᱭ ᱟᱠᱚᱣᱟ᱾ ᱦᱚᱸ, ᱟᱹᱞᱤᱧ ᱞᱤᱧ ᱞᱟᱹᱭ ᱟᱠᱚᱣᱟ᱾ ᱟᱫᱚ ᱟᱞᱚ ᱛᱟᱹᱞᱤᱧᱟ ᱜᱚ, ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱵᱟᱢ ᱥᱟᱦᱟᱣᱟ ᱢᱟᱱᱮ? ᱥᱟᱦᱟᱣ ᱦᱩᱭᱩᱜ ᱛᱟᱢᱟ, ᱱᱚᱝᱠᱟ ᱜᱮ ᱥᱟᱦᱟᱣ ᱦᱩᱭᱩᱜ ᱛᱟᱢᱟ᱾ ᱛᱤᱱᱟᱹᱜ ᱫᱤᱱ ᱚᱱᱟ ᱠᱚ ᱡᱤᱱᱤᱥ ᱯᱟᱹᱛᱤ ᱵᱟᱝ ᱦᱤᱡᱩᱜ ᱠᱟᱱᱟ, ᱩᱱᱟᱹᱜ ᱫᱤᱱ ᱫᱚ ᱱᱚᱝᱠᱟ ᱜᱮ ᱥᱟᱦᱟᱣ ᱦᱩᱭᱩᱜ ᱛᱟᱢᱟ᱾ ᱵᱟᱝᱟ ᱡᱤᱛᱟᱹ, ᱤᱧ ᱫᱟᱫᱟ ᱫᱚ ᱟᱢᱟᱜ ᱟᱥᱟ ᱠᱩᱠᱢᱩ ᱢᱮᱛᱟᱭ ᱜᱮᱭᱟ ᱥᱮ ᱛᱤᱥ ᱜᱮ ᱵᱟᱭ ᱯᱩᱨᱟᱹᱣ ᱠᱮᱭᱟ, ᱛᱤᱥ ᱜᱮ ᱵᱟᱝᱟ᱾ ᱥᱟᱞᱟ, ᱢᱤᱫᱴᱟᱝ ᱡᱤᱱᱤᱥ ᱯᱟᱹᱛᱤ ᱮᱢᱚᱜ ᱥᱟᱺᱜᱤᱧ ᱨᱮᱱᱟᱜ ᱠᱟᱛᱷᱟ, ᱩᱞᱴᱟᱹ ᱛᱮ ᱟᱨᱚ ᱢᱟᱹᱡᱷᱤ ᱜᱚᱰᱮᱛ ᱴᱷᱮᱱ ᱞᱟᱹᱞᱤᱥ ᱮᱢ ᱪᱟᱞᱟᱣ ᱟᱠᱟᱱᱟ, ᱤᱧᱮᱢ ᱥᱟᱥᱮᱛ ᱦᱚᱪᱚᱧ ᱞᱟᱹᱜᱤᱫ᱾ ᱵᱟᱝᱟ ᱜᱚ, ᱯᱟᱹᱛᱭᱟᱹᱣ ᱢᱮ, ᱤᱧ ᱫᱚ ᱢᱟᱹᱡᱷᱤ ᱯᱟᱨᱟᱱᱤᱠ ᱴᱷᱮᱱ ᱞᱟᱹᱞᱤᱥ ᱫᱚ ᱵᱟᱹᱧ ᱪᱟᱞᱟᱣ ᱟᱠᱟᱱᱟ᱾ ᱛᱚᱵᱮ ᱠᱷᱟᱱ ᱚᱠᱚᱭᱮ ᱪᱟᱞᱟᱣ ᱞᱮᱱᱟ? ᱛᱚᱵᱮ ᱠᱷᱟᱱ ᱪᱮᱫᱟᱜ ᱩᱱᱠᱩ ᱢᱟᱹᱡᱷᱤ ᱯᱟᱨᱟᱱᱤᱠ ᱚᱲᱟᱜ ᱨᱮ ᱛᱟᱦᱮᱸ ᱨᱮᱱᱟᱜ ᱠᱟᱛᱷᱟ ᱠᱚ ᱢᱮᱛᱟᱫᱤᱧᱟ? ᱤᱧᱟᱹᱜ ᱩᱠᱩ ᱠᱟᱛᱷᱟ ᱥᱟᱱᱟᱢ ᱩᱱᱠᱩ ᱴᱷᱮᱱᱮᱢ ᱞᱟᱹᱭ ᱥᱚᱫᱚᱨ ᱞᱟᱹᱜᱤᱫ᱾ ᱵᱟᱝᱟ ᱜᱚ, ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱤᱧ ᱫᱚ ᱢᱟᱹᱡᱷᱤ ᱯᱟᱨᱟᱱᱤᱠ ᱴᱷᱮᱱ ᱞᱟᱹᱞᱤᱥ ᱫᱚ ᱵᱟᱹᱧ ᱪᱟᱞᱟᱣ ᱛᱚᱵᱮ ᱠᱷᱟᱱ ᱪᱟᱞᱟᱣ ᱞᱮᱱᱟ ᱚᱠᱚᱭ? ᱤᱧ ᱜᱤᱧ ᱪᱟᱞᱟᱣ ᱞᱮᱱᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ? ᱪᱮᱫᱟᱜ ᱥᱮ, ᱪᱮᱫᱟᱜ ᱥᱮ ᱟᱨ ᱤᱧᱤᱡ ᱠᱤᱢᱤᱱ ᱪᱮᱛᱟᱱ ᱨᱮ ᱟᱢᱟᱜ ᱱᱚᱝᱠᱟᱱ ᱥᱟᱥᱮᱛ ᱵᱟᱝ ᱧᱮᱧᱮᱞ ᱥᱟᱱᱟᱧ ᱠᱟᱱᱟ᱾ ᱤᱧᱟᱹᱜ ᱫᱚ ᱵᱟᱱᱟᱨ ᱢᱮᱫ ᱛᱤᱧ ᱜᱮ ᱧᱮᱧᱮᱞ ᱵᱟᱝ ᱥᱟᱱᱟᱧ ᱠᱟᱱᱟ᱾ ᱟᱨ ᱡᱩᱫᱤ ᱱᱚᱣᱟ ᱠᱚ ᱪᱤᱛᱟᱹᱨ ᱧᱮᱧᱮᱞ ᱵᱟᱝ ᱥᱟᱱᱟᱭᱮᱫ ᱢᱮᱭᱟ, ᱛᱚᱵᱮ ᱠᱷᱟᱱ ᱟᱢᱟᱜ ᱚᱱᱟ ᱵᱟᱱᱟᱨ ᱢᱮᱫ ᱠᱤᱱ ᱡᱟᱦᱟᱱᱟᱜ ᱛᱮ ᱞᱟᱴᱷᱟ ᱮᱥᱮᱫ ᱠᱟᱜ᱾ ᱪᱮᱫᱟᱜ? ᱟᱨ ᱡᱩᱫᱤ ᱟᱸᱡᱚᱢ ᱵᱟᱝ ᱥᱟᱱᱟᱭᱮᱫ ᱢᱮᱭᱟ, ᱛᱚᱵᱮ ᱠᱷᱟᱱ ᱟᱢᱟᱜ ᱚᱱᱟ ᱵᱟᱱᱟᱨ ᱞᱩᱛᱩᱨ ᱠᱤᱱ ᱡᱟᱦᱟᱱᱟᱜ ᱛᱮ ᱯᱮᱯᱮ ᱴᱷᱩᱱᱤ ᱮᱥᱮᱫ ᱠᱟᱜ᱾ ᱟᱨ ᱡᱩᱫᱤ ᱚᱱᱟ ᱦᱚᱸ ᱵᱟᱢ ᱫᱟᱲᱮᱭᱟᱜ ᱠᱟᱱᱟ, ᱛᱚᱵᱮ ᱠᱷᱟᱱ ᱱᱚᱣᱟ ᱚᱲᱟᱜ ᱠᱷᱚᱱᱟᱜ ᱚᱰᱚᱠ ᱪᱟᱞᱟᱜ ᱢᱮ᱾ ᱥᱤᱨᱡᱚᱱ! ᱮ ᱥᱤᱨᱡᱚᱱ! ᱤᱧ ᱛᱮᱦᱮᱧ ᱟᱢ ᱱᱚᱣᱟ ᱠᱟᱛᱷᱟ ᱢᱮᱱ ᱫᱟᱲᱮᱭᱟᱫᱤᱧᱟ? ᱠᱷᱟᱹᱞᱤ ᱢᱚᱪᱟᱛᱮ ᱢᱮᱱ ᱥᱩᱢᱩᱝ ᱫᱚ ᱵᱟᱝᱟ᱾ ᱤᱧ ᱫᱚ ᱡᱟᱦᱟᱸᱧ ᱢᱚᱱᱮᱭᱟ, ᱚᱱᱟ ᱫᱚ ᱠᱟᱹᱢᱤ ᱛᱮᱦᱚᱸᱧ ᱠᱟᱹᱢᱤ ᱯᱩᱨᱟᱹᱣᱟ᱾ ᱟᱨ ᱞᱟᱹᱠᱛᱤ ᱯᱟᱲᱟᱣ ᱠᱷᱟᱱ, ᱟᱢᱟᱜ ᱦᱚᱲᱢᱚ ᱨᱮ ᱛᱤ ᱨᱟᱠᱟᱵ ᱛᱮᱦᱚᱸ ᱛᱤ ᱫᱚ ᱵᱟᱝ ᱛᱟᱨᱛᱟᱨᱟ ᱛᱤᱧᱟᱹ᱾ ᱛᱟᱨ ᱢᱟᱱᱮ, ᱛᱟᱨ ᱢᱟᱱᱮ, ᱟᱨᱮ ᱛᱟᱨ ᱢᱟᱱᱮ ᱤᱧ ᱫᱚ ᱫᱟᱞᱮᱧᱟ? ᱠᱷᱟᱹᱞᱤ ᱢᱚᱪᱟᱛᱮ ᱢᱮᱱ ᱥᱩᱢᱩᱝ ᱫᱚ ᱵᱟᱝᱟ᱾ ᱤᱧ ᱫᱚ ᱚᱠᱟᱧ ᱢᱮᱱᱟ, ᱚᱱᱟ ᱫᱚᱧ ᱠᱟᱹᱢᱤᱭᱟ᱾ ᱛᱚᱵᱮ ᱦᱟᱲᱟᱢ ᱟᱢ ᱫᱚ ᱥᱤᱨᱡᱚᱱ! ᱵᱟᱝᱟ ᱡᱤᱛᱟᱹ, ᱡᱟᱦᱟᱸ ᱛᱤᱱᱟᱹᱜ ᱫᱟᱞ ᱨᱮ ᱢᱮᱱᱟᱜ ᱛᱟᱢᱟ, ᱤᱧ ᱫᱟᱞᱟᱹᱧ ᱢᱮ᱾ ᱮᱱᱛᱮ ᱨᱮᱦᱚᱸ ᱵᱟᱵᱟ ᱪᱮᱛᱟᱱ ᱛᱤ ᱫᱚ ᱟᱞᱚᱢ ᱨᱟᱠᱟᱵᱟ ᱜᱚ, ᱟᱞᱚᱢ ᱨᱟᱠᱟᱵᱟ᱾ ᱵᱟᱵᱟ, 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 ᱵᱟᱵᱟ᱾ ᱱᱩᱭ ᱦᱟᱲᱟᱢ ᱪᱮᱛᱟᱱ ᱨᱮ ᱫᱚᱨᱚᱫ ᱢᱟ ᱜᱚᱨᱚᱡᱽ ᱢᱟ ᱜᱚᱦᱚᱲᱚᱜ ᱠᱟᱱ ᱛᱟᱢᱟ᱾ ᱧᱮᱞᱮᱫ ᱢᱤᱭᱟᱹᱧ, ᱟᱢᱟᱜ ᱟᱞᱟᱠ ᱟᱫᱚᱨ ᱠᱷᱟᱹᱛᱤᱨ ᱜᱮ, ᱟᱢᱟᱜ ᱟᱞᱚᱠ ᱟᱫᱚᱨ ᱠᱷᱟᱹᱛᱤᱨ ᱜᱮ ᱱᱩᱭ ᱫᱚ ᱟᱡ ᱫᱟᱫᱟ ᱪᱮᱫ ᱦᱚᱸ ᱵᱟᱭ ᱢᱮᱛᱟᱭ ᱠᱟᱱᱟ᱾ ᱱᱩᱭ ᱫᱚ ᱵᱟᱹᱧ ᱵᱟᱹᱜᱤᱭᱟ ᱤᱱᱠᱟᱹ ᱛᱮᱫᱚ᱾ ᱢᱮᱛᱟᱢ ᱠᱟᱹᱱᱟᱹᱧ ᱞᱚᱜᱚᱱ ᱚᱱᱟ ᱠᱚ ᱡᱤᱱᱤᱥ ᱯᱟᱹᱛᱤ ᱠᱚ ᱵᱷᱮᱡᱟᱭ ᱢᱟ, ᱟᱨ ᱵᱟᱝᱠᱷᱟᱱ᱾ ᱵᱟᱝᱟ ᱜᱚ, ᱤᱧ ᱫᱚ ᱛᱤᱱᱟᱹᱜ ᱫᱷᱟᱣ ᱤᱧ ᱞᱟᱹᱭᱟᱢᱟ, ᱛᱤᱱᱟᱹᱜ ᱫᱷᱟᱣ ᱤᱧ ᱞᱟᱹᱭᱟᱢᱟ᱾ ᱛᱚᱵᱮ ᱠᱷᱟᱱ ᱟᱢ ᱦᱚᱸ ᱟᱸᱡᱚᱢ ᱫᱚᱦᱚ ᱠᱟᱜ ᱢᱮ, ᱚᱱᱟ ᱠᱚ ᱡᱤᱱᱤᱥ ᱯᱟᱹᱛᱤ ᱡᱩᱫᱤ ᱵᱟᱝ ᱠᱚ ᱟᱹᱜᱩᱣᱟᱹᱧᱟ, ᱛᱚᱵᱮ ᱠᱷᱟᱱ ᱟᱢ ᱫᱚ ᱱᱚᱣᱟ ᱚᱲᱟᱜ ᱠᱷᱚᱱᱟᱜ ᱚᱰᱚᱠ ᱪᱟᱞᱟᱜ ᱦᱩᱭᱩᱜ ᱛᱟᱢᱟ᱾ ᱵᱩᱡᱷᱟᱹᱣ? ᱵᱟᱝᱟ ᱵᱟᱵᱟ, ᱟᱢ ᱫᱚ ᱪᱮᱫ ᱦᱚᱸ ᱟᱞᱚᱢ ᱢᱮᱱᱟ ᱵᱟᱵᱟ, ᱪᱮᱫ ᱦᱚᱸ ᱟᱞᱚᱢ ᱢᱮᱱᱟ᱾ ᱵᱟᱵᱟ᱾ ᱪᱤᱛᱟᱹ, ᱛᱚᱵᱮ ᱤᱧᱟᱹᱜ ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ᱾ ᱦᱚᱸ ᱵᱟᱹᱧ ᱩᱰᱩᱠ ᱪᱟᱞᱟᱜᱼᱟ, ᱛᱤᱥ ᱦᱚᱸ ᱵᱟᱝᱟ᱾ ᱪᱮᱫ ᱮᱢ ᱢᱮᱱ ᱠᱮᱜᱼᱟ? ᱵᱟᱢ ᱩᱰᱩᱠ ᱪᱟᱞᱟᱜᱼᱟ? ᱛᱚᱵᱮ ᱟᱢ ᱫᱚ ᱫᱟᱞ ᱫᱟᱞ ᱛᱮ ᱱᱚᱣᱟ ᱚᱲᱟᱜ ᱠᱷᱚᱱᱤᱧ ᱫᱟᱞ ᱩᱰᱩᱠ ᱜᱚᱫ ᱠᱟᱢᱟ᱾ ᱮᱭ, ᱥᱤᱨᱡᱚᱱ, ᱥᱤᱨᱡᱚᱱ! ᱮᱭ ᱥᱤᱨᱡᱚᱱ! ᱟᱢ ᱵᱟᱵᱟ ᱟᱨ ᱵᱟᱹᱦᱩ ᱫᱚᱢ ᱫᱟᱞᱮᱫ ᱠᱤᱱᱟ ᱪᱮᱫ ᱠᱷᱟᱹᱛᱤᱨ? ᱪᱮᱫ ᱠᱷᱟᱹᱛᱤᱨᱤᱧ ᱫᱟᱞᱮᱫ ᱠᱤᱱᱟ? ᱟᱸᱡᱚᱢᱟᱯᱮ, ᱪᱮᱫᱟᱜ ᱤᱧ ᱫᱟᱞᱮᱫ ᱠᱤᱱᱟ ᱚᱱᱟ ᱠᱟᱛᱷᱟ ᱯᱮ ᱟᱸᱡᱚᱢᱟ᱾ ᱦᱮᱸ, ᱞᱟᱹᱭ ᱢᱮ᱾ ᱟᱯᱮ ᱵᱟᱯᱮ ᱵᱟᱰᱟᱭ ᱜᱮᱭᱟ, ᱱᱤᱛᱚᱜ ᱱᱚᱣᱟ ᱱᱟᱦᱟᱜ ᱟᱵᱚ ᱠᱷᱮᱨᱣᱟᱲ ᱥᱟᱶᱛᱟ ᱨᱮ ᱵᱤᱦᱟᱹ ᱵᱟᱯᱞᱟ ᱨᱮ ᱡᱚᱛᱚ ᱦᱚᱲ ᱜᱮ ᱟᱞᱢᱟᱨᱤ, ᱴᱤᱵᱷᱤ, ᱯᱷᱨᱤᱡᱽ, ᱮᱢᱚᱱ ᱪᱮᱫ ᱢᱚᱴᱚᱨ ᱥᱟᱭᱠᱮᱞ ᱠᱚ ᱮᱢᱟ ᱠᱚ ᱠᱟᱱᱟ᱾ ᱢᱮᱱᱠᱷᱟᱱ ᱤᱧ ᱫᱚ ᱪᱮᱫ ᱠᱟᱱ ᱪᱮᱫ ᱦᱚᱸ ᱵᱟᱝ ᱠᱚ ᱮᱢ ᱠᱟᱣᱫᱤᱧᱟ᱾ ᱟᱨ ᱚᱱᱟ ᱠᱟᱛᱷᱟ ᱜᱮ ᱵᱟᱹᱦᱩᱧ ᱢᱮᱛᱟᱭ ᱠᱟᱱ ᱠᱷᱟᱱ ᱡᱮ ᱟᱢ ᱫᱟᱫᱟ ᱢᱮᱛᱟᱭ ᱢᱮ, ᱛᱤᱱᱟᱹᱜ ᱞᱚᱜᱚᱱᱮ ᱫᱟᱲᱮᱭᱟᱜ ᱠᱟᱱᱟ ᱩᱱᱟᱹᱜ ᱞᱚᱜᱚᱱ ᱟᱹᱜᱩ ᱥᱮᱴᱮᱨ ᱦᱚᱴᱚ ᱠᱟᱢᱟ᱾ ᱚᱱᱟ ᱠᱟᱛᱷᱟᱧ ᱢᱮᱛᱟᱫᱮ ᱠᱷᱟᱱ ᱥᱚᱡᱷᱮ ᱵᱟᱝᱟᱭᱟ᱾ ᱢᱟ ᱟᱫᱚ ᱟᱯᱮ ᱜᱮ ᱞᱟᱹᱭ ᱯᱮ, ᱵᱟᱝ ᱫᱟᱞ ᱠᱟᱛᱮ ᱪᱮᱫ ᱤᱧ ᱪᱚᱜ ᱟᱭᱟ? ᱵᱟᱦ ᱵᱮᱴᱟ ᱵᱟᱦ, ᱟᱹᱰᱤ ᱴᱷᱤᱠᱮᱢ ᱠᱟᱹᱢᱤ ᱠᱮᱜᱼᱟ ᱭᱟ ᱥᱤᱨᱡᱚᱱ᱾ ᱟᱢ ᱜᱮ ᱱᱟᱦᱟᱜ ᱠᱚᱲᱟᱣᱟᱜ ᱩᱯᱨᱩᱢ ᱫᱚᱢ ᱫᱮᱠᱷᱟᱣ ᱠᱮᱜᱼᱟ᱾ ᱢᱟᱹᱡᱷᱤ ᱜᱚᱢᱠᱮ, ᱱᱚᱣᱟ ᱫᱚ ᱪᱮᱫ ᱤᱧ ᱯᱮ ᱚᱯᱚᱢᱟᱱᱤᱧ ᱠᱟᱱᱟ? ᱚᱯᱚᱢᱟᱱ ᱫᱚ ᱵᱟᱝ ᱭᱟ, ᱟᱢᱮ ᱩᱭᱦᱟᱹᱨᱟᱢ ᱠᱟᱱᱟ᱾ ᱱᱚᱣᱟ ᱠᱚ ᱡᱤᱱᱤᱥ ᱯᱟᱹᱛᱤ ᱮᱢ ᱫᱚ ᱟᱵᱚ ᱥᱟᱶᱛᱟ ᱥᱮᱨᱣᱟ ᱨᱮᱭᱟᱜ ᱟᱹᱨᱤᱪᱟᱹᱞᱤ ᱫᱚ ᱵᱟᱝ ᱠᱟᱱᱟ᱾ ᱱᱚᱣᱟ ᱠᱚ ᱟᱹᱨᱤᱪᱟᱹᱞᱤ ᱫᱚ ᱮᱴᱟᱜ ᱪᱷᱟᱹᱛᱤᱠ ᱥᱚᱢᱟᱡᱽ ᱨᱮᱭᱟᱜ ᱠᱟᱱᱟ᱾ ᱟᱵᱚ ᱥᱟᱶᱛᱟ ᱥᱚᱢᱟᱡᱽ ᱨᱮᱱᱟᱜ ᱫᱚ ᱟᱹᱰᱤ ᱢᱟᱨᱟᱝ ᱢᱤᱫᱴᱮᱱ ᱵᱟᱹᱲᱤᱡ ᱚᱨᱥᱚᱝ ᱠᱟᱱᱟ, ᱚᱨᱥᱚᱝ᱾ ᱛᱟᱦᱮᱸ ᱦᱚᱪᱚᱣᱟᱱ ᱛᱟᱯᱮ ᱥᱚᱢᱟᱡᱽ, ᱫᱷᱳᱠᱟ ᱛᱟᱯᱮ ᱥᱟᱶᱛᱟ, ᱢᱮᱱᱠᱷᱟᱱ ᱤᱧ ᱫᱚ ᱚᱱᱟ ᱠᱚᱫᱚ ᱪᱮᱫ ᱠᱟᱱ ᱪᱮᱫ ᱦᱚᱸ ᱵᱟᱹᱧ ᱵᱩᱡᱷᱟᱹᱣᱟ᱾ ᱦᱟᱛᱟᱣ ᱦᱚᱧ ᱢᱟᱱᱮᱧ ᱦᱟᱛᱟᱣ ᱜᱮᱭᱟ᱾ ᱵᱷᱩᱞᱮᱢ ᱨᱚᱲᱮᱜᱼᱟ ᱥᱤᱨᱡᱚᱱ, ᱟᱹᱰᱤ ᱢᱟᱨᱟᱝ ᱵᱷᱩᱞ ᱠᱟᱛᱷᱟᱢ ᱨᱚᱲᱮᱜᱼᱟ᱾ ᱪᱮᱫᱟᱜ ᱥᱮ ᱵᱟᱝᱟ, ᱟᱢᱟᱜ ᱵᱟᱯᱞᱟ ᱫᱚ ᱱᱚᱣᱟ ᱥᱟᱱᱛᱟᱲ ᱥᱟᱶᱛᱟ ᱨᱮᱱᱟᱜ ᱨᱟᱹᱭ ᱨᱤᱛ ᱞᱮᱠᱟ ᱛᱮᱜᱮ ᱦᱩᱭ ᱥᱟᱹᱛ ᱟᱠᱟᱱᱟ᱾ ᱵᱟᱯᱞᱟ ᱦᱩᱭ ᱥᱟᱹᱛ ᱟᱠᱟᱱᱟ ᱢᱮᱱᱛᱮ ᱪᱤᱠᱟ? ᱛᱟᱭᱚᱢ ᱛᱮᱫᱚ ᱡᱤᱱᱤᱥ ᱯᱟᱹᱛᱤ ᱮᱢᱚᱜ ᱫᱚ ᱪᱤᱠᱟ ᱵᱟᱭ ᱜᱟᱱᱚᱜ ᱛᱮ? ᱮᱭᱟ, ᱚᱱᱟ ᱜᱮ ᱡᱩᱫᱤ ᱦᱟᱛᱟᱣ ᱨᱮᱱᱟᱜ ᱛᱟᱦᱮᱸ ᱞᱮᱱ ᱛᱟᱢᱟ, ᱛᱟᱦᱞᱮ ᱵᱟᱯᱞᱟ ᱢᱟᱲᱟᱝ ᱨᱮ ᱞᱟᱹᱭ ᱫᱚᱨᱠᱟᱨ ᱛᱟᱦᱮᱸ ᱞᱮᱱ ᱛᱟᱢᱟ᱾ ᱚᱱᱟ ᱪᱷᱟᱲᱟ ᱱᱚᱣᱟ ᱠᱚ ᱡᱤᱱᱤᱥ ᱯᱟᱹᱛᱤ ᱮᱢ ᱨᱮᱱᱟᱜ ᱜᱟᱞᱢᱟᱨᱟᱣ ᱫᱚ ᱱᱚᱣᱟ ᱥᱟᱶᱛᱟ ᱛᱟᱞᱟ ᱨᱮᱫᱚ ᱵᱟᱝ ᱪᱟᱹᱞᱩᱜᱼᱟ᱾ ᱵᱟᱝ ᱪᱟᱹᱞᱩᱜᱼᱟ᱾ ᱪᱮᱫᱟᱜ? ᱚᱱᱟ ᱫᱚ ᱟᱯᱮᱭᱟᱜ ᱠᱟᱛᱷᱟ ᱛᱮ᱾ ᱦᱮᱸ, ᱦᱮᱸ, ᱟᱞᱮᱭᱟᱜ ᱠᱟᱛᱷᱟ ᱞᱮᱠᱟᱛᱮ᱾ ᱟᱨ ᱱᱚᱣᱟ ᱜᱮᱞᱮ ᱢᱮᱛᱟᱢ ᱠᱟᱱᱟ, ᱱᱚᱣᱟ ᱠᱚ ᱡᱤᱱᱤᱥ ᱯᱟᱹᱛᱤ ᱮᱢ ᱫᱚ ᱛᱤᱥ ᱜᱮ ᱵᱟᱞᱮ ᱦᱩᱭ ᱦᱚᱪᱚᱣᱟᱜᱼᱟ᱾ ᱟᱨ ᱱᱚᱣᱟ ᱜᱮ ᱦᱩᱭᱩᱜ ᱠᱟᱱᱟ ᱟᱞᱮᱭᱟᱜ ᱢᱩᱪᱟᱹᱫ ᱠᱟᱛᱷᱟ᱾ ᱟᱯᱮ ᱞᱮᱠᱟᱱ ᱢᱟᱹᱡᱷᱤ ᱯᱟᱨᱟᱱᱤᱠ ᱠᱚᱫᱚ ᱤᱧ ᱫᱚᱧ ᱦᱤᱨᱠᱷᱟᱹ ᱟᱠᱚᱣᱟ᱾ ᱟᱯᱮᱭᱟᱜ ᱠᱟᱛᱷᱟ ᱫᱚ ᱤᱧ ᱫᱚ ᱪᱮᱫ ᱠᱷᱟᱱ ᱪᱮᱫ ᱦᱚᱸ ᱵᱟᱹᱧ ᱢᱟᱱᱟᱣ ᱵᱟᱛᱟᱣᱟ᱾ ᱟᱯᱮ ᱞᱮᱠᱟᱱ ᱞᱮᱵᱲᱟ ᱵᱩᱣᱟᱹ ᱢᱟᱛᱟᱞ ᱢᱟᱹᱡᱷᱤ ᱠᱚᱫᱚ ᱤᱧ ᱫᱚᱧ ᱦᱤᱨᱠᱷᱟᱹ ᱟᱹᱲᱤᱥ ᱟᱠᱚᱣᱟ᱾ ᱪᱷᱤ ᱛᱷᱩ ᱟᱠᱚᱣᱟᱹᱧ᱾ ᱵᱟᱦ! ᱪᱷᱤ! ᱱᱩᱱᱟᱹᱜ ᱢᱟᱨᱟᱝ ᱚᱯᱚᱢᱟᱱ! ᱚᱱᱟ ᱦᱚᱸ ᱟᱢᱟᱜ ᱚᱲᱟᱜ ᱨᱮ ᱦᱮᱡ ᱠᱟᱛᱮ᱾ ᱮᱭᱟ, ᱟᱢ ᱵᱟᱵᱟ ᱠᱟᱛᱷᱟ ᱞᱟᱹᱜᱤᱫ ᱟᱢ ᱥᱩᱫᱷᱨᱟᱹᱣ ᱢᱮ ᱞᱟᱹᱜᱤᱫ ᱞᱮ ᱦᱮᱡ ᱞᱮᱱᱟ, ᱢᱮᱱᱠᱷᱟᱱ ᱟᱢ ᱚᱱᱟ ᱦᱚᱛᱮᱡ ᱛᱮ ᱱᱩᱱᱟᱹᱜ ᱮᱢ ᱚᱯᱚᱢᱟᱱ ᱞᱮᱭᱟ᱾ ᱮᱭᱟ, ᱮᱭᱟ, ᱮ ᱥᱤᱨᱡᱚᱱ, ᱮᱭᱟ, ᱮᱭᱟ, ᱟᱢ ᱫᱚ ᱚᱠᱚᱭ ᱥᱟᱶ ᱠᱟᱛᱷᱟᱢ ᱨᱚᱯᱚᱲ ᱠᱟᱱᱟ? ᱟᱨᱮ ᱠᱟᱹᱴᱤᱡ ᱮᱢ ᱩᱭᱦᱟᱹᱨ ᱟᱠᱟᱫ? ᱚᱦᱚ, ᱤᱧ ᱫᱚ ᱵᱮᱥ ᱴᱷᱤᱠ ᱛᱤᱧ ᱩᱭᱦᱟᱹᱨ ᱟᱠᱟᱫ᱾ ᱱᱚᱝᱠᱟᱱ ᱞᱮᱵᱲᱟ ᱵᱷᱩᱣᱟᱹ ᱢᱟᱹᱡᱷᱤ ᱯᱟᱨᱟᱱᱤᱠ ᱠᱚᱫᱚ ᱵᱚᱫᱚᱞ ᱠᱚ ᱫᱚᱨᱠᱟᱨ᱾ ᱮᱭᱟ, ᱮ ᱥᱤᱨᱡᱚᱱ, ᱮᱭᱟ, ᱛᱮᱦᱮᱧ ᱱᱩᱠᱩ ᱥᱟᱢᱟᱝ ᱨᱮ ᱟᱢ ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ? ᱮᱭᱟ, ᱟᱸᱡᱚᱢ ᱫᱚᱦᱚ ᱠᱟᱜ ᱢᱮ, ᱮᱭᱟ, ᱢᱟᱹᱡᱷᱤ ᱫᱚ, ᱮᱭᱟ, ᱥᱤᱠᱠᱷᱤᱛᱚᱭ ᱦᱩᱭᱮᱱ ᱟᱨ ᱵᱟᱝ ᱢᱩᱨᱩᱠᱷᱮ ᱦᱩᱭᱮᱱ, ᱮᱭᱟ, ᱩᱱᱤ ᱫᱚ ᱱᱚᱣᱟ ᱟᱛᱩ ᱨᱮᱱ, ᱮᱭᱟ, ᱚᱱᱟ ᱟᱛᱩ ᱨᱮᱱ ᱠᱷᱟᱢ ᱠᱷᱩᱱᱴᱤ ᱢᱩᱨᱩᱵᱵᱤ ᱠᱟᱱᱟᱭ᱾ ᱟᱨ ᱩᱱᱤ ᱫᱚ ᱛᱤᱥ ᱠᱷᱟᱱ ᱛᱤᱥ ᱨᱮᱦᱚᱸ ᱵᱟᱢ ᱵᱚᱫᱚᱞ ᱫᱟᱲᱮᱭᱟᱭᱟ᱾ ᱪᱮᱫᱟᱜ ᱥᱮ ᱡᱚᱠᱷᱚᱱ ᱜᱮ ᱟᱛᱩ ᱵᱮᱨᱮᱫ ᱟᱠᱟᱱᱟ, ᱟᱨᱮ ᱩᱱ ᱨᱮᱜᱮ ᱢᱟᱹᱡᱷᱤ, ᱜᱚᱰᱮᱛ, ᱯᱟᱨᱟᱱᱤᱠ, ᱱᱟᱭᱠᱮ ᱡᱚᱛᱚ ᱠᱚ ᱥᱟᱵ ᱦᱩᱭ ᱟᱠᱟᱱ ᱠᱚᱣᱟ᱾ ᱟᱨ ᱚᱱᱟ ᱞᱟᱹᱜᱤᱫ ᱛᱮ ᱡᱩᱫᱟᱹ ᱛᱮ ᱢᱟᱹᱱ ᱠᱚ ᱧᱟᱢᱟ᱾ ᱟᱨ ᱟᱢ ᱩᱱᱠᱩ ᱛᱮᱦᱮᱧ ᱵᱚᱫᱚᱞ ᱨᱮᱭᱟᱜ ᱠᱟᱛᱷᱟᱢ ᱞᱟᱹᱭ ᱫᱟᱲᱮᱭᱟᱜ ᱠᱟᱱᱟ? ᱚᱦᱚ! ᱱᱚᱣᱟ ᱠᱚ ᱟᱹᱱ ᱟᱹᱨᱤ ᱫᱚ ᱤᱧ ᱫᱚ ᱪᱮᱫ ᱠᱷᱟᱱ ᱪᱮᱫ ᱦᱚᱸ ᱵᱟᱹᱧ ᱢᱟᱱᱟᱣ ᱵᱟᱛᱟᱣᱟ᱾ ᱚᱰᱚᱠ ᱜᱚᱫᱚᱜ ᱯᱮ᱾ ᱱᱚᱰᱮ ᱵᱟᱹᱲᱛᱤ ᱵᱟᱝ ᱵᱚᱠᱟᱣ ᱠᱟᱛᱮ ᱛᱤᱱᱟᱹᱜ ᱞᱚᱜᱚᱱ ᱯᱮ ᱫᱟᱲᱮᱭᱟᱜ ᱠᱟᱱᱟ, ᱱᱚᱣᱟ ᱚᱲᱟᱜ ᱵᱟᱹᱜᱤ ᱠᱟᱛᱮ ᱪᱟᱞᱟᱣ ᱡᱚᱝ ᱯᱮ᱾ ᱦᱳᱭ, ᱟᱞᱮ ᱫᱚ ᱱᱚᱰᱮ ᱛᱟᱦᱮᱱ ᱞᱟᱹᱜᱤᱫ ᱫᱚ ᱵᱟᱞᱮ ᱦᱮᱡ ᱟᱠᱟᱱᱟ᱾ ᱟᱢ ᱥᱩᱫᱷᱨᱟᱹᱣ ᱢᱮ ᱞᱟᱹᱜᱤᱫ ᱛᱮᱜᱮ ᱞᱮ ᱦᱮᱡ ᱟᱠᱟᱱᱟ᱾ ᱚᱱᱟ ᱨᱮᱱᱟᱜ ᱠᱩᱲᱟᱹᱭ ᱟᱢ ᱛᱤᱱ ᱦᱚᱲᱮᱢ ᱚᱯᱚᱢᱟᱱᱮᱫ ᱞᱮᱭᱟ᱾ ᱱᱚᱣᱟ ᱢᱤᱫᱴᱮᱡ ᱠᱟᱛᱷᱟ ᱫᱤᱥᱟᱹ ᱫᱚᱦᱚ ᱠᱟᱢ, ᱟᱢᱟᱜ ᱚᱲᱟᱜ ᱨᱮ ᱦᱮᱡ ᱠᱟᱛᱮ ᱛᱤᱱ ᱱᱩᱱ ᱢᱟᱨᱟᱝ ᱚᱯᱚᱢᱟᱱ ᱢᱚᱴᱷᱮ ᱢᱚᱴᱷᱮ ᱵᱟᱞᱮ ᱥᱟᱦᱟᱣᱟ᱾ ᱚᱱᱟᱛᱤᱧ ᱞᱟᱹᱭᱟᱢ ᱠᱟᱱᱟ, ᱢᱤᱫ ᱫᱤᱱ ᱚᱱᱟ ᱫᱤᱱ ᱦᱤᱡᱩᱜᱼᱟ, ᱮᱱᱦᱤᱞᱳᱜ ᱟᱞᱮᱭᱟᱜ ᱡᱟᱸᱜᱟ ᱨᱮ ᱥᱟᱵ ᱠᱟᱛᱮ ᱨᱟᱜ ᱦᱚᱢᱚᱨ ᱠᱟᱛᱮ ᱤᱠᱟᱹ ᱠᱚᱭ ᱦᱩᱭᱩᱜ ᱛᱟᱢᱟ᱾ ᱱᱚᱣᱟ ᱠᱟᱛᱷᱟ ᱵᱮᱥ ᱴᱷᱤᱠᱮᱢ ᱫᱤᱥᱟᱹᱭᱟ᱾ ᱟᱨ ᱚᱱᱟ ᱫᱤᱱ ᱫᱚ ᱟᱹᱰᱤ ᱩᱥᱟᱹᱨᱟ ᱜᱮ ᱦᱤᱡᱩᱜᱼᱟ᱾ ᱟᱨ ᱮᱱᱦᱤᱞᱳᱜ ᱫᱚ ᱢᱩ ᱢᱚᱪᱟ ᱦᱚᱲ ᱛᱮᱢ ᱨᱟᱜᱟ᱾ ᱦᱳᱭ, ᱦᱳᱭ᱾ ᱵᱮᱥ ᱴᱷᱤᱠᱮᱢ ᱫᱤᱥᱟᱹ ᱫᱚᱦᱚᱭᱟ᱾ ᱯᱟᱨᱟᱱᱤᱠ ᱜᱚᱢᱠᱮ, ᱦᱳᱭ᱾ ᱪᱟᱞᱟᱣ ᱵᱚᱱ᱾ ᱢᱟᱹᱡᱷᱤ ᱜᱚᱢᱠᱮ, ᱢᱟᱹᱡᱷᱤ ᱜᱚᱢᱠᱮ, ᱢᱟᱹᱡᱷᱤ ᱜᱚᱢᱠᱮ, ᱢᱟᱹᱡᱷᱤ ᱜᱚᱢᱠᱮ᱾ ᱵᱟᱝᱟ, ᱩᱱᱠᱩ ᱞᱮᱠᱟᱱ ᱢᱟᱹᱡᱷᱤ ᱯᱟᱨᱟᱱᱤᱠ ᱴᱷᱮᱱ ᱤᱠᱟᱹ ᱫᱚ ᱛᱤᱥ ᱦᱚᱸ ᱟᱞᱚᱢ ᱠᱚᱭᱟ᱾ ᱪᱮᱛᱚᱱ, ᱱᱚᱣᱟ ᱫᱚ ᱪᱮᱫ ᱮᱢ ᱪᱤᱠᱟᱹ ᱠᱮᱭᱟ ᱜᱚ? ᱤᱧ ᱡᱟᱦᱟᱸᱧ ᱪᱤᱠᱟᱹ ᱟᱠᱟᱫ, ᱚᱱᱟ ᱫᱚ ᱵᱮᱥᱟᱜ ᱜᱤᱧ ᱠᱟᱹᱢᱤ ᱟᱠᱟᱫ᱾ ᱵᱟᱱᱟ ᱦᱚᱲᱤᱧ ᱢᱮᱛᱟᱵᱮᱱ ᱠᱟᱱᱟ, ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚ ᱠᱟᱜ ᱵᱮᱱ᱾ ᱚᱱᱟ ᱠᱚ ᱡᱤᱱᱤᱥ ᱯᱟᱹᱛᱤᱧ ᱦᱟᱛᱟᱣᱟ ᱢᱟᱱᱮ ᱦᱟᱛᱟᱣᱟ᱾ ᱱᱚᱣᱟ ᱜᱮ ᱦᱩᱭᱩᱜ ᱠᱟᱱ ᱛᱤᱧᱟᱹ ᱤᱧᱟᱹᱜ ᱢᱩᱪᱟᱹᱫ ᱠᱟᱛᱷᱟ᱾ ᱛᱚᱵᱮ ᱟᱢ ᱦᱚᱸ ᱤᱧᱟᱹᱜ ᱢᱩᱪᱟᱹᱫ ᱠᱟᱛᱷᱟ ᱟᱸᱡᱚᱢ ᱫᱚᱦᱚ ᱠᱟᱜ ᱢᱮ ᱡᱤᱛᱟᱹ᱾ ᱤᱧ ᱫᱟᱫᱟ ᱫᱚ ᱚᱱᱟ ᱠᱚ ᱡᱤᱱᱤᱥ ᱯᱟᱹᱛᱤ ᱫᱚ ᱟᱢ ᱫᱚ ᱛᱤᱥ ᱠᱟ ᱛᱤᱥ ᱦᱚᱸ ᱵᱟᱭ ᱮᱢ ᱫᱟᱲᱮ ᱠᱮᱢᱟ᱾ ᱟᱨ ᱤᱧ ᱫᱚ ᱱᱚᱣᱟ ᱚᱲᱟᱜ ᱠᱷᱚᱱᱟᱜ ᱫᱚ ᱛᱤᱥ ᱦᱚᱸ ᱵᱟᱹᱧ ᱪᱟᱞᱟᱣ ᱫᱟᱲᱮᱭᱟᱜᱼᱟ᱾ ᱵᱟᱢ ᱪᱟᱞᱟᱣ ᱫᱟᱲᱮᱭᱟᱜᱼᱟ ᱢᱟᱱᱮ? ᱟᱢ ᱫᱚ ᱱᱚᱣᱟ ᱚᱲᱟᱜ ᱠᱷᱚᱱᱟᱜ ᱨᱟᱫ ᱨᱟᱫᱤᱧ ᱜᱚᱦᱚᱲ ᱚᱰᱚᱠ ᱜᱚᱫ ᱠᱟᱢᱟ᱾ ᱦᱚᱴᱚᱜ ᱨᱮ ᱥᱟᱵ ᱠᱟᱛᱮᱧ ᱛᱷᱟᱠᱞᱟᱣ ᱚᱰᱚᱠ ᱜᱚᱫ ᱠᱟᱢᱟ᱾ ᱱᱚᱰᱮ ᱛᱟᱦᱮᱸ ᱨᱮᱱᱟᱜ ᱟᱢᱟᱜ ᱫᱚ ᱚᱠᱟ ᱫᱟᱣ ᱜᱮ ᱵᱟᱹᱱᱩᱜ ᱛᱟᱢᱟ᱾ ᱛᱤᱱᱟᱹᱜ ᱫᱤᱱ ᱚᱱᱟ ᱠᱚ ᱡᱤᱱᱤᱥ ᱯᱟᱹᱛᱤ ᱱᱚᱣᱟ ᱚᱲᱟᱜ ᱛᱮ ᱵᱟᱝ ᱦᱤᱡᱩᱜ ᱠᱟᱱᱟ, ᱩᱱᱟᱹᱜ ᱫᱤᱱ ᱫᱚ ᱟᱢᱟᱜ ᱱᱚᱣᱟ ᱚᱲᱟᱜ ᱨᱮ ᱛᱟᱦᱮᱸ ᱨᱮᱱᱟᱜ ᱫᱟᱣ ᱵᱟᱹᱱᱩᱜ ᱛᱟᱢᱟ᱾ ᱵᱩᱡᱷᱟᱹᱣ ᱠᱮᱜᱼᱟᱢ? ᱤᱧᱟᱹᱜ ᱱᱚᱣᱟ ᱠᱟᱛᱷᱟ ᱵᱮᱥ ᱴᱷᱤᱠ ᱛᱮ ᱵᱟᱱᱟᱨ ᱞᱩᱛᱩᱨ ᱛᱮᱢ ᱨᱮᱵᱮᱫ ᱫᱚᱦᱚ ᱠᱟᱜ᱾ ᱤᱧ ᱫᱚ ᱮᱱᱛᱮ ᱨᱮᱦᱚᱸ ᱱᱚᱣᱟ ᱚᱲᱟᱜ ᱠᱷᱚᱱᱟᱜ ᱫᱚ ᱵᱟᱹᱧ ᱪᱟᱞᱟᱜᱼᱟ ᱡᱤᱛᱟᱹ᱾ ᱟᱢᱟᱜ ᱠᱟᱛᱷᱟ ᱛᱮᱫᱚ ᱤᱧ ᱫᱚ ᱵᱟᱹᱧ ᱪᱟᱞᱟᱜᱼᱟ᱾ ᱪᱮᱫ ᱮᱢ ᱢᱮᱱ ᱠᱮᱫᱟ? ᱵᱟᱢ ᱪᱟᱞᱟᱜᱼᱟ? ᱛᱚᱵᱮ ᱠᱷᱟᱱ ᱟᱢ ᱫᱚ ᱥᱤᱨᱡᱚᱱ! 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 ᱢᱮᱛᱟᱵᱮᱱ ᱠᱟᱹᱱᱟᱹᱧ, ᱤᱧ ᱫᱚ ᱪᱮᱫ ᱦᱚᱸ ᱟᱞᱚᱵᱮᱱ ᱢᱤᱛᱟᱹᱧᱟ᱾ ᱟᱨ ᱟᱢ ᱦᱚᱧ ᱢᱮᱛᱟᱢ ᱠᱟᱱᱟ, ᱤᱧ ᱱᱤᱛᱚᱜ ᱵᱟᱦᱨᱮᱧ ᱪᱟᱞᱟᱜ ᱠᱟᱱᱟ᱾ ᱨᱩᱣᱟᱹᱲ ᱦᱮᱡ ᱠᱟᱛᱮ ᱡᱮᱢᱚᱱ ᱟᱢᱟᱜ ᱩᱢᱩᱞ ᱦᱚᱸ ᱩᱢᱩᱞ ᱱᱚᱣᱟ ᱚᱲᱟᱜ ᱨᱮ ᱟᱞᱚᱧ ᱧᱮᱞ ᱧᱟᱢ ᱢᱟ᱾ ᱱᱚᱣᱟ ᱜᱮ ᱦᱩᱭᱩᱜ ᱠᱟᱱ ᱛᱤᱧᱟᱹ ᱤᱧᱟᱹᱜ ᱯᱷᱩᱞ ᱮᱱᱰ ᱯᱷᱟᱭᱱᱮᱞ ᱠᱟᱛᱷᱟ᱾ ᱵᱩᱡᱷᱟᱹᱣ ᱠᱮᱜᱼᱟ? ᱥᱤᱨᱡᱚᱱ! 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 ᱡᱤᱛᱟᱹ! ᱵᱟᱵᱟ, ᱟᱹᱞᱤᱧ ᱞᱤᱧ ᱢᱮᱛᱟᱜ ᱵᱮᱱ ᱛᱟᱦᱮᱱᱟ ᱥᱮ, ᱪᱮᱫ ᱦᱚᱸ ᱟᱞᱚᱵᱮᱱ ᱢᱮᱛᱟᱭᱟ ᱦᱚᱯᱚᱱ ᱵᱮᱱ ᱫᱚ᱾ ᱧᱮᱞ ᱠᱮᱜᱼᱟ ᱵᱮᱱ ᱵᱟᱵᱟ, ᱦᱚᱯᱚᱱ ᱵᱮᱱᱟᱜ ᱨᱟᱹᱜᱤ ᱟᱨᱦᱚᱸ ᱵᱟᱹᱲᱛᱤᱭᱮᱱ ᱛᱟᱭᱟ᱾ ᱚᱱᱟᱛᱮ ᱟᱹᱞᱤᱧ ᱞᱤᱧ ᱢᱟᱱᱟ ᱵᱟᱨᱚᱱ ᱞᱮᱫ ᱵᱮᱱᱟ, ᱢᱮᱱᱠᱷᱟᱱ ᱟᱹᱞᱤᱧᱟᱜ ᱢᱟᱱᱟ ᱵᱟᱨᱚᱱ ᱠᱟᱛᱷᱟ ᱵᱮᱱ ᱵᱟᱵᱮᱱ ᱟᱸᱡᱚᱢ ᱞᱮᱜᱼᱟ ᱵᱟᱵᱟ᱾ ᱵᱟᱦᱟᱭᱟ, ᱵᱟᱦᱟᱭᱟ, ᱟᱹᱞᱤᱧ ᱢᱤᱫᱴᱟᱝ ᱠᱟᱛᱷᱟ ᱞᱤᱧ ᱢᱮᱛᱟ ᱵᱮᱱᱟ᱾ ᱪᱮᱫ ᱠᱟᱛᱷᱟ ᱵᱟᱵᱟ? ᱟᱹᱞᱤᱧᱟᱜ ᱠᱟᱛᱷᱟ ᱟᱹᱞᱤᱧᱟᱜ ᱠᱟᱛᱷᱟ ᱟᱵᱮᱱ ᱵᱮᱱ ᱫᱚᱦᱚᱭᱟ ᱛᱚ? ᱦᱚᱸ ᱵᱟᱵᱟ, ᱞᱟᱹᱭ ᱵᱮᱱ ᱪᱮᱫ ᱠᱟᱛᱷᱟ? ᱟᱹᱞᱤᱧ ᱟᱵᱤᱱᱟᱜ ᱥᱟᱱᱟᱢ ᱠᱟᱛᱷᱟ ᱞᱤᱧ ᱫᱚᱦᱚᱭᱟ ᱵᱟᱵᱟ᱾ ᱞᱟᱹᱭ ᱵᱮᱱ ᱥᱮ, ᱞᱟᱹᱭ ᱵᱮᱱ ᱥᱮ ᱵᱟᱹᱦᱩ ᱟᱭᱳ, ᱟᱵᱮᱱ ᱡᱩᱫᱤ ᱥᱟᱹᱨᱤᱜᱮ ᱟᱹᱞᱤᱧ ᱟᱯᱱᱟᱨ ᱱᱤᱡᱮᱨ ᱵᱟᱵᱟ ᱞᱮᱠᱟ ᱵᱮᱱ ᱢᱚᱱᱮ ᱞᱤᱧᱟ, ᱮᱱᱠᱷᱟᱱ ᱛᱮᱦᱮᱧ ᱢᱤᱫᱴᱮᱱ ᱠᱟᱛᱷᱟ ᱞᱤᱧ ᱢᱮᱛᱟ ᱵᱮᱱᱟ, ᱚᱱᱟ ᱠᱟᱛᱷᱟ ᱟᱵᱮᱱ ᱵᱮᱱ ᱫᱚᱦᱚ ᱫᱟᱲᱮᱭᱟᱜᱼᱟ ᱛᱚ? ᱦᱚᱸ ᱵᱟᱵᱟ, ᱟᱵᱮᱱ ᱞᱟᱹᱭ ᱵᱮᱱ ᱵᱟᱵᱟ, ᱟᱵᱤᱱᱟᱜ ᱡᱷᱚᱛᱚ ᱞᱮᱠᱟᱱ ᱠᱟᱛᱷᱟ ᱞᱤᱧ ᱫᱚᱦᱚᱭᱟ᱾ ᱚᱱᱠᱟ ᱠᱟᱛᱮ ᱫᱚ ᱵᱟᱝᱟ ᱵᱟᱹᱦᱩ ᱟᱭᱳ, ᱚᱱᱠᱟ ᱫᱚ ᱵᱟᱝᱟ᱾ ᱟᱨ ᱡᱚᱛᱚ ᱦᱚᱲ ᱜᱮᱵᱚᱱ ᱵᱟᱲᱟᱭᱟ, ᱦᱚᱲ ᱥᱤᱢᱤᱱᱟᱜ ᱵᱚᱦᱚᱜ ᱨᱮ ᱛᱤ ᱫᱚᱦᱚ ᱠᱟᱛᱮ ᱛᱷᱩᱢ ᱟᱥᱤᱥ ᱠᱚ ᱮᱢᱟ ᱠᱚᱣᱟ᱾ ᱚᱱᱟ ᱪᱤᱠᱟ ᱟᱹᱞᱤᱧ ᱦᱚᱸᱞᱤᱧ ᱢᱮᱱᱮᱜᱼᱟ, ᱟᱹᱞᱤᱧᱟᱜ ᱛᱤ ᱟᱵᱤᱱᱟᱜ ᱵᱚᱦᱚᱜ ᱨᱮ ᱛᱤ ᱫᱚᱦᱚ ᱠᱟᱛᱮ ᱞᱤᱧ ᱢᱮᱱᱟ, ᱟᱵᱤᱱ ᱟᱹᱞᱤᱧᱟᱜ ᱠᱟᱛᱷᱟ ᱢᱟᱱᱟᱣ ᱵᱟᱛᱟᱣ ᱛᱮᱜᱮ ᱦᱩᱭᱩᱜ ᱛᱟᱵᱤᱱᱟ ᱵᱟᱹᱦᱩ ᱟᱭᱳ᱾ ᱟᱹᱞᱤᱧᱟᱜ ᱠᱟᱛᱷᱟ ᱢᱟᱱᱟᱣ ᱵᱟᱛᱟᱣ ᱛᱮᱜᱮ ᱦᱩᱭᱩᱜ ᱛᱟᱵᱤᱱᱟ᱾ ᱵᱟᱵᱟ, ᱟᱹᱵᱤᱱᱟᱜ ᱠᱟᱛᱷᱟ ᱟᱹᱞᱤᱧ ᱱᱤᱦᱟᱹᱛ ᱞᱤᱧ ᱢᱟᱱᱟᱣ ᱵᱟᱛᱟᱣᱟ᱾ ᱛᱚᱵᱮ ᱟᱹᱞᱤᱧ ᱚᱱᱟ ᱢᱟᱲᱟᱝ ᱢᱤᱫᱴᱮᱱ ᱠᱟᱛᱷᱟ ᱟᱸᱡᱚᱢ ᱵᱤᱱ ᱵᱟᱵᱟ᱾ ᱟᱹᱵᱤᱱᱟᱜ ᱦᱚᱲᱢᱚ ᱵᱮᱥ ᱵᱟᱹᱱᱩᱜᱼᱟ᱾ ᱛᱚ ᱱᱤᱛᱚᱜ ᱫᱚ ᱟᱹᱵᱤᱱ ᱜᱤᱛᱤᱡ ᱡᱤᱨᱟᱹᱣ ᱦᱟᱛᱟᱲᱚᱜ ᱵᱤᱱ᱾ ᱦᱚᱸ ᱵᱟᱵᱟ, ᱤᱱᱟᱹ ᱛᱟᱭᱚᱢ ᱟᱹᱞᱤᱧ ᱟᱹᱵᱤᱱᱟᱜ ᱡᱷᱚᱛᱚ ᱞᱮᱠᱟᱱ ᱠᱟᱛᱷᱟ ᱞᱤᱧ ᱟᱸᱡᱚᱢᱟ᱾ ᱴᱷᱤᱠ ᱜᱮᱭᱟ ᱵᱟᱹᱦᱩ ᱟᱭᱳ, ᱟᱹᱵᱤᱱᱟᱜ ᱠᱟᱛᱷᱟ ᱞᱮᱠᱟᱛᱮ ᱟᱹᱞᱤᱧ ᱞᱤᱧ ᱡᱤᱨᱟᱹᱜ ᱠᱟᱱᱟ᱾ ᱦᱳᱭ ᱵᱟᱹᱦᱩ ᱟᱭᱳ, ᱦᱳᱭ᱾ ᱚ ᱵᱟᱵᱟ᱾ ᱭᱳ ᱵᱟᱵᱟ ᱠᱤᱱ ᱛᱟᱦᱮᱱᱟ ᱥᱮ ᱡᱟᱶᱟᱭ ᱚᱲᱟᱜ ᱨᱮᱱᱟᱜ ᱫᱩᱣᱟᱹᱨ ᱜᱮᱴ ᱭᱳ ᱵᱟᱵᱟ ᱴᱷᱮᱱᱤᱧ ᱞᱟᱹᱭᱟ᱾ ᱦᱟᱭ ᱨᱮ ᱥᱤᱨᱡᱟᱹᱣᱤᱡ ᱥᱤᱨᱡᱚᱱᱤᱭᱟᱹ, ᱟᱢ ᱫᱚ ᱪᱮᱫ ᱱᱩᱱᱟᱹᱜ ᱮᱢ ᱱᱤᱴᱷᱩᱨᱟ? ᱦᱮ ᱪᱟᱸᱫᱚ ᱵᱚᱸᱜᱟ, ᱟᱨ ᱛᱤᱱᱟᱹᱜ ᱫᱩᱠ ᱠᱚᱥᱴᱚᱢ ᱮᱢᱟᱹᱧ ᱠᱟᱱ, ᱠᱩᱥᱤ ᱨᱟᱹᱥᱠᱟᱹ ᱵᱩᱡᱷᱟᱹᱣᱟ᱾ ᱟᱫᱚ ᱪᱷᱟᱛᱟ ᱫᱟᱨᱮ ᱟᱨ ᱟᱡᱚᱴ ᱠᱚᱪᱞᱚᱱ ᱵᱟᱹᱧ ᱥᱟᱦᱟᱣ ᱫᱟᱲᱮᱭᱟᱜ ᱠᱟᱱᱟ᱾ ᱵᱟᱹᱧ ᱥᱟᱦᱟᱣ ᱫᱟᱲᱮᱭᱟᱜ ᱠᱟᱱᱟ᱾ ᱟᱨ ᱱᱚᱣᱟ ᱠᱟᱛᱷᱟ ᱪᱮᱠᱟ ᱫᱟᱫᱟᱧ ᱞᱟᱹᱭᱟᱭᱟ? ᱵᱟᱝᱟ᱾ ᱱᱚᱣᱟ ᱠᱟᱛᱷᱟ ᱫᱚ ᱫᱟᱫᱟ ᱫᱚ ᱪᱤᱠᱟᱹᱛᱮᱧ ᱞᱟᱹᱭᱟᱭᱟ? ᱵᱟᱝᱟ᱾ ᱚᱱᱟ ᱠᱷᱚᱱ ᱵᱚᱨᱚᱝ ᱵᱷᱟᱹᱜᱤᱭᱟ ᱤᱧ ᱫᱚ ᱮᱠᱞᱟ ᱨᱮ ᱨᱟᱜ ᱡᱚᱝᱟ᱾ ᱦᱚᱯᱚᱱ ᱢᱟᱹᱭ, ᱦᱚᱯᱚᱱ ᱢᱟᱹᱭ, ᱦᱚᱯᱚᱱ ᱢᱟᱹᱭ, ᱚᱲᱟᱜ ᱨᱮ ᱢᱮᱱᱟᱜ ᱯᱮᱭᱟ? ᱦᱚᱯᱚᱱ ᱢᱟᱹᱭ, ᱦᱚᱯᱚᱱ ᱢᱟᱹᱭ᱾ ᱚ, ᱫᱟᱫᱟ᱾ ᱫᱟᱫᱟ᱾ ᱦᱚᱯᱚᱱ ᱢᱟᱹᱭ᱾ ᱫᱟᱫᱟ᱾ ᱦᱚᱯᱚᱱ ᱢᱟᱹᱭ᱾ ᱟᱢ ᱫᱚ ᱪᱮᱫ ᱞᱮᱠᱟ ᱢᱮᱱᱟᱜ ᱢᱮᱭᱟ, ᱫᱟᱫᱟ? ᱦᱚᱯᱚᱱ ᱢᱟᱹᱭ᱾ ᱦᱚᱸ, ᱫᱟᱫᱟ᱾ ᱫᱟᱫᱟ᱾ ᱤᱧ ᱫᱚ ᱵᱮᱥ ᱜᱮ ᱢᱤᱱᱟᱹᱧᱟ᱾ ᱫᱟᱫᱟ, ᱦᱮᱸ? ᱟᱢ ᱱᱚᱰᱮ ᱫᱩᱲᱩᱵ ᱦᱟᱛᱟᱲᱚᱜ ᱢᱮ᱾ ᱦᱳᱭ, ᱦᱳᱭ, ᱦᱳᱭ᱾ ᱱᱤᱛᱚᱜ ᱜᱤᱧ ᱦᱤᱡᱩᱜ ᱠᱟᱱᱟ᱾ ᱦᱳᱭ, ᱦᱳᱭ᱾ ᱛᱤᱱᱟᱹᱜ ᱱᱟᱯᱟᱭ ᱚᱲᱟᱜ, ᱛᱤᱱᱟᱹᱜ ᱪᱚᱨᱚᱠ ᱚᱲᱟᱜ ᱛᱟᱠᱚ᱾ ᱫᱟᱫᱟ, ᱟᱢ ᱱᱚᱰᱮ ᱦᱤᱡᱩᱜ ᱛᱮ ᱪᱮᱫ ᱮᱴᱠᱮᱴᱚᱬᱮ ᱜᱮ ᱵᱟᱝ ᱦᱩᱭ ᱞᱮᱱ ᱛᱟᱢᱟ? ᱵᱟᱝᱟ ᱦᱚᱯᱚᱱ ᱢᱟᱹᱭ, ᱪᱮᱫ ᱦᱚᱸ ᱮᱴᱠᱮᱴᱚᱬᱮ ᱵᱟᱝ ᱦᱩᱭ ᱠᱟᱱ ᱛᱤᱧᱟᱹ᱾ ᱫᱟᱫᱟ, ᱦᱮᱸ? ᱟᱢ ᱵᱮᱥ ᱜᱮᱢ ᱛᱟᱦᱮᱸ ᱠᱟᱱᱟ? ᱦᱚᱯᱚᱱ ᱢᱟᱹᱭ, ᱤᱧ ᱫᱚ ᱵᱮᱥ ᱜᱤᱧ ᱛᱟᱦᱮᱸ ᱠᱟᱱᱟ᱾ ᱟᱢ ᱜᱮ ᱪᱮᱫ ᱞᱮᱠᱟ ᱢᱮᱱᱟᱢᱟ? ᱦᱚᱸ ᱫᱟᱫᱟ, ᱦᱮᱸ᱾ ᱤᱧ ᱦᱚᱸ ᱵᱮᱥ ᱜᱮ ᱢᱤᱱᱟᱹᱧᱟ᱾ ᱱᱟᱯᱟᱭ ᱚᱲᱟᱜ ᱱᱟᱯᱟᱭ ᱡᱟᱶᱟᱭ ᱧᱮᱞ ᱛᱮᱢ ᱴᱷᱟᱶ ᱟᱠᱟᱫᱤᱧᱟ᱾ ᱟᱨ ᱪᱤᱠᱟᱹ ᱵᱮᱥ ᱵᱟᱹᱧ ᱛᱟᱦᱮᱱᱟ ᱫᱟᱫᱟ? ᱤᱧ ᱫᱚ ᱟᱹᱰᱤ ᱠᱩᱥᱤ ᱨᱟᱹᱥᱠᱟᱹ ᱨᱮ ᱢᱤᱱᱟᱹᱧᱟ ᱫᱟᱫᱟ, ᱟᱹᱰᱤ ᱠᱩᱥᱤ ᱨᱟᱹᱥᱠᱟᱹ ᱨᱮ ᱢᱤᱱᱟᱹᱧᱟ᱾ ᱦᱚᱯᱚᱱ ᱢᱟᱹᱭ, ᱟᱢ ᱠᱩᱥᱤ ᱨᱟᱹᱥᱠᱟᱹ ᱨᱮ ᱢᱮᱱᱟᱢ ᱠᱷᱟᱹᱛᱤᱨ ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ ᱦᱚᱯᱚᱱ ᱢᱟᱹᱭ᱾ ᱦᱚᱯᱚᱱ ᱢᱟᱹᱭ, ᱦᱩᱰᱤᱧ ᱦᱩᱰᱤᱧ ᱚᱠᱛᱚ ᱨᱮ ᱭᱳ ᱵᱟᱵᱟ ᱛᱮᱞᱟᱝ ᱴᱩᱣᱟᱹᱨ ᱟᱠᱟᱱᱟ, ᱢᱮᱱᱠᱷᱟᱱ ᱛᱤᱱᱟᱹᱜ ᱟᱱᱟᱴ ᱠᱚᱥᱴᱚ ᱠᱟᱛᱮ ᱨᱮ ᱟᱢᱤᱧ ᱡᱟᱶᱟᱭ ᱟᱠᱟᱫ ᱢᱮᱭᱟ᱾ ᱮᱱᱛᱮ ᱨᱮᱦᱚᱸ ᱡᱟᱶᱟᱭ ᱚᱲᱟᱜ ᱨᱮ ᱱᱤᱛᱚᱜ ᱥᱩᱠ ᱥᱟᱱᱛᱤ ᱨᱮ ᱢᱮᱱᱟᱢᱟ, ᱚᱱᱟ ᱟᱸᱡᱚᱢ ᱠᱟᱛᱮ ᱤᱧᱟᱹᱜ ᱱᱚᱣᱟ ᱠᱚᱲᱟᱢ ᱢᱚᱬᱮ ᱟᱴᱟᱞ ᱫᱟᱹᱨᱭᱟᱹ ᱜᱤᱧ ᱵᱩᱡᱷᱟᱹᱣᱮᱫᱼᱟ ᱦᱚᱯᱚᱱ ᱢᱟᱹᱭ᱾ ᱫᱟᱫᱟ᱾ ᱵᱟᱨ ᱯᱮ ᱟᱴᱟᱞ ᱫᱟᱹᱨᱭᱟᱹ ᱜᱤᱧ ᱵᱩᱡᱷᱟᱹᱣᱮᱫᱼᱟ᱾ ᱥᱟᱹᱨᱤ ᱜᱮ ᱫᱟᱫᱟ, ᱤᱧ ᱫᱚ ᱵᱟᱝ, ᱦᱮᱸ? ᱡᱟᱶᱟᱭ ᱟᱹᱰᱤ ᱠᱩᱥᱤ ᱥᱤᱵᱤᱞᱤᱧᱟ᱾ ᱦᱚᱯᱚᱱ ᱢᱟᱹᱭ᱾ ᱟᱹᱰᱤ ᱜᱮᱭ ᱫᱩᱞᱟᱹᱲᱤᱧᱟ᱾ ᱦᱚᱯᱚᱱ ᱢᱟᱹᱭ, ᱪᱟᱸᱫᱚ ᱵᱚᱸᱜᱟ ᱴᱷᱮᱱ ᱱᱤᱭᱟᱹ ᱜᱤᱧ ᱱᱮᱦᱚᱨᱚᱜᱼᱟ ᱦᱚᱯᱚᱱ ᱢᱟᱹᱭ, ᱥᱟᱱᱟᱢ ᱠᱩᱲᱤ ᱦᱚᱯᱚᱱ ᱨᱮᱱ ᱡᱟᱶᱟᱭ ᱜᱮ ᱡᱮᱢᱚᱱ ᱟᱢ ᱞᱮᱠᱟ ᱠᱚ ᱧᱟᱢ ᱠᱟᱠᱚ ᱢᱟ᱾ ᱦᱚᱯᱚᱱ ᱢᱟᱹᱭ, ᱵᱟᱲᱟᱭᱟᱢ, ᱦᱳᱭ ᱫᱟᱫᱟ᱾ ᱟᱢ ᱞᱟᱹᱜᱤᱫ ᱪᱮᱫ ᱤᱧ ᱟᱹᱜᱩ ᱟᱠᱟᱫᱼᱟ? ᱪᱮᱫ ᱮᱢ ᱟᱹᱜᱩ ᱟᱠᱟᱫ ᱫᱟᱫᱟ? ᱦᱚᱯᱚᱱ ᱢᱟᱹᱭ, ᱡᱟᱦᱟᱸᱭ ᱦᱩᱰᱤᱧ ᱦᱩᱰᱤᱧ ᱚᱠᱛᱚ ᱨᱮ ᱡᱟᱦᱟᱸ ᱯᱤᱪᱩᱨᱮᱢ ᱠᱩᱥᱤᱭᱟᱜ ᱠᱟᱱ ᱛᱟᱦᱮᱸ ᱠᱟᱱᱟ, ᱡᱟᱦᱟᱸᱭ ᱡᱚᱢ ᱞᱟᱹᱜᱤᱫ ᱵᱷᱳᱨ ᱧᱤᱫᱟᱹ ᱠᱷᱚᱱᱮᱢ ᱦᱚᱦᱚ ᱵᱮᱨᱮᱫ ᱠᱟᱹᱧ ᱠᱟᱱ ᱛᱟᱦᱮᱸ ᱠᱟᱱᱟ, ᱚᱱᱟ ᱡᱚᱢᱟᱜ ᱤᱧ ᱟᱹᱜᱩ ᱟᱠᱟᱫ ᱦᱚᱯᱚᱱ ᱢᱟᱹᱭ᱾ ᱵᱟᱰᱟᱭᱟᱢ ᱦᱚᱯᱚᱱ ᱢᱟᱹᱭ, ᱟᱢ ᱞᱟᱹᱜᱤᱫ ᱚᱱᱟ ᱪᱷᱤᱴᱟᱹᱣ ᱛᱟᱞᱮ ᱯᱤᱴᱷᱟᱹᱧ ᱟᱹᱜᱩ ᱟᱠᱟᱫ᱾ ᱥᱟᱹᱨᱤ ᱢᱮᱱᱟ ᱫᱟᱫᱟ? ᱚ, ᱦᱚᱯᱚᱱ ᱢᱟᱹᱭ᱾ ᱦᱚᱯᱚᱱ ᱢᱟᱹᱭ᱾ ᱦᱚᱸ, ᱫᱟᱫᱟ᱾ ᱡᱟᱦᱟᱸ ᱦᱩᱰᱤᱧ ᱦᱩᱰᱤᱧ ᱚᱠᱛᱚ ᱨᱮ ᱪᱮᱫ ᱞᱮᱠᱟ ᱟᱡᱚ ᱟᱡᱚ ᱛᱤᱧ ᱡᱚᱢ ᱦᱚᱪᱚᱭᱮᱫ ᱢᱮ ᱛᱟᱦᱮᱸ ᱠᱟᱱᱟ, ᱛᱮᱦᱮᱧ ᱦᱚᱸ ᱚᱱᱠᱟ ᱜᱮ ᱟᱡᱚ ᱟᱡᱚ ᱛᱤᱧ ᱡᱚᱢ ᱦᱚᱪᱚ ᱢᱮᱭᱟ, ᱦᱚᱯᱚᱱ ᱢᱟᱹᱭ᱾ ᱴᱷᱤᱠ ᱜᱮᱭᱟ ᱫᱟᱫᱟ᱾ ᱦᱮᱸ? ᱤᱧᱤᱧ ᱡᱚᱢᱟ᱾ ᱦᱮᱸ᱾ ᱢᱮᱱᱠᱷᱟᱱ ᱚᱱᱟ ᱦᱩᱰᱤᱧ ᱵᱮᱲᱟ ᱨᱮ ᱪᱮᱫ ᱞᱮᱠᱟ ᱥᱮᱨᱮᱧ ᱟᱸᱡᱚᱢ ᱟᱸᱡᱚᱢ ᱛᱮᱢ ᱟᱡᱚ ᱠᱟᱛᱮᱢ ᱡᱚᱢ ᱦᱚᱪᱚᱭᱮᱫ ᱠᱟᱱ ᱛᱟᱦᱮᱱᱟ, ᱦᱮᱸ᱾ ᱛᱮᱦᱮᱧ ᱦᱚᱸ ᱴᱷᱤᱠ ᱚᱱᱠᱟ ᱜᱮ ᱥᱮᱨᱮᱧ ᱟᱸᱡᱚᱢ ᱟᱸᱡᱚᱢ ᱛᱮ ᱟᱡᱚ ᱠᱟᱛᱮ ᱡᱚᱢ ᱦᱚᱪᱚ ᱦᱩᱭᱩᱜ ᱛᱟᱢᱟ᱾ ᱟᱨᱮ ᱯᱟᱜᱽᱞᱤ, ᱢᱤᱫᱴᱮᱱ ᱥᱩᱢᱩᱝ ᱥᱟᱫᱷᱮᱨ ᱢᱤᱥᱨᱟ ᱛᱤᱧ, ᱟᱨ ᱟᱢ ᱵᱟᱝ ᱠᱩᱥᱤ ᱦᱚᱪᱚ ᱠᱟᱛᱮ ᱤᱧ ᱪᱤᱠᱟᱹᱛᱤᱧ ᱛᱟᱦᱮᱸ ᱫᱟᱲᱮᱭᱟᱜᱼᱟ, ᱦᱚᱯᱚᱱ ᱢᱟᱹᱭ? ᱦᱚᱯᱚᱱ ᱢᱟᱹᱭ, ᱫᱮᱞᱟ ᱫᱩᱲᱩᱵ ᱢᱮ᱾ ᱫᱮᱞᱟ ᱫᱩᱲᱩᱵ ᱢᱮ, ᱡᱚᱢ ᱦᱚᱪᱚ ᱢᱮᱭᱟ᱾ ᱫᱮᱞᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱚᱨᱚᱜ ᱞᱮᱠᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱚᱨᱚᱜ ᱞᱮᱠᱟ᱾ ᱟᱢᱟᱜ ᱞᱟᱸᱫᱟ ᱛᱮ ᱢᱟᱹᱪᱷᱟᱹ ᱵᱟᱦᱟ ᱯᱷᱩᱴᱟᱹᱜᱼᱟ᱾ ᱟᱞᱚᱢ ᱨᱚᱫᱚᱱ ᱵᱤᱴᱤ, ᱜᱷᱟᱨᱚᱸᱡᱽ ᱛᱚᱛᱚᱜᱼᱟ᱾ ᱵᱮᱥᱛᱮ ᱛᱟᱦᱮᱱ ᱞᱟᱹᱜᱤᱫ ᱫᱩᱞᱟᱹᱲ ᱮᱢᱟᱢᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱚᱨᱚᱜ ᱞᱮᱠᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱚᱨᱚᱜ ᱞᱮᱠᱟ᱾ ᱟᱢᱟᱜ ᱞᱟᱸᱫᱟ ᱛᱮ ᱢᱟᱹᱪᱷᱟᱹ ᱵᱟᱦᱟ ᱯᱷᱩᱴᱟᱹᱜᱼᱟ᱾ ᱟᱞᱚᱢ ᱨᱚᱫᱚᱱ ᱵᱤᱴᱤ, ᱜᱷᱟᱨᱚᱸᱡᱽ ᱛᱚᱛᱚᱜᱼᱟ᱾ ᱵᱮᱥᱛᱮ ᱛᱟᱦᱮᱱ ᱞᱟᱹᱜᱤᱫ ᱫᱩᱞᱟᱹᱲ ᱫᱚᱧ ᱮᱢᱟᱢᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱮ ᱥᱚᱨᱚᱜ ᱞᱮᱠᱟ᱾ ᱦᱚᱯᱚᱱ ᱵᱤᱴᱤ ᱠᱤᱛᱤ ᱠᱤᱛᱤ ᱵᱤᱞᱟᱹᱭ ᱡᱚᱠᱷᱚᱱ, ᱜᱷᱟᱨᱚᱸᱡᱽ ᱛᱟᱵᱚᱱ ᱧᱮᱞᱚᱜ ᱢᱟ ᱥᱮ ᱥᱚᱨᱚᱜ ᱞᱮᱠᱟ᱾ ᱵᱟᱵᱟ᱾ ᱵᱚᱭᱦᱟ ᱢᱤᱥᱨᱟ, ᱟᱢᱟᱜ ᱥᱚᱦᱟᱜᱽ ᱥᱤᱯᱤᱵᱤᱞ ᱢᱟ ᱟᱥᱟᱲ ᱥᱟᱱ ᱵᱟᱱ ᱫᱟᱜ ᱞᱮᱠᱟ ᱞᱟᱞᱮ ᱪᱟᱯᱮᱜ ᱠᱟᱱᱟ᱾ ᱡᱟᱶᱟᱭ, ᱱᱚᱣᱟ ᱫᱚ ᱪᱮᱫ ᱵᱮᱱ ᱪᱤᱠᱟᱹ ᱠᱮᱭᱟ? ᱟᱨ ᱱᱚᱝᱠᱟ ᱫᱚ ᱪᱮᱫᱟᱜ ᱵᱟᱝ ᱵᱮᱱ ᱨᱚᱲᱮᱜᱼᱟ? ᱟᱹᱞᱤᱧ ᱪᱮᱫ ᱠᱟᱛᱷᱟ ᱞᱤᱧ ᱢᱮᱱᱮᱜᱼᱟ ᱪᱤᱠᱟ? ᱪᱮᱫ ᱦᱚᱸ ᱵᱟᱝ ᱵᱮᱱ ᱵᱩᱡᱷᱟᱹᱣ ᱫᱟᱲᱮᱭᱟᱜ ᱠᱟᱱᱟ? ᱡᱟᱶᱟᱭ᱾ ᱪᱮᱫᱟᱜ? ᱢᱤᱥᱨᱟ ᱵᱮᱱ ᱫᱚ ᱪᱮᱫᱟᱜ ᱪᱮᱫ ᱠᱟᱛᱷᱟ ᱦᱚᱸ ᱵᱟᱭ ᱞᱟᱹᱭ ᱠᱟᱣᱟᱫ ᱵᱮᱱᱟ ᱥᱮ ᱡᱟᱶᱟᱭ, ᱪᱮᱫᱟᱜ? ᱟᱵᱮᱱ ᱪᱮᱫ ᱠᱟᱛᱷᱟ ᱵᱮᱱ ᱢᱮᱢᱮᱱ ᱞᱟᱹᱜᱤᱫᱚᱜ ᱠᱟᱱᱟ? ᱟᱹᱞᱤᱧ ᱫᱚ ᱪᱮᱫ ᱠᱟᱛᱷᱟ ᱦᱚᱸ ᱵᱟᱹᱞᱤᱧ ᱵᱩᱡᱷᱟᱹᱣ ᱧᱟᱢᱮᱜᱼᱟ᱾ ᱮᱛᱮ ᱜᱚ, ᱟᱢ ᱫᱟᱫᱟ ᱫᱚ ᱚᱱᱟ ᱠᱟᱛᱷᱟ ᱫᱚ ᱪᱮᱫ ᱵᱟᱢ ᱞᱟᱹᱭ ᱵᱷᱤᱲᱟᱹᱣ ᱠᱟᱣᱫᱮᱭᱟ? ᱵᱟᱝᱟ, ᱵᱟᱝᱟ, ᱢᱟᱱᱮ, ᱵᱟᱝᱟ, ᱢᱟᱱᱮ᱾ ᱪᱮᱫ ᱮᱢ ᱢᱟᱱᱮ ᱢᱟᱱᱮ ᱠᱟᱱᱟ? ᱩᱥᱟᱹᱨᱟ ᱟᱢ ᱫᱟᱫᱟ ᱢᱮᱛᱟᱦᱟᱭ ᱢᱮ, ᱚᱱᱟ ᱠᱟᱛᱷᱟ ᱢᱮᱛᱟᱦᱟᱭ ᱢᱮ ᱞᱚᱜᱚᱱ᱾ ᱵᱟᱝᱟ ᱜᱚ, ᱤᱧ ᱫᱚ ᱫᱟᱫᱟ ᱫᱚ ᱚᱱᱟ ᱠᱟᱛᱷᱟ ᱫᱚ ᱚᱦᱚᱧ ᱢᱮᱱ ᱫᱟᱲᱮ ᱠᱮᱭᱟ᱾ ᱵᱟᱝ ᱡᱩᱫᱤ ᱢᱮᱱ ᱫᱟᱲᱮᱭᱟᱭᱟ, ᱛᱚᱵᱮ ᱠᱷᱟᱱ ᱵᱷᱟᱜᱤ ᱛᱚ, ᱵᱷᱟᱜᱤ ᱛᱚ, ᱟᱢ ᱫᱟᱫᱟ ᱢᱟᱭ ᱦᱮᱡ ᱴᱷᱤᱠ ᱟᱠᱟᱱᱟ᱾ ᱟᱢ ᱦᱚᱸ ᱟᱢ ᱫᱟᱫᱟ ᱥᱟᱶ ᱛᱮᱜᱮ ᱱᱚᱣᱟ ᱚᱲᱟᱜ ᱠᱷᱚᱱᱟᱜ ᱚᱰᱚᱠ ᱪᱟᱞᱟᱣ ᱡᱚᱝ ᱢᱮ᱾ ᱡᱟᱶᱟᱭ, ᱟᱵᱮᱱ ᱪᱮᱫ ᱠᱟᱛᱷᱟ ᱵᱮᱱ ᱢᱮᱱᱮᱜᱼᱟ? ᱟᱹᱞᱤᱧ ᱫᱚ ᱪᱮᱫ ᱠᱷᱟᱱ ᱪᱮᱫ ᱦᱚᱸ ᱵᱟᱹᱞᱤᱧ ᱵᱩᱡᱷᱟᱹᱣ ᱧᱟᱢᱮᱜᱼᱟ᱾ ᱡᱚᱛᱚᱣᱟᱜ ᱵᱟᱰᱟᱭ ᱵᱩᱡᱷᱟᱹᱣ ᱠᱟᱛᱮ ᱱᱮᱠᱟ ᱫᱚ ᱟᱞᱚᱵᱮᱱ ᱥᱟᱡᱟᱜᱼᱟ᱾ ᱡᱟᱶᱟᱭ᱾ ᱟᱨ ᱡᱚᱛᱚᱣᱟᱜ ᱵᱟᱰᱟᱭ ᱵᱩᱡᱷᱟᱹᱣ ᱠᱟᱛᱮ ᱵᱟᱝ ᱵᱟᱰᱟᱭ ᱦᱚᱲ ᱞᱮᱠᱟ ᱫᱚ ᱛᱤᱥ ᱨᱮᱦᱚᱸ ᱟᱞᱚᱵᱮᱱ ᱚᱵᱷᱤᱱᱚᱭᱟ, ᱵᱩᱡᱷᱟᱹᱣ ᱠᱮᱜᱼᱟ ᱵᱮᱱ? ᱧᱮᱞ ᱵᱮᱱ ᱡᱟᱶᱟᱭ, ᱟᱹᱞᱤᱧ ᱫᱚ ᱪᱮᱫ ᱞᱤᱧ ᱵᱩᱡᱷᱟᱹᱣᱟ? ᱱᱤᱛ ᱟᱹᱞᱤᱧ ᱫᱚ ᱱᱤᱛ ᱢᱤᱫ ᱰᱚᱸᱰᱮᱠ ᱞᱟᱹᱜᱤᱫ ᱞᱤᱧ ᱦᱮᱡ ᱟᱠᱟᱱᱟ, ᱢᱮᱱᱠᱷᱟᱱ ᱟᱯᱮ ᱫᱚ ᱪᱮᱫ ᱠᱷᱚᱱ ᱪᱮᱫ ᱠᱟᱛᱷᱟ ᱜᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱮ ᱡᱟᱶᱟᱭ, ᱪᱮᱫ ᱠᱟᱛᱷᱟ ᱵᱮᱱ ᱢᱮᱢᱮᱱ ᱞᱟᱹᱜᱤᱫᱚᱜ ᱠᱟᱱᱟ? ᱟᱵᱮᱱ ᱫᱚ ᱯᱩᱥᱴᱟᱹ ᱯᱩᱥᱴᱤ ᱞᱟᱹᱭ ᱵᱮᱱ ᱥᱮ, ᱟᱥᱚᱞ ᱠᱟᱛᱷᱟ ᱫᱚ ᱪᱮᱫ ᱠᱟᱱᱟ? ᱚᱱᱟ ᱫᱚ ᱟᱹᱞᱤᱧ ᱞᱤᱧ ᱞᱟᱹᱭ ᱟᱵᱤᱱ ᱠᱟᱱᱟ ᱡᱟᱶᱟᱭ, ᱟᱥᱚᱞ ᱠᱟᱛᱷᱟ ᱫᱚ ᱪᱮᱫ ᱠᱟᱱᱟ? ᱵᱟᱵᱟ᱾ ᱡᱟᱶᱟᱭ, ᱟᱵᱮᱱ ᱨᱮᱱ ᱢᱤᱥᱨᱟ ᱢᱟ ᱵᱟᱯᱞᱟ ᱨᱮ, ᱟᱵᱮᱱ ᱱᱩᱭ ᱢᱤᱥᱨᱟ ᱢᱟ ᱵᱟᱯᱞᱟ ᱨᱮ ᱟᱞᱢᱟᱨᱤ, ᱯᱷᱨᱤᱡᱽ, ᱯᱟᱞᱚᱝ, ᱢᱚᱴᱚᱨ ᱥᱟᱭᱠᱮᱞ, ᱱᱚᱣᱟ ᱠᱚ ᱵᱟᱵᱮᱱ ᱮᱢ ᱟᱠᱟᱱ ᱠᱷᱟᱹᱛᱤᱨ ᱟᱵᱮᱱ ᱢᱤᱥᱨᱟ ᱵᱮᱱ ᱪᱮᱛᱟᱱ ᱟᱹᱰᱤ ᱟᱹᱰᱤ, ᱟᱹᱰᱤ ᱟᱹᱰᱤ ᱱᱟᱦᱟᱪᱟᱨᱟ᱾ ᱵᱟᱵᱟ᱾ ᱟᱨᱮ ᱫᱤᱱᱟᱹᱢ ᱦᱤᱞᱳᱜ ᱜᱮ ᱫᱟᱞ ᱛᱚᱞᱮᱭᱟ᱾ ᱵᱟᱵᱟ, ᱢᱮᱱᱠᱷᱟᱱ ᱱᱚᱣᱟ ᱠᱚᱫᱚ ᱵᱟᱯᱞᱟ ᱢᱟᱲᱟᱝ ᱨᱮ ᱱᱚᱣᱟ ᱠᱚ ᱠᱟᱛᱷᱟ ᱵᱟᱝ ᱨᱟᱠᱟᱵ ᱞᱮᱱᱟ, ᱟᱨ ᱱᱤᱛᱚᱜ ᱱᱚᱣᱟ ᱠᱚ ᱠᱟᱛᱷᱟ ᱨᱟᱠᱟᱵᱚᱜ ᱠᱟᱱᱟ ᱪᱮᱫ ᱞᱮᱠᱟᱨᱮ? ᱟᱨ ᱪᱤᱠᱟᱹ ᱛᱮᱞᱤᱧ ᱨᱟᱠᱟᱵ ᱠᱮᱭᱟ ᱡᱟᱶᱟᱭ? ᱟᱨ ᱪᱤᱠᱟᱹ ᱛᱮᱞᱤᱧ ᱨᱟᱠᱟᱵ ᱠᱮᱭᱟ? ᱟᱨᱮ ᱟᱹᱞᱤᱧ ᱛᱚ ᱦᱚᱯᱚᱱᱤᱧ ᱞᱮᱠᱟ ᱵᱮᱵᱩᱡᱽ ᱦᱚᱲ ᱫᱚᱞᱤᱧ ᱵᱟᱝ ᱠᱟᱱᱟ ᱡᱮ ᱮᱴᱟᱜ ᱪᱷᱟᱹᱛᱤᱠ ᱥᱮ ᱫᱤᱠᱩ ᱞᱮᱠᱟ ᱵᱟᱯᱞᱟ ᱢᱟᱲᱟᱝ ᱨᱮ ᱦᱟᱱᱟ ᱱᱚᱣᱟ ᱞᱤᱧ ᱫᱟᱹᱵᱤᱭᱟ ᱢᱮᱱᱛᱮ᱾ ᱵᱟᱵᱟ, ᱚᱱᱟ ᱠᱚ ᱠᱟᱛᱷᱟ ᱫᱚ ᱤᱧ ᱫᱚ ᱪᱮᱫ ᱦᱚᱸ ᱵᱟᱹᱧ ᱵᱩᱡᱷᱟᱹᱣᱟ᱾ ᱵᱮᱥ ᱴᱷᱤᱠ ᱞᱤᱧ ᱢᱮᱛᱟᱵᱮᱱ ᱠᱟᱱᱟ, ᱛᱤᱱᱟᱹᱜ ᱞᱚᱜᱚᱱ ᱵᱮᱱ ᱫᱟᱲᱮᱭᱟᱜ ᱠᱟᱱᱟ, ᱚᱱᱟ ᱠᱚ ᱡᱤᱱᱤᱥ ᱯᱟᱹᱛᱤ ᱟᱹᱜᱩ ᱦᱚᱴᱚ ᱠᱟᱜ ᱵᱤᱱ᱾ ᱧᱮᱞ ᱵᱮᱱ, ᱚᱱᱟ ᱠᱚ ᱡᱤᱱᱤᱥ ᱯᱟᱹᱛᱤ ᱟᱵᱚ ᱠᱷᱮᱨᱣᱟᱞ ᱥᱟᱶᱛᱟ ᱨᱮ ᱵᱟᱯᱞᱟ ᱨᱮ ᱮᱯᱮᱢ ᱪᱟᱯᱟᱢ ᱫᱚ, ᱚᱱᱟ ᱠᱚᱫᱚ ᱟᱵᱚᱣᱟᱜ ᱨᱟᱭᱨᱤᱛᱤ ᱨᱮ ᱵᱟᱹᱱᱩᱜᱼᱟ, ᱥᱮ ᱟᱵᱚᱣᱟᱜ ᱟᱹᱨᱤᱪᱟᱹᱞᱤ ᱨᱮᱦᱚᱸ ᱵᱟᱹᱱᱩᱜᱼᱟ᱾ ᱧᱮᱞ ᱵᱮᱱ ᱡᱟᱶᱟᱭ, ᱟᱨ ᱮᱴᱟᱜ ᱮᱴᱟᱜ ᱠᱷᱮᱨᱣᱟᱞ ᱥᱟᱶᱛᱟ ᱨᱮ ᱪᱟᱹᱞᱩᱜ ᱠᱟᱱ ᱨᱮᱦᱚᱸ, ᱚᱱᱟ ᱠᱚᱫᱚ ᱟᱵᱚ ᱠᱷᱮᱨᱣᱟᱞ ᱥᱟᱶᱛᱟ ᱨᱮᱱᱟᱜ ᱟᱹᱨᱤᱪᱟᱹᱞᱤ ᱫᱚ ᱵᱟᱝ ᱠᱟᱱᱟ᱾ ᱚᱱᱟ ᱠᱚᱫᱚ ᱫᱤᱠᱩ ᱨᱮᱱᱟᱜ ᱟᱹᱨᱤᱪᱟᱹᱞᱤ ᱠᱟᱱᱟ᱾ ᱚᱱᱟ ᱫᱚ ᱠᱷᱮᱨᱣᱟᱞ ᱥᱟᱶᱛᱟ ᱨᱮᱵᱚᱱ ᱚᱨ ᱟᱹᱢᱨᱟᱹᱣ ᱡᱚᱝ ᱠᱟᱱᱟ᱾ ᱱᱚᱣᱟ ᱫᱚ ᱠᱷᱮᱨᱣᱟᱞ ᱥᱟᱶᱛᱟ ᱞᱟᱹᱜᱤᱫ ᱫᱚ ᱟᱹᱰᱤ ᱢᱟᱨᱟᱝ ᱵᱟᱹᱲᱤᱡ ᱚᱨᱥᱚᱝ ᱠᱟᱱᱟ᱾ ᱚᱱᱟ ᱫᱚ ᱟᱹᱞᱤᱧ ᱫᱚ ᱪᱮᱫ ᱦᱚᱸ ᱵᱟᱝᱞᱤᱧ ᱵᱩᱡᱷᱟᱹᱣᱟ᱾ ᱢᱤᱫ ᱫᱷᱟᱣ ᱞᱤᱧ ᱢᱮᱛᱟᱫ ᱵᱮᱱᱟ ᱥᱮ, ᱢᱩᱪᱟᱹᱫ ᱫᱷᱟᱣ ᱞᱮᱠᱟᱞᱤᱧ ᱢᱮᱛᱟ ᱦᱟᱵᱤᱱ ᱠᱟᱱᱟ, ᱚᱱᱟ ᱠᱚ ᱡᱤᱱᱤᱥ ᱯᱟᱹᱛᱤ ᱵᱮᱱ ᱮᱢᱚᱜᱼᱟ ᱥᱮ ᱵᱟᱝᱟ? ᱧᱮᱞ ᱵᱮᱱ ᱜᱚ ᱡᱟᱶᱟᱭ, ᱡᱟᱦᱟᱸ ᱛᱤᱱᱟᱹᱜ ᱵᱮᱱ ᱡᱚᱵᱚᱨ ᱞᱤᱧ ᱨᱮᱦᱚᱸ, ᱚᱱᱟ ᱠᱚ ᱡᱤᱱᱤᱥ ᱯᱟᱹᱛᱤ ᱫᱚ ᱟᱹᱞᱤᱧ ᱵᱟᱹᱞᱤᱧ ᱮᱢ ᱫᱟᱲᱮᱭᱟᱜᱼᱟ᱾ ᱪᱮᱫᱟᱜ ᱥᱮ ᱚᱱᱟ ᱠᱚᱫᱚ ᱟᱵᱚ ᱠᱷᱮᱨᱣᱟᱞ ᱥᱟᱶᱛᱟ ᱨᱮᱱᱟᱜ ᱟᱹᱨᱤᱪᱟᱹᱞᱤ ᱫᱚ ᱵᱟᱝ ᱠᱟᱱᱟ᱾ ᱟᱨ ᱟᱹᱞᱤᱧ ᱞᱤᱧ ᱵᱟᱹᱞᱤᱧ ᱠᱷᱚᱡᱚᱜ ᱠᱟᱱᱟ ᱟᱵᱚᱣᱟᱜ ᱠᱷᱮᱨᱣᱟᱞ ᱥᱟᱶᱛᱟ ᱨᱮ ᱱᱚᱝᱠᱟᱱ ᱵᱟᱹᱲᱤᱡ ᱟᱹᱨᱤ, ᱵᱟᱹᱲᱤᱡ ᱟᱹᱨᱤ ᱯᱚᱨᱛᱚᱱ ᱨᱤᱦᱤᱴᱚᱜ ᱢᱟ᱾ ᱵᱟᱥ, ᱟᱹᱰᱤ ᱜᱟᱱ ᱞᱤᱧ ᱟᱸᱡᱚᱢ ᱠᱮᱫ ᱛᱟᱵᱮᱱᱟ᱾ ᱟᱫᱚ ᱢᱤᱫᱴᱟᱝ ᱠᱟᱛᱷᱟ ᱦᱚᱸ ᱟᱵᱮᱱᱟᱜ ᱢᱚᱪᱟ ᱠᱷᱚᱱᱟᱜ ᱟᱸᱡᱚᱢ ᱵᱟᱝ ᱥᱟᱱᱟᱭᱮᱫ ᱞᱤᱧᱟ᱾ ᱛᱤᱱᱟᱹᱜ ᱞᱚᱜᱚᱱ ᱵᱮᱱ ᱫᱟᱲᱮᱭᱟᱜ ᱠᱟᱱᱟ, ᱱᱚᱣᱟ ᱚᱲᱟᱜ ᱠᱷᱚᱱᱟᱜ ᱥᱚᱡᱷᱮ ᱚᱰᱚᱠ ᱪᱟᱞᱟᱜ ᱡᱚᱝ ᱵᱮᱱ᱾ ᱦᱚᱸ, ᱟᱨ ᱢᱤᱥᱨᱟ ᱵᱮᱱ ᱦᱚᱸ ᱥᱟᱶᱛᱮ ᱵᱮᱱ ᱤᱫᱤ ᱛᱚᱨᱟᱭᱮᱭᱟ᱾ ᱥᱤᱨᱡᱚᱱ! ᱮᱭᱳ, ᱮᱭᱳ, ᱚᱠᱚᱭ ᱥᱟᱢᱟᱝ ᱨᱮ ᱛᱤᱸᱜᱩ ᱠᱟᱛᱮ ᱠᱟᱛᱷᱟᱢ ᱨᱚᱲ ᱠᱟᱱᱟ? ᱚᱱᱟ ᱠᱟᱹᱴᱤᱡ ᱮᱢ ᱩᱭᱦᱟᱹᱨ ᱟᱠᱟᱫᱟ? ᱮᱭᱟ, ᱱᱩᱭ ᱫᱚᱭ ᱦᱩᱭᱩᱜ ᱠᱟᱱᱟ ᱵᱟᱹᱦᱩ ᱟᱡ ᱫᱟᱫᱟ, ᱢᱮᱱ ᱫᱚ ᱵᱟᱦᱚᱧᱦᱟᱨ ᱢᱮ᱾ ᱛᱟᱦᱮᱱᱚ, ᱛᱟᱦᱮᱱᱚ, ᱚᱱᱟ ᱫᱚ ᱵᱮᱥ ᱴᱷᱤᱠ ᱛᱮ ᱵᱟᱰᱟᱭ ᱢᱮᱱᱟᱜ ᱛᱤᱧᱟᱹ᱾ ᱪᱮᱫ ᱵᱮᱱ ᱛᱤᱸᱜᱩ ᱛᱷᱤᱨ ᱟᱠᱟᱱᱟ? ᱛᱤᱱᱟᱹᱜ ᱞᱚᱜᱚᱱ ᱵᱮᱱ ᱫᱟᱲᱮᱭᱟᱜ ᱠᱟᱱᱟ, ᱱᱚᱰᱮ ᱠᱷᱚᱱ ᱵᱮᱱ ᱚᱰᱚᱠ ᱪᱟᱞᱟᱜᱼᱟ, ᱥᱮ ᱦᱚᱴᱚᱜ ᱨᱮ ᱥᱟᱵ ᱠᱟᱛᱮ ᱞᱤᱧ ᱛᱷᱟᱠᱞᱟ ᱚᱰᱚᱠ ᱜᱚᱫ ᱠᱟᱵᱮᱱᱟ᱾ ᱫᱟᱫᱟ, ᱦᱚᱯᱚᱱ ᱢᱟᱹᱭ᱾ ᱟᱢ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱱᱚᱰᱮ ᱠᱷᱚᱱ ᱫᱚ ᱪᱟᱞᱟᱜ ᱦᱚᱪᱚ ᱢᱮ ᱫᱟᱫᱟ᱾ ᱦᱚᱯᱚᱱ ᱢᱟᱹᱭ᱾ ᱳ ᱫᱟᱫᱟ᱾ ᱦᱚᱯᱚᱱ ᱢᱟᱹᱭ᱾ ᱫᱟᱫᱟ, ᱫᱟᱫᱟ, ᱫᱩ ᱪᱟᱞᱟᱜ ᱦᱚᱪᱚ ᱢᱮ᱾ ᱦᱚᱯᱚᱱ ᱢᱟᱹᱭ, ᱪᱟᱞᱟᱜ ᱟᱹᱧ, ᱦᱚᱯᱚᱱ ᱢᱟᱹᱭ, ᱪᱟᱞᱟᱜ ᱟᱹᱧ᱾ ᱢᱮᱱᱠᱷᱟᱱ ᱤᱧ ᱥᱩᱢᱩᱝ ᱫᱚ ᱵᱟᱹᱧ ᱪᱟᱞᱟᱜᱼᱟ, ᱦᱚᱯᱚᱱ ᱢᱟᱹᱭ᱾ ᱤᱧ ᱥᱟᱶᱛᱮ ᱟᱢ ᱦᱚᱸᱧ ᱤᱫᱤ ᱛᱟᱨᱟ ᱢᱮᱭᱟ᱾ ᱵᱟᱝᱟ ᱫᱟᱫᱟ᱾ ᱪᱮᱫᱟᱜ ᱥᱮ ᱱᱚᱣᱟ ᱱᱚᱨᱚᱠ ᱨᱮᱱᱟᱜ ᱠᱷᱟᱸᱡᱽᱨᱤ ᱜᱟᱰᱟ ᱨᱮᱫᱚ ᱵᱟᱹᱧ ᱠᱷᱟᱸᱡᱚ ᱦᱚᱴᱚ ᱠᱟᱢᱟ᱾ ᱪᱮᱫᱟᱜ ᱥᱮ ᱟᱨ ᱵᱟᱝᱠᱷᱟᱱ ᱟᱢ ᱫᱚ ᱪᱷᱟᱴᱯᱟᱴᱟᱣ ᱪᱷᱟᱴᱯᱟᱴᱟᱣ ᱛᱮᱢ ᱜᱩᱡᱩᱜ ᱛᱤᱧᱟ ᱦᱚᱯᱚᱱ ᱢᱟᱹᱭ᱾ ᱵᱟᱝᱟ ᱫᱟᱫᱟ, ᱤᱧ ᱫᱚ ᱟᱢ ᱥᱟᱶᱛᱮ ᱫᱚ ᱵᱟᱹᱧ ᱥᱮᱱ ᱫᱟᱲᱮᱭᱟᱜᱼᱟ ᱫᱟᱫᱟ, ᱵᱟᱹᱧ ᱥᱮᱱ ᱫᱟᱲᱮᱭᱟᱜᱼᱟ᱾ ᱢᱟᱹᱭ᱾ ᱥᱟᱱᱟᱢ ᱮᱨᱮᱞ ᱦᱚᱯᱚᱱ ᱜᱮ ᱟᱠᱚᱨᱮᱱ ᱮᱨᱟ ᱪᱮᱛᱟᱱ ᱥᱟᱥᱚᱱ ᱨᱮᱱᱟᱜ ᱦᱚᱠ ᱫᱚ ᱢᱮᱱᱟᱜ ᱟᱠᱟᱫ ᱛᱟᱠᱚᱣᱟ᱾ ᱦᱚᱯᱚᱱ ᱢᱟᱹᱭ᱾ ᱟᱨ ᱡᱩᱫᱤ ᱛᱮᱦᱮᱧ ᱡᱟᱶᱟᱭᱟᱜ ᱥᱟᱥᱚᱱ, ᱥᱟᱥᱮᱛ ᱦᱟᱨᱠᱮᱛ ᱵᱟᱹᱧ ᱥᱟᱦᱟᱣ ᱫᱟᱲᱮᱭᱟᱜᱼᱟ, ᱦᱚᱯᱚᱱ ᱢᱟᱹᱭ᱾ ᱮᱱᱠᱷᱟᱱ ᱡᱟᱶᱟᱭ ᱚᱲᱟᱜ ᱨᱮᱫᱚ ᱛᱟᱦᱮᱱᱟᱹᱧ ᱪᱤᱠᱟᱹᱛᱮ? ᱦᱚᱯᱚᱱ ᱢᱟᱹᱭ, ᱮᱱᱛᱮ ᱨᱮᱦᱚᱸ ᱡᱟᱶᱟᱭ ᱟᱡᱟᱜ ᱠᱩᱥᱤ ᱱᱟᱦᱟᱪᱟᱨ ᱢᱮᱭᱟ, ᱚᱱᱟ ᱦᱚᱸᱢ ᱥᱟᱦᱟᱣ ᱠᱟᱱ ᱜᱮᱭᱟ ᱦᱚᱯᱚᱱ ᱢᱟᱹᱭ᱾ ᱚ ᱫᱟᱫᱟ, ᱡᱚᱛᱚ ᱞᱮᱠᱟᱱ ᱦᱟᱨᱠᱮᱛ ᱥᱟᱥᱮᱛ ᱥᱟᱦᱟᱣ ᱦᱩᱭᱩᱜ ᱛᱤᱧᱟᱹ᱾ ᱪᱮᱫᱟᱜ ᱥᱮ ᱟᱢ ᱫᱚ ᱡᱟᱦᱟᱸ ᱛᱤᱱᱟᱹᱜ ᱠᱩᱨᱩᱢᱩᱴᱩᱭ ᱨᱮᱦᱚᱸ ᱡᱟᱶᱟᱭᱟᱜ ᱟᱥᱟ ᱠᱩᱠᱢᱩ ᱫᱚ ᱵᱟᱢ ᱯᱩᱨᱟᱹᱣ ᱫᱟᱲᱮᱭᱟᱜ ᱛᱟᱭᱟ᱾ ᱦᱚᱯᱚᱱ ᱢᱟᱹᱭ, ᱦᱚᱯᱚᱱ ᱢᱟᱹᱭ, ᱤᱧ ᱛᱮᱦᱮᱧᱤᱧ ᱧᱮᱞᱮᱫᱮ ᱠᱟᱱ ᱢᱮᱭᱟ ᱦᱚᱯᱚᱱ ᱢᱟᱹᱭ᱾ ᱤᱧ ᱛᱮᱦᱮᱧ ᱢᱮᱫ ᱯᱮᱨᱮᱡ ᱤᱧ ᱧᱮᱞᱮᱫ ᱢᱮᱭᱟ᱾ ᱟᱢ ᱡᱟᱶᱟᱭ ᱚᱲᱟᱜ ᱨᱮ ᱛᱤᱱᱟᱹᱜ ᱥᱩᱠ ᱥᱟᱱᱛᱤ ᱨᱮ ᱢᱮᱱᱟᱢᱟ᱾ ᱚ ᱫᱟᱫᱟ, ᱦᱚᱯᱚᱱ ᱢᱟᱹᱭ᱾ ᱤᱧ ᱫᱚ ᱟᱹᱰᱤ ᱥᱩᱠ ᱨᱮ ᱢᱤᱱᱟᱹᱧᱟ᱾ ᱚᱱᱟᱛᱮᱧ ᱢᱮᱛᱟᱢ ᱠᱟᱱᱟ ᱫᱟᱫᱟ᱾ ᱦᱚᱯᱚᱱ ᱢᱟᱹᱭ᱾ ᱫᱩ ᱫᱟᱫᱟ᱾ ᱦᱚᱯᱚᱱ ᱢᱟᱹᱭ᱾ ᱫᱟᱫᱟ᱾ ᱦᱚᱯᱚᱱ ᱢᱟᱹᱭ᱾ ᱟᱢ ᱫᱚ ᱫᱩ ᱫᱟᱫᱟ ᱫᱩ᱾ ᱱᱚᱰᱮ ᱠᱷᱚᱱᱟᱜ ᱞᱚᱜᱚᱱ ᱪᱟᱞᱟᱣ ᱪᱟᱵᱟᱜ ᱢᱮ᱾ ᱦᱚᱯᱚᱱ ᱢᱟᱹᱭ᱾ ᱚ ᱫᱟᱫᱟ᱾ ᱯᱚᱨᱚᱵᱽ ᱯᱩᱱᱟᱹᱭ ᱨᱮᱫᱚ ᱵᱤᱨᱤ ᱨᱮᱦᱚᱸ ᱵᱟᱨᱮᱦᱚᱸ᱾ ᱦᱚᱯᱚᱱ ᱢᱟᱹᱭ᱾ ᱵᱟᱦᱟ ᱥᱚᱦᱨᱟᱭ ᱨᱮᱫᱚ ᱱᱮᱣᱛᱟ ᱤᱫᱤᱧ ᱢᱮ᱾ ᱦᱚᱯᱚᱱ ᱢᱟᱹᱭ᱾ ᱪᱮᱫ ᱟᱫᱚ ᱟᱢ ᱫᱚ ᱟᱨᱦᱚᱸᱢ ᱛᱤᱸᱜᱩ ᱛᱷᱤᱨ ᱟᱠᱟᱱ ᱜᱮᱭᱟ? ᱟᱢ ᱫᱟᱫᱟ ᱥᱟᱶᱛᱮ ᱫᱚ ᱪᱮᱫᱟᱜ ᱵᱟᱢ ᱚᱰᱚᱠ ᱪᱟᱞᱟᱣ ᱞᱮᱱᱟ? ᱮᱭ ᱥᱤᱨᱡᱚᱱ, ᱮᱭ ᱟᱢ ᱫᱚ ᱢᱟᱹᱱᱢᱤ ᱥᱮ ᱟᱨᱚ ᱮᱴᱟᱜ ᱪᱤᱞᱤ? ᱵᱮᱥ ᱵᱮᱥ ᱛᱮᱧ ᱢᱮᱛᱟᱢ ᱠᱟᱱᱟ, ᱟᱢ ᱫᱚ ᱱᱚᱣᱟ ᱚᱲᱟᱜ ᱠᱷᱚᱱᱟᱜ ᱚᱰᱚᱠ ᱪᱟᱞᱟᱣ ᱡᱚᱝ ᱢᱮ᱾ ᱪᱮᱛᱟ, ᱤᱧᱤᱧ ᱞᱟᱹᱭ ᱴᱷᱟᱹᱣᱠᱟᱹ ᱟᱠᱟᱫ ᱢᱮᱭᱟ, ᱤᱧ ᱫᱚ ᱱᱚᱣᱟ ᱚᱲᱟᱜ ᱠᱷᱚᱱᱟᱜ ᱫᱚ ᱵᱟᱹᱧ ᱚᱰᱚᱠ ᱪᱟᱞᱟᱜᱼᱟ᱾ ᱟᱨ ᱡᱩᱫᱤ ᱚᱰᱚᱠ ᱪᱟᱞᱟᱜ ᱛᱮᱜᱮ ᱦᱩᱭᱩᱜ ᱛᱤᱧᱟᱹ, ᱤᱧ ᱫᱚ ᱤᱱᱟᱹ ᱦᱤᱞᱳᱜ ᱤᱧ ᱚᱰᱚᱠ ᱪᱟᱞᱟᱜᱼᱟ, ᱡᱮᱫᱤᱱ ᱦᱤᱞᱳᱜ ᱯᱩᱱ ᱯᱟᱲᱭᱟᱨᱤ ᱯᱩᱱ ᱠᱩᱴᱷᱟᱹ ᱯᱟᱨᱠᱚᱢ ᱪᱮᱛᱟᱱ ᱨᱮ ᱚᱱᱟ ᱩᱨᱜᱩ ᱵᱟᱴᱮ ᱨᱮ ᱡᱟᱹᱯᱤᱫ ᱠᱟᱛᱮ ᱯᱩᱱ ᱦᱚᱲᱟᱜ ᱛᱟᱨᱮᱱ ᱪᱮᱛᱟᱱ ᱛᱮ ᱥᱚᱫᱟᱭ ᱫᱤᱱ ᱞᱟᱹᱜᱤᱫ ᱤᱧ ᱚᱰᱚᱠ ᱪᱟᱞᱟᱣ ᱡᱚᱝᱟᱜᱼᱟ᱾ ᱪᱮᱫ? ᱩᱱᱟᱹᱜ ᱢᱟᱨᱟᱝ ᱱᱤᱥᱯᱚᱛᱛᱤ? ᱛᱚᱵᱮ ᱟᱢ ᱫᱚ ᱢᱩᱪᱟᱹᱫ ᱫᱷᱟᱣ ᱞᱮᱠᱟᱧ ᱢᱮᱛᱟᱢ ᱠᱟᱱᱟ᱾ ᱩᱱᱟᱹᱜ ᱫᱷᱟᱣ ᱤᱧ ᱢᱮᱛᱟᱢ ᱢᱮᱭᱟ, ᱤᱧᱟᱹᱜ ᱠᱟᱛᱷᱟ ᱵᱟᱢ ᱟᱸᱡᱚᱢ ᱞᱮᱭᱟ᱾ ᱱᱤᱛᱚᱜ ᱡᱩᱫᱤ ᱵᱟᱢ ᱟᱸᱡᱚᱢᱟ, ᱛᱚᱵᱮ ᱠᱷᱟᱱ ᱤᱧ ᱪᱮᱫ ᱤᱧ ᱪᱤᱠᱟᱹᱭᱟ, ᱚᱱᱟ ᱫᱚ ᱤᱧ ᱦᱚᱸ ᱵᱟᱹᱧ ᱵᱟᱲᱟᱭᱟ᱾ ᱵᱩᱡᱷᱟᱹᱣ ᱠᱮᱭᱟ? ᱪᱮᱛᱟᱹ, ᱤᱧᱤᱧ ᱢᱮᱛᱟᱦᱟᱜ ᱢᱮᱭᱟ᱾ ᱤᱧ ᱱᱤᱛᱚᱜ ᱦᱟᱱᱟ ᱴᱚᱞᱟᱧ ᱪᱟᱞᱟᱜ ᱠᱟᱱᱟ᱾ ᱨᱩᱣᱟᱹᱲ ᱦᱮᱡ ᱠᱟᱛᱮ ᱡᱮᱢᱚᱱ ᱟᱢᱟᱜ ᱢᱮᱫᱦᱟ ᱫᱚ ᱟᱞᱚ ᱧᱮᱞ ᱦᱩᱭᱩᱜ ᱛᱤᱧ ᱢᱟ, ᱟᱨ ᱵᱟᱝᱠᱷᱟᱱ ᱤᱧ ᱠᱷᱚᱱ ᱵᱟᱹᱲᱤᱡ ᱫᱚ ᱟᱫᱚ ᱪᱮᱞᱮ ᱦᱚᱸ ᱵᱟᱝ ᱠᱚ ᱦᱩᱭᱩᱜᱼᱟ᱾ ᱵᱩᱡᱷᱟᱹᱣ ᱠᱮᱭᱟ? ᱥᱤᱨᱡᱚᱱ! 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 ᱪᱮᱫ ᱠᱟᱛᱷᱟᱢ ᱞᱟᱹᱭ ᱦᱚᱴᱚ ᱠᱟᱫᱟ? ᱵᱟᱵᱟ᱾ ᱟᱭᱳ᱾ ᱳ ᱵᱟᱵᱟ᱾ ᱟᱹᱞᱤᱧ ᱢᱟᱲᱟᱝ ᱨᱮᱜᱮ ᱞᱤᱧ ᱢᱮᱛᱟᱫ ᱯᱮ ᱛᱟᱦᱮᱸᱫ᱾ ᱟᱹᱞᱤᱧ ᱢᱟᱲᱟᱝ ᱨᱮᱜᱮ ᱞᱤᱧ ᱢᱮᱛᱟᱫ ᱯᱮ ᱛᱟᱦᱮᱸᱫ᱾ ᱛᱚᱵᱮ ᱛᱮᱦᱮᱧ ᱟᱹᱞᱤᱧ ᱞᱤᱧ ᱢᱮᱛᱟ ᱟᱵᱮᱱ ᱠᱟᱱᱟ, ᱟᱵᱮᱱ ᱪᱮᱛᱟᱱ ᱨᱮ ᱱᱚᱝᱠᱟ ᱱᱟᱦᱟᱪᱟᱨ ᱫᱚ ᱟᱹᱞᱤᱧ ᱫᱚ ᱟᱫᱚ ᱢᱚᱴᱮ ᱢᱚᱴᱮ ᱵᱟᱹᱞᱤᱧ ᱧᱮᱞ ᱥᱟᱦᱟᱣ ᱠᱮᱭᱟ, ᱵᱟᱦᱚᱭᱳ᱾ ᱟᱹᱞᱤᱧ ᱫᱚ ᱟᱫᱚ ᱢᱚᱴᱮ ᱢᱚᱴᱮ ᱵᱟᱹᱞᱤᱧ ᱧᱮᱞ ᱥᱟᱦᱟᱣ ᱠᱮᱭᱟ᱾ ᱚᱱᱟ ᱪᱮᱠᱟ ᱟᱹᱞᱤᱧ ᱞᱤᱧ ᱢᱮᱛᱟ ᱟᱵᱮᱱ ᱠᱟᱱᱟ, ᱟᱵᱮᱱ ᱫᱚ ᱟᱯᱮ ᱫᱚ ᱱᱚᱣᱟ ᱚᱲᱟᱜ ᱠᱷᱚᱱᱟᱜ ᱚᱰᱚᱠ ᱪᱟᱞᱟᱜ ᱯᱮ᱾ ᱵᱟᱵᱟ, ᱵᱟᱵᱟ᱾ ᱵᱟᱵᱟ, ᱟᱞᱮ ᱫᱚ ᱱᱚᱣᱟ ᱚᱲᱟᱜ ᱠᱷᱚᱱᱟᱜ ᱫᱚ ᱵᱟᱞᱮ ᱚᱰᱚᱠ ᱪᱟᱞᱟᱣ ᱫᱟᱲᱮᱭᱟᱜᱼᱟ, ᱵᱟᱵᱟ᱾ ᱢᱩᱪᱟᱹᱫ ᱨᱮ ᱟᱵᱤᱱ ᱦᱚᱸ ᱱᱚᱣᱟ ᱠᱟᱛᱷᱟ ᱵᱤᱱ ᱢᱮᱱ ᱫᱟᱲᱮᱭᱟᱞᱤᱧ ᱠᱟᱱᱟ, ᱵᱟᱵᱟ᱾ ᱦᱳᱭ, ᱵᱟᱹᱦᱩᱭᱳ᱾ ᱟᱨᱮ, ᱱᱤᱭᱟᱹ ᱪᱷᱟᱲᱟ ᱪᱮᱫ ᱩᱯᱟᱹᱭ ᱜᱮ ᱵᱟᱹᱱᱩᱜ ᱛᱟᱹᱞᱤᱧᱟ, ᱵᱟᱹᱦᱩᱭᱳ᱾ ᱟᱹᱞᱤᱧᱟᱜ ᱫᱚ ᱱᱚᱣᱟ ᱪᱷᱟᱲᱟ ᱪᱮᱫ ᱩᱯᱟᱹᱭ ᱜᱮ ᱵᱟᱹᱱᱩᱜ ᱛᱟᱹᱞᱤᱧᱟ᱾ ᱵᱟᱵᱟ, ᱟᱵᱤᱱ ᱜᱮ ᱞᱟᱹᱭ ᱵᱤᱱ ᱥᱮ, ᱟᱹᱞᱤᱧ ᱡᱩᱫᱤ ᱱᱚᱣᱟ ᱚᱲᱟᱜ ᱠᱷᱚᱱᱟᱜ ᱞᱤᱧ ᱚᱰᱚᱠ ᱪᱟᱞᱟᱜᱼᱟ, ᱮᱱᱠᱷᱟᱱ ᱟᱵᱤᱱ ᱫᱚ ᱚᱠᱚᱭ ᱥᱮᱵᱟ ᱡᱚᱛᱚᱱ ᱵᱤᱱᱟ? ᱚᱱᱟ ᱪᱤᱠᱟᱹ ᱟᱹᱞᱤᱧ ᱫᱚ ᱱᱚᱣᱟ ᱚᱲᱟᱜ ᱠᱷᱚᱱᱟᱜ ᱫᱚ ᱵᱟᱹᱞᱤᱧ ᱚᱰᱚᱠ ᱪᱟᱞᱟᱣ ᱫᱟᱲᱮᱭᱟᱜᱼᱟ, ᱵᱟᱵᱟ᱾ ᱵᱟᱹᱞᱤᱧ ᱚᱰᱚᱠ ᱪᱟᱞᱟᱣ ᱫᱟᱲᱮᱭᱟᱜᱼᱟ᱾ ᱵᱟᱹᱦᱩᱭᱳ, ᱟᱵᱮᱱ ᱡᱩᱫᱤ ᱵᱟᱵᱮᱱ ᱚᱰᱚᱠ ᱪᱟᱞᱟᱜᱼᱟ, ᱢᱮᱱᱠᱷᱟᱱ ᱟᱵᱮᱱ ᱱᱚᱝᱠᱟ ᱜᱮ ᱦᱟᱨᱠᱮᱛ ᱵᱮᱱᱟ᱾ ᱟᱨ ᱟᱹᱞᱤᱧ ᱢᱮᱫ ᱥᱟᱢᱟᱝ ᱨᱮ ᱱᱚᱣᱟ ᱦᱟᱨᱠᱮᱛ ᱥᱟᱥᱮᱛ ᱪᱤᱠᱟᱹᱛᱮᱞᱤᱧ ᱧᱮᱞ ᱥᱟᱦᱟᱣ ᱠᱮᱭᱟ? ᱚᱱᱟ ᱪᱤᱠᱟᱹᱞᱤᱧ ᱢᱮᱛᱟᱵᱮᱱ ᱠᱟᱱᱟ, ᱟᱨᱮ ᱟᱵᱮᱱᱟᱜ ᱱᱟᱯᱟᱭ ᱟᱨ ᱵᱷᱟᱹᱞᱟᱹᱭ ᱞᱟᱹᱜᱤᱫ ᱛᱮ ᱟᱵᱮᱱ ᱫᱚ ᱱᱚᱣᱟ ᱚᱲᱟᱜ ᱠᱷᱚᱱᱟᱜ ᱚᱰᱚᱠ ᱪᱟᱞᱟᱜ ᱵᱮᱱ᱾ ᱵᱟᱵᱟ, ᱢᱩᱪᱟᱹᱫ ᱨᱮ ᱟᱵᱮᱱ ᱦᱚᱸ ᱱᱚᱝᱠᱟ ᱵᱮᱱ ᱢᱮᱱ ᱫᱟᱲᱮᱭᱟᱞᱤᱧᱟ? ᱴᱷᱤᱠ ᱜᱮᱭᱟ ᱵᱟᱵᱟ, ᱟᱵᱤᱱᱟᱜ ᱠᱟᱛᱷᱟ ᱞᱮᱠᱟᱛᱮ ᱟᱹᱞᱤᱧ ᱱᱚᱣᱟ ᱚᱲᱟᱜ ᱠᱷᱚᱱᱟᱜ ᱞᱤᱧ ᱚᱰᱚᱠ ᱪᱟᱞᱟᱜ ᱡᱚᱝᱟ᱾ ᱮᱱᱠᱷᱟᱱ ᱚᱱᱟ ᱢᱟᱲᱟᱝ ᱨᱮ ᱟᱹᱞᱤᱧ ᱞᱟᱹᱭ ᱟᱹᱞᱤᱧ ᱵᱮᱱ ᱵᱟᱵᱟ, ᱟᱹᱵᱤᱱᱟᱜ ᱦᱚᱲᱢᱚ ᱵᱮᱥ ᱵᱟᱹᱱᱩᱜᱼᱟ᱾ ᱟᱨ ᱱᱚᱝᱠᱟᱱ ᱚᱠᱛᱚ ᱨᱮ ᱟᱹᱞᱤᱧ ᱪᱮᱠᱟ ᱞᱤᱧ ᱵᱟᱹᱜᱤ ᱫᱟᱲᱮᱭᱟᱵᱮᱱᱟ? ᱟᱹᱞᱤᱧ ᱫᱚᱞᱤᱧ ᱚᱦᱚ ᱠᱮᱭᱟ ᱵᱟᱵᱟ, ᱟᱹᱵᱤᱱ ᱱᱚᱝᱠᱟ ᱚᱵᱚᱥᱛᱷᱟ ᱨᱮᱫᱚ ᱚᱦᱚ ᱞᱤᱧ ᱵᱟᱹᱜᱤ ᱫᱟᱲᱮ ᱠᱮᱵᱮᱱᱟ᱾ ᱟᱹᱞᱤᱧ ᱫᱚᱞᱤᱧ ᱚᱦᱚ ᱠᱮᱭᱟ᱾ ᱵᱟᱹᱦᱩᱭᱳ᱾ ᱦᱚᱸ ᱵᱟᱵᱟ᱾ ᱵᱟᱹᱦᱩᱭᱳ᱾ ᱚᱱᱟ ᱪᱤᱠᱟᱹ ᱟᱹᱵᱤᱱ ᱟᱹᱞᱤᱧᱟᱜ ᱠᱟᱛᱷᱟ ᱵᱟᱵᱮᱱ ᱢᱟᱱᱟᱣ ᱵᱟᱛᱟᱣᱟ? ᱟᱨᱮ ᱟᱹᱞᱤᱧ ᱟᱵᱮᱱ ᱥᱟᱢᱟᱝ ᱨᱮ ᱛᱤᱸᱜᱩ ᱠᱟᱛᱮ ᱞᱤᱧ ᱢᱮᱱᱮᱜᱼᱟ, ᱟᱨᱮ ᱟᱹᱞᱤᱧᱟᱜ ᱱᱚᱣᱟ ᱛᱤ ᱟᱵᱮᱱᱟᱜ ᱵᱚᱦᱚᱜ ᱨᱮ ᱫᱚᱦᱚ ᱠᱟᱛᱮ ᱚᱠᱲᱟᱨ ᱵᱮᱱ᱾ ᱟᱵᱮᱱ ᱫᱚ ᱚᱠᱲᱟᱨ ᱛᱮᱜᱮ ᱦᱩᱭᱩᱜ ᱛᱟᱵᱮᱱᱟ᱾ ᱟᱨ ᱚᱠᱚᱲᱟᱱ ᱠᱟᱛᱮ ᱞᱟᱹᱭ ᱵᱤᱱ, ᱟᱹᱞᱤᱧ ᱡᱟᱦᱟᱸ ᱠᱟᱛᱷᱟ ᱞᱤᱧ ᱢᱮᱛᱟ ᱵᱤᱱᱟ, ᱱᱚᱣᱟ ᱠᱟᱛᱷᱟ ᱟᱵᱤᱱ ᱵᱤᱱ ᱫᱚᱦᱚᱭᱟ ᱥᱮ ᱵᱟᱝᱟ? ᱵᱟᱵᱟ, ᱦᱚᱸ ᱵᱟᱵᱟ, ᱟᱞᱮ ᱟᱵᱤᱱᱟᱜ ᱡᱚᱛᱚ ᱞᱮᱠᱟᱱ ᱠᱟᱛᱷᱟ ᱞᱮ ᱫᱚᱦᱚᱭᱟ᱾ ᱟᱵᱤᱱ ᱫᱚ ᱟᱞᱮ ᱨᱮᱱ ᱦᱚᱧᱦᱟᱨ ᱵᱟᱵᱟ ᱥᱩᱢᱩᱝ ᱫᱚ ᱵᱟᱝᱟ ᱵᱟᱵᱟ, ᱟᱵᱤᱱ ᱫᱚ ᱟᱞᱮ ᱨᱮᱱ ᱡᱟᱱᱟᱢ ᱵᱟᱵᱟ ᱠᱟᱱᱟ ᱵᱤᱱ᱾ ᱢᱟ ᱞᱟᱹᱭ ᱵᱤᱱ ᱵᱟᱵᱟ, ᱟᱹᱞᱤᱧᱟᱜ ᱵᱚᱦᱚᱜ ᱨᱮ ᱛᱤ ᱫᱚᱦᱚ ᱠᱟᱛᱮ ᱞᱟᱹᱭ ᱵᱤᱱ, ᱟᱹᱵᱤᱱᱟᱜ ᱥᱟᱱᱟᱢ ᱠᱟᱛᱷᱟ ᱞᱤᱧ ᱫᱚᱦᱚᱭᱟ᱾ ᱦᱳᱭ, ᱟᱹᱞᱤᱧᱟᱜ ᱠᱟᱛᱷᱟ ᱫᱚ ᱦᱩᱭᱩᱜ ᱠᱟᱱᱟ, ᱟᱹᱵᱤᱱ ᱫᱚ ᱱᱚᱣᱟ ᱚᱲᱟᱜ ᱠᱷᱚᱱ ᱚᱰᱚᱠ ᱪᱟᱞᱟᱜ ᱵᱤᱱ᱾ ᱵᱟᱵᱟ, ᱢᱩᱪᱟᱹᱫ ᱨᱮ ᱱᱩᱱ ᱢᱟᱨᱟᱝ ᱵᱤᱱ ᱩᱯᱠᱟᱹᱨ ᱟᱹᱞᱤᱧᱟ᱾ ᱴᱷᱤᱠ ᱜᱮᱭᱟ ᱵᱟᱵᱟ, ᱟᱹᱵᱤᱱᱟᱜ ᱠᱟᱛᱷᱟ ᱱᱤᱭᱟᱹ ᱛᱮᱞᱤᱧ ᱫᱚᱦᱚᱭᱟ᱾ ᱟᱹᱵᱤᱱᱟᱜ ᱠᱟᱛᱷᱟ ᱞᱮᱠᱟᱛᱮ ᱟᱹᱞᱤᱧ ᱱᱚᱣᱟ ᱚᱲᱟᱜ ᱠᱷᱚᱱ ᱞᱤᱧ ᱚᱰᱚᱠ ᱪᱟᱞᱟᱜᱼᱟ ᱵᱟᱵᱟ᱾ ᱟᱹᱞᱤᱧ ᱫᱚᱞᱤᱧ ᱚᱰᱚᱠ ᱪᱟᱞᱟᱣ ᱡᱚᱝᱟ᱾ ᱢᱟ ᱦᱳᱭᱳ, ᱢᱟ ᱦᱳᱭᱳ᱾ ᱢᱟ ᱦᱳᱭᱳ᱾ ᱟᱵᱤᱱ ᱫᱚ ᱥᱟᱹᱨᱤᱜᱮ ᱱᱚᱣᱟ ᱚᱲᱟᱜ ᱨᱮᱱ ᱵᱟᱹᱦᱩ ᱜᱮᱵᱤᱱ ᱛᱟᱵᱚᱱᱟ᱾ ᱟᱨᱮ, ᱟᱵᱤᱱ ᱫᱚ ᱱᱚᱣᱟ ᱚᱲᱟᱜ ᱨᱮᱱ ᱵᱚᱸᱜᱟ ᱨᱟᱱᱤ ᱠᱟᱱᱟ ᱵᱤᱱ᱾ ᱟᱵᱤᱱ ᱪᱮᱫ ᱢᱮᱱ ᱠᱟᱛᱮ ᱞᱤᱧ ᱥᱟᱨᱦᱟᱣ ᱵᱤᱱᱟ? ᱟᱹᱞᱤᱧ ᱫᱚ ᱪᱮᱫ ᱠᱟᱱ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱵᱟᱵᱟ᱾ ᱵᱟᱵᱟ᱾ ᱵᱟᱵᱟ, ᱟᱹᱞᱤᱧ ᱫᱚᱞᱤᱧ ᱥᱮᱱᱚᱜ ᱠᱟᱱᱟ ᱵᱟᱵᱟ᱾ ᱟᱹᱵᱤᱱᱟᱜ ᱦᱚᱲᱢᱚ ᱵᱮᱥ ᱵᱟᱹᱱᱩᱜᱼᱟ᱾ ᱥᱚᱢᱚᱭ ᱥᱚᱢᱚᱭ ᱨᱮ ᱨᱟᱱ ᱵᱤᱱ ᱡᱚᱢᱟ᱾ ᱟᱨ ᱡᱩᱫᱤ ᱡᱟᱦᱟᱸ ᱛᱤᱥ ᱟᱹᱞᱤᱧᱟᱜ ᱠᱟᱛᱷᱟ ᱵᱤᱱ ᱩᱭᱦᱟᱹᱨᱟ, ᱮᱱᱠᱷᱟᱱ ᱵᱷᱟᱹᱵᱤ ᱡᱚᱝ ᱵᱤᱱ, ᱱᱩᱭ ᱟᱹᱵᱤᱱᱤᱡ ᱥᱟᱫᱮᱨ ᱠᱤᱢᱤᱱ ᱢᱮᱱᱛᱮ ᱜᱚᱡ ᱟᱠᱟᱱᱟ᱾ ᱫᱚᱦᱚᱭᱟ᱾ ᱦᱚᱸ ᱵᱟᱵᱟ, ᱢᱩᱪᱟᱹᱫ ᱫᱷᱟᱣ ᱞᱮᱠᱟ ᱟᱹᱵᱤᱱᱟᱜ ᱯᱟᱸᱡᱟ ᱯᱟᱨᱟᱭᱤ ᱴᱷᱟᱶ ᱮᱢᱟᱞᱤᱧ ᱵᱮᱱ᱾ ᱥᱤᱨᱡᱚᱱᱤᱭᱟᱹᱣᱟᱜ ᱞᱤᱠᱷᱚᱱ ᱵᱟᱝ ᱪᱚ ᱮᱲᱮᱨᱚᱜᱼᱟ᱾ ᱟᱯᱟᱱ ᱟᱹᱯᱤᱱ ᱠᱚᱨᱚᱢ ᱠᱚᱯᱟᱞ ᱥᱟᱶ ᱛᱮᱜᱮ ᱫᱟᱹᱲᱟ᱾ ᱥᱤᱨᱡᱚᱱᱤᱭᱟᱹᱣᱟᱜ ᱞᱤᱠᱷᱚᱱ ᱵᱟᱝ ᱪᱚ ᱮᱲᱮᱨᱚᱜᱼᱟ᱾ ᱟᱯᱟᱱ ᱟᱹᱯᱤᱱ ᱠᱚᱨᱚᱢ ᱠᱚᱯᱟᱞ ᱥᱟᱶ ᱛᱮᱜᱮ ᱫᱟᱹᱲᱟ᱾ ᱟᱠᱚᱴ ᱨᱮᱦᱚᱸ ᱵᱟᱝ ᱪᱚ ᱟᱠᱚᱴᱚᱜᱼᱟ᱾ ᱠᱷᱟᱹᱞᱤ ᱢᱟᱭᱟ ᱥᱟᱹᱜᱟᱹᱭ ᱜᱮᱛᱚ ᱢᱮᱫ ᱫᱟᱜ ᱮ ᱡᱚᱨᱚᱭᱟ᱾ ᱢᱟᱭᱟ ᱥᱟᱹᱜᱟᱹᱭ ᱜᱮᱛᱚ ᱢᱮᱫ ᱫᱟᱜ ᱮ ᱡᱚᱨᱚᱭᱟ᱾ ᱚᱨᱥᱚᱝ, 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 ᱢᱟ ᱦᱚᱭᱚ, ᱟᱵᱮᱱ ᱛᱤᱱᱟᱹᱜ ᱫᱤᱱ, ᱟᱵᱮᱱ ᱛᱤᱱᱟᱹᱜ ᱫᱤᱱ ᱱᱚᱣᱟ ᱚᱲᱟᱜ ᱨᱮᱵᱮᱱ ᱛᱟᱦᱮᱸ ᱠᱟᱱᱟ, ᱟᱨᱮ ᱩᱱᱟᱹᱜ ᱫᱤᱱ ᱱᱚᱣᱟ ᱚᱲᱟᱜ ᱨᱮ ᱥᱩᱠ ᱥᱟᱱᱛᱤ ᱵᱚᱡᱟᱭ ᱛᱟᱦᱮᱸ ᱠᱟᱱᱟ᱾ ᱢᱮᱱᱠᱷᱟᱱ ᱛᱮᱦᱮᱧ, ᱢᱮᱱᱠᱷᱟᱱ ᱛᱮᱦᱮᱧ ᱟᱵᱮᱱ ᱱᱚᱣᱟ ᱚᱲᱟᱜ ᱠᱷᱚᱱ ᱵᱮᱱ ᱚᱰᱚᱠ ᱪᱟᱞᱟᱣ ᱮᱱᱟ᱾ ᱟᱨᱮ ᱱᱚᱣᱟ ᱚᱲᱟᱜ ᱥᱩᱢᱩᱝ ᱫᱚ ᱪᱮᱫᱟᱜ? ᱟᱨᱮ ᱤᱧᱤᱡ ᱦᱚᱯᱚᱱᱟᱜ, ᱤᱧᱤᱡ ᱦᱚᱯᱚᱱᱟᱜ ᱟᱜᱟᱢ ᱡᱤᱭᱚᱱ ᱦᱚᱸ ᱧᱩᱛᱟᱹᱛ ᱥᱟᱹᱨᱤᱭᱮᱱᱟ᱾ ᱦᱚᱸ᱾ ᱡᱳᱛᱤ, ᱧᱩᱛᱟᱹᱛ ᱥᱟᱹᱨᱤᱭᱮᱱᱟ᱾ ᱦᱮᱸ, ᱡᱳᱛᱤ, ᱡᱳᱛᱤ᱾ ᱦᱮᱸ, ᱡᱳᱛᱤ᱾ ᱦᱮᱸ, ᱥᱤᱨᱡᱚᱱ᱾ ᱮᱭᱟ, ᱚᱠᱚᱭ ᱫᱚ? ᱮᱭᱟ, ᱚᱠᱚᱭ ᱫᱚ ᱡᱳᱛᱤ, ᱡᱳᱛᱤ ᱢᱮᱱ ᱠᱟᱛᱮᱢ ᱦᱚᱦᱚᱣᱟᱭ ᱠᱟᱱᱟ? ᱪᱮᱫᱟᱜ? ᱟᱢᱤᱡ ᱥᱟᱫᱮᱨ ᱠᱤᱢᱤᱱ ᱢᱮ᱾ ᱤᱧᱤᱡ ᱮᱨᱟ, ᱩᱱᱤ ᱜᱮ ᱡᱳᱛᱤ ᱡᱳᱛᱤ ᱢᱮᱱ ᱠᱟᱛᱮᱧ ᱦᱚᱦᱚᱣᱟᱭ ᱠᱟᱱᱟ᱾ ᱪᱷᱤ, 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 ᱪᱷᱤ᱾ ᱪᱷᱤ, ᱪᱷᱤ! ᱟᱨᱮ ᱡᱟᱦᱟᱸᱭ ᱟᱢ ᱥᱤ ᱪᱷᱤ ᱛᱮᱢ ᱦᱟᱨᱠᱮᱛ ᱠᱮᱫᱮᱭᱟ, ᱟᱨᱮ ᱩᱱᱤ ᱛᱮᱦᱮᱧ ᱡᱩᱛᱤ ᱢᱮᱱᱛᱮ, ᱡᱩᱛᱤ ᱢᱮᱱᱛᱮ ᱞᱟᱡᱟᱣ ᱵᱟᱢ ᱵᱩᱡᱷᱟᱹᱣᱮᱜᱼᱟ? ᱦᱚᱸ, ᱦᱚᱦᱚ ᱠᱮᱭᱟᱹᱧ, ᱢᱮᱱᱠᱷᱟᱱ ᱟᱫᱚ ᱩᱱᱤ ᱫᱚ ᱚᱠᱟᱨᱮ ᱢᱮᱱᱟᱭᱟ, ᱚᱠᱟᱭᱮᱱᱟᱭ? ᱩᱱᱤ ᱫᱚ ᱨᱟᱹᱜᱤ ᱟᱹᱲᱤᱥ ᱛᱮ, ᱩᱱᱤ ᱫᱚ ᱨᱟᱹᱜᱤ ᱟᱹᱲᱤᱥ ᱛᱮ ᱱᱚᱣᱟ ᱚᱲᱟᱜ ᱠᱷᱚᱱ ᱥᱚᱫᱟᱭ ᱫᱤᱱ ᱞᱟᱹᱜᱤᱫ ᱚᱰᱚᱠ ᱪᱟᱞᱟᱣᱮᱱᱟ᱾ ᱡᱟ ᱥᱟᱞᱟ! ᱛᱮᱦᱮᱧ ᱟᱹᱱᱤᱡ ᱤᱧᱟᱹᱜ ᱱᱚᱣᱟ ᱢᱚᱱᱮ ᱡᱤᱣᱤ ᱨᱮ ᱠᱟᱹᱴᱤᱡ ᱥᱟᱱᱛᱤᱧ ᱵᱩᱡᱷᱟᱹᱣ ᱠᱮᱜᱼᱟ᱾ ᱡᱟᱦᱟᱸ ᱦᱩᱭ ᱟᱠᱟᱱᱟ, ᱚᱱᱟ ᱫᱚ ᱟᱹᱰᱤ ᱵᱮᱥ ᱜᱮ ᱦᱩᱭ ᱟᱠᱟᱱᱟ᱾ ᱵᱟᱵᱟ, ᱵᱟᱵᱟ, ᱪᱤᱠᱟᱹᱭᱮᱱᱟᱢ ᱵᱟᱵᱟ? ᱢᱮᱡᱳ, ᱢᱮᱡᱳ, ᱪᱤᱠᱟᱹᱭᱮᱱᱟᱢ? ᱪᱤᱠᱟᱹᱭᱮᱱᱟᱢ ᱵᱟᱵᱟ? ᱠᱚᱲᱟᱢ ᱚᱠᱟ ᱞᱮᱠᱟ ᱵᱩᱡᱷᱟᱹᱣᱟ? ᱟᱨᱮ, ᱠᱚᱲᱟᱢ ᱟᱹᱰᱤ ᱡᱳᱨ ᱫᱷᱟᱠ ᱫᱷᱟᱠ ᱠᱟᱱ ᱛᱤᱧᱟ ᱵᱮᱴᱟ, ᱟᱹᱰᱤ ᱡᱳᱨ ᱫᱷᱟᱠ ᱫᱷᱟᱠ ᱠᱟᱱ ᱛᱤᱧᱟ᱾ ᱵᱟᱝᱟ ᱵᱟᱵᱟ, ᱟᱢ ᱫᱚ ᱪᱮᱫ ᱦᱚᱸ ᱵᱟᱢ ᱪᱤᱠᱟᱹ ᱵᱟᱵᱟ᱾ ᱪᱚᱞᱚ, ᱤᱧ ᱱᱤᱛᱚᱜ ᱜᱮ ᱞᱚᱜᱚᱱ ᱦᱟᱥᱯᱟᱛᱟᱞ ᱛᱮᱧ ᱤᱫᱤ ᱢᱮᱭᱟ᱾ ᱵᱟᱝᱟ ᱵᱮᱴᱟ, ᱵᱟᱝᱟ ᱵᱮᱴᱟ, ᱟᱫᱚ ᱪᱮᱫ ᱦᱚᱸ ᱵᱟᱭ ᱞᱟᱹᱠᱛᱤᱭᱟ ᱵᱮᱴᱟ, ᱟᱫᱚ ᱪᱮᱫ ᱦᱚᱸ ᱵᱟᱭ ᱞᱟᱹᱠᱛᱤᱭᱟ᱾ ᱵᱟᱵᱟ᱾ ᱪᱮᱫᱟᱜ ᱥᱮ ᱤᱧᱟᱹᱜ ᱥᱚᱝᱥᱟᱨ ᱫᱚᱧ ᱡᱚᱢ ᱪᱟᱵᱟ ᱟᱠᱟᱫᱟ᱾ ᱵᱟᱵᱟ, ᱱᱚᱣᱟ ᱫᱚ ᱪᱮᱫ ᱠᱟᱛᱷᱟᱢ ᱞᱟᱹᱭᱟ ᱵᱟᱵᱟ? ᱱᱚᱣᱟ ᱫᱚ ᱪᱮᱫ ᱠᱟᱛᱷᱟᱢ ᱞᱟᱹᱭᱟ? ᱳᱭ ᱵᱮᱴᱟ, ᱤᱧ ᱫᱚ ᱴᱷᱤᱠ ᱠᱟᱛᱷᱟ ᱜᱤᱧ ᱢᱮᱱᱟ ᱵᱮᱴᱟ᱾ ᱛᱚᱵᱮ ᱟᱢ ᱟᱹᱰᱤ ᱜᱟᱱ, ᱟᱹᱰᱤ ᱫᱤᱱ ᱟᱢ ᱜᱟᱱ ᱠᱟᱛᱷᱟᱧ ᱢᱮᱱ ᱠᱟᱫ ᱢᱮᱭᱟ ᱵᱮᱴᱟ᱾ ᱵᱟᱵᱟ᱾ ᱢᱮᱱᱠᱷᱟᱱ ᱛᱮᱦᱮᱧ ᱤᱧᱟᱹᱜ ᱢᱤᱫᱴᱮᱱ ᱟᱥ ᱠᱩᱠᱢᱩ ᱯᱩᱨᱟᱹᱣ ᱛᱤᱧᱟ ᱵᱮᱴᱟ᱾ ᱞᱟᱹᱭ ᱢᱮ ᱵᱟᱵᱟ, ᱞᱟᱹᱭ ᱢᱮ᱾ ᱪᱮᱫ ᱠᱟᱛᱷᱟ ᱠᱟᱱᱟ ᱵᱟᱵᱟ, ᱞᱟᱹᱭ ᱢᱮ᱾ ᱵᱮᱴᱟ᱾ ᱟᱢᱟᱜ ᱡᱚᱛᱚ ᱞᱮᱠᱟᱱ ᱟᱥ, ᱡᱟᱦᱟᱸ ᱛᱤᱱ ᱢᱟᱨᱟᱝ ᱠᱩᱠᱢᱩ ᱜᱮ ᱤᱧᱤᱧ ᱯᱩᱨᱟᱹᱣ ᱛᱟᱢᱟ ᱵᱟᱵᱟ᱾ ᱵᱮᱴᱟ᱾ ᱤᱧ ᱟᱢ ᱥᱟᱢᱟᱝ ᱨᱮ ᱛᱤᱸᱜᱩ ᱠᱟᱛᱮ ᱤᱧ ᱠᱟᱛᱷᱟᱧ ᱮᱢᱟᱢ ᱠᱟᱱᱟ᱾ ᱵᱮᱴᱟ, ᱤᱧ ᱫᱚ, ᱤᱧ ᱠᱤᱢᱤᱱᱤᱡ ᱡᱟᱦᱟᱸ ᱨᱮᱜᱮ ᱢᱮᱱᱟᱭ, ᱟᱢ ᱫᱚ ᱩᱱᱤ ᱨᱩᱣᱟᱹᱲ ᱟᱹᱜᱩ ᱠᱟᱭ ᱢᱮ ᱵᱮᱴᱟ᱾ ᱟᱨ ᱢᱟᱹᱡᱷᱤ ᱯᱟᱨᱟᱱᱤᱠ ᱠᱚ ᱡᱟᱦᱟᱸᱢ ᱚᱯᱚᱢᱟᱱ ᱟᱠᱟᱫ ᱠᱚᱣᱟ, ᱟᱨ ᱩᱱᱠᱩ ᱴᱷᱮᱱ ᱟᱢ ᱡᱟᱦᱟᱸ ᱞᱮᱠᱟ ᱠᱟᱛᱮ ᱜᱮ ᱩᱱᱠᱩᱣᱟᱜ ᱡᱟᱸᱜᱟ ᱨᱮ ᱜᱚᱰ ᱡᱚᱦᱟᱨ ᱠᱟᱛᱮ ᱤᱠᱟᱹ ᱠᱚᱭ ᱡᱚᱝ ᱢᱮ ᱵᱮᱴᱟ᱾ ᱵᱟᱵᱟ᱾ ᱩᱱᱠᱩᱣᱟᱜ ᱡᱟᱸᱜᱟ ᱨᱮ ᱜᱚᱰ ᱡᱚᱦᱟᱨ ᱠᱟᱛᱮ ᱤᱠᱟᱹ ᱠᱚᱭ ᱡᱚᱝ ᱢᱮ᱾ ᱵᱟᱵᱟ᱾ ᱵᱮᱴᱟ, ᱟᱢ ᱪᱤᱠᱟ ᱱᱚᱣᱟ ᱢᱩᱪᱟᱹᱫ ᱟᱸᱥ ᱤᱧᱟᱹᱜ ᱵᱟᱢ ᱯᱩᱨᱟᱹᱣ ᱛᱤᱧᱟ ᱵᱮᱴᱟ? ᱤᱧᱟᱹᱜ ᱱᱚᱣᱟ ᱢᱩᱪᱟᱹᱫ ᱟᱸᱥ ᱪᱮᱫ ᱵᱟᱢ ᱯᱩᱨᱟᱹᱣ ᱛᱤᱧᱟ? ᱦᱚᱸ ᱵᱟᱵᱟ, ᱤᱧ ᱟᱢᱟᱜ ᱟᱥᱟ ᱠᱩᱠᱢᱩ ᱡᱚᱛᱚᱧ ᱯᱩᱨᱟᱹᱣ ᱛᱟᱢᱟ ᱵᱟᱵᱟ, ᱡᱚᱛᱚᱧ ᱯᱩᱨᱟᱹᱣ ᱛᱟᱢᱟ ᱵᱟᱵᱟ, ᱵᱟᱵᱟ, ᱵᱟᱵᱟ᱾ ᱵᱟᱵᱟ, ᱟᱢᱟᱜ ᱜᱚᱡ ᱦᱚᱲᱢᱚ ᱡᱚᱴᱮᱫ ᱠᱟᱛᱮ ᱤᱧ ᱛᱤᱱᱟᱹᱜ ᱠᱚᱥᱚᱢᱤᱧ ᱦᱟᱛᱟᱣᱮᱜᱼᱟ ᱵᱟᱵᱟ᱾ ᱟᱢᱟᱜ ᱡᱚᱛᱚ ᱠᱟᱛᱷᱟ ᱤᱧᱤᱧ ᱢᱟᱱᱟᱣ ᱵᱟᱛᱟᱣᱟ ᱵᱟᱵᱟ᱾ ᱟᱢᱟᱜ ᱠᱟᱛᱷᱟ ᱞᱮᱠᱟᱛᱮ, ᱟᱢᱟᱜ ᱠᱟᱛᱷᱟ ᱞᱮᱠᱟᱛᱮ ᱟᱢᱤᱡ ᱠᱤᱢᱤᱱ ᱢᱮ ᱤᱧᱤᱡ ᱮᱨᱟ ᱡᱟᱦᱟᱸ ᱨᱮᱜᱮ ᱢᱮᱱᱟᱜ, ᱡᱟᱦᱟᱸ ᱛᱤᱱ ᱥᱟᱺᱜᱤᱧ ᱜᱮ ᱪᱟᱞᱟᱣ ᱟᱠᱟᱱ, ᱤᱧᱤᱧ ᱨᱩᱣᱟᱹᱲ ᱟᱹᱜᱩᱭᱮᱭᱟ ᱵᱟᱵᱟ, ᱤᱧᱤᱧ ᱨᱩᱣᱟᱹᱲ ᱟᱹᱜᱩᱭᱮᱭᱟ᱾ ᱤᱱᱟᱹ ᱛᱟᱭᱚᱢ, ᱤᱱᱟᱹ ᱛᱟᱭᱚᱢ ᱟᱛᱳ ᱢᱟᱹᱡᱷᱤ ᱢᱚᱬᱮ ᱦᱚᱲ ᱴᱷᱮᱱ ᱡᱟᱸᱜᱟ ᱨᱮ ᱥᱟᱵ ᱠᱟᱛᱮ ᱤᱧ ᱤᱠᱟᱹᱧ ᱠᱷᱚᱡ ᱡᱚᱝᱟ ᱵᱟᱵᱟ᱾ ᱟᱨ ᱩᱱᱠᱩ ᱟᱛᱮᱫ ᱜᱮ ᱟᱢᱟᱜ ᱱᱚᱣᱟ ᱜᱚᱡ ᱦᱚᱲᱢᱚ ᱫᱚ ᱤᱫᱤᱭᱟᱹᱧ ᱟᱵᱚᱣᱟᱜ ᱚᱱᱟ ᱟᱦᱟᱨ ᱟᱲᱮ ᱢᱟᱲ ᱜᱷᱟᱹᱴᱤ ᱛᱮ᱾ ᱟᱨ ᱟᱢᱟᱜ ᱡᱟᱝ ᱵᱟᱦᱟ ᱫᱚ, ᱡᱟᱝ ᱵᱟᱦᱟ ᱫᱚ ᱤᱫᱤᱭᱟᱹᱧ ᱡᱟᱝ ᱵᱟᱦᱟ ᱵᱚᱦᱮᱞ ᱛᱮᱞᱠᱩᱯᱤ ᱵᱟᱹᱨᱱᱤ ᱜᱷᱟᱴ ᱛᱮ᱾ ᱟᱨ ᱟᱢ ᱫᱚ ᱚᱸᱰᱮ ᱜᱮᱧ ᱜᱩᱛᱤ ᱜᱚᱸᱜᱟ ᱢᱮᱭᱟ᱾ ᱱᱤᱛᱚᱜ ᱫᱚ ᱟᱫᱚ ᱤᱧ ᱚᱠᱟᱛᱮᱧ ᱪᱟᱞᱟᱜᱼᱟ? ᱡᱩᱫᱤ ᱫᱟᱫᱟ ᱴᱷᱮᱱᱤᱧ ᱪᱟᱞᱟᱜᱼᱟ, ᱵᱟᱝᱟ, ᱤᱧ ᱡᱩᱫᱤ ᱫᱟᱫᱟ ᱴᱷᱮᱱᱤᱧ ᱪᱟᱞᱟᱜᱼᱟ, ᱮᱱᱠᱷᱟᱱ ᱫᱟᱫᱟ ᱟᱨᱚ ᱡᱳᱨᱮ ᱛᱮᱜᱮ ᱛᱮ ᱟᱛᱟᱨ ᱛᱚᱨᱚ ᱦᱚᱪᱚᱜᱼᱟ᱾ ᱤᱧᱟᱹᱜ ᱫᱩᱠ ᱵᱟᱭ ᱧᱮᱞ ᱥᱟᱦᱟᱣ ᱫᱟᱲᱮᱭᱟᱜᱼᱟ᱾ ᱚᱱᱟ ᱪᱤᱠᱟᱹ ᱫᱟᱫᱟ ᱴᱷᱮᱱ ᱫᱚ ᱤᱧ ᱫᱚ ᱵᱟᱹᱧ ᱥᱮᱱᱚᱜᱼᱟ᱾ ᱚᱱᱟ ᱠᱷᱚᱱ ᱵᱚᱨᱚᱝ ᱵᱮᱥᱚᱜᱼᱟ ᱱᱚᱣᱟ ᱤᱧᱟᱹᱜ ᱢᱤᱫ ᱵᱤᱛᱟᱹ ᱞᱟᱡ ᱞᱟᱹᱜᱤᱫ ᱟᱨ ᱥᱚᱛᱚ ᱥᱚᱢᱟᱡᱽ ᱡᱤᱣᱤ ᱞᱟᱹᱜᱤᱫ ᱢᱤᱫ ᱵᱟᱨ ᱪᱩᱯᱩᱫ ᱤᱧ ᱠᱚᱭ ᱡᱚᱝᱟ᱾ ᱢᱟ ᱜᱚ ᱧᱮᱞ ᱯᱮ, ᱥᱟᱶᱛᱟ ᱨᱮᱱ ᱵᱤᱪᱟᱹᱨᱤᱭᱟᱹ ᱠᱚ, ᱫᱤᱥᱚᱢ ᱨᱮᱱ ᱵᱤᱪᱟᱹᱨᱤᱭᱟᱹ ᱠᱚ, ᱟᱵᱚᱣᱟᱜ ᱱᱚᱣᱟ ᱥᱟᱶᱛᱟ ᱥᱚᱢᱟᱡᱽ ᱨᱮᱱᱟᱜ ᱵᱟᱹᱲᱤᱡ ᱚᱨᱥᱚᱝ ᱛᱮ ᱟᱯᱮ ᱨᱮᱱ ᱢᱤᱫ ᱢᱤᱥᱨᱟ ᱥᱮ ᱢᱤᱫ ᱦᱚᱯᱚᱱ ᱮᱨᱟ ᱪᱮᱫ ᱞᱮᱠᱟ ᱵᱟᱹᱲᱤᱡ ᱚᱨᱥᱚᱝ ᱨᱮᱭᱟᱜ ᱥᱮᱸᱜᱮᱞ ᱛᱮ ᱠᱷᱟᱨᱠᱟᱣ ᱡᱮᱨᱮᱫᱚᱜ ᱠᱟᱱᱟ᱾ ᱱᱩᱭ ᱚᱵᱷᱟᱜᱤ ᱪᱮᱛᱟᱱ ᱠᱟᱹᱴᱤᱡ ᱫᱟᱭᱟᱜ ᱯᱮ᱾ ᱱᱩᱭᱟᱜ ᱡᱤᱣᱤ ᱵᱟᱧᱪᱟᱣ ᱞᱟᱹᱜᱤᱫ ᱟᱯᱮ ᱴᱷᱮᱱ ᱠᱚᱭ ᱮ ᱠᱷᱚᱡᱚᱜ ᱠᱟᱱᱟ᱾ ᱢᱤᱫ ᱵᱟᱨ ᱪᱩᱯᱩᱫ ᱠᱚᱭ ᱫᱚ ᱮᱢᱟᱭ ᱯᱮ᱾ ᱥᱟᱶᱛᱟ ᱨᱮ ᱟᱭᱳ ᱵᱟᱵᱟ ᱠᱚᱭ ᱫᱚ ᱤᱢᱟᱹᱧ ᱯᱮ᱾ ᱱᱚᱣᱟ ᱢᱚᱧᱪᱚᱯᱩᱨᱤ ᱦᱟᱦᱟᱲᱟᱜ ᱜᱮ ᱢᱟᱹᱱᱢᱤ ᱥᱤᱨᱡᱚᱱ᱾ ᱢᱟᱹᱱᱢᱤ ᱠᱷᱮᱞᱳᱰ ᱵᱟᱹᱥᱤ ᱞᱟᱹᱜᱤᱫ ᱟᱵᱚᱣᱟᱜ ᱡᱤᱭᱚᱱ᱾ ᱢᱟᱹᱱᱢᱤ ᱠᱷᱮᱞᱳᱰ ᱵᱟᱹᱥᱤ ᱞᱟᱹᱜᱤᱫ ᱟᱵᱚᱣᱟᱜ ᱡᱤᱭᱚᱱ᱾ ᱢᱚᱧᱪᱚᱯᱩᱨᱤ ᱦᱟᱦᱟᱲᱟᱜ ᱜᱮ ᱢᱟᱹᱱᱢᱤ ᱥᱤᱨᱡᱚᱱ᱾ ᱚᱠᱚᱭᱮ ᱞᱟᱹᱭᱟ? ᱟᱢ ᱪᱤᱠᱟᱹᱛᱮ ᱱᱚᱝᱠᱟ ᱟᱢᱟᱜ ᱫᱚᱥᱟ ᱫᱚ ᱦᱩᱭᱮᱱ ᱛᱟᱢᱟ ᱦᱚᱯᱚᱱ ᱢᱟᱹᱭ? ᱛᱤᱱᱟᱹᱜ ᱫᱚᱧ ᱞᱟᱹᱭᱟᱢᱟ ᱫᱟᱫᱟ᱾ ᱦᱚᱯᱚᱱ ᱢᱟᱹᱭ᱾ ᱟᱢ ᱤᱧᱟᱹᱜ ᱥᱟᱱᱟᱢᱟᱜ ᱜᱮ ᱵᱟᱰᱟᱭ ᱜᱮᱭᱟ᱾ ᱦᱚᱯᱚᱱ ᱢᱟᱹᱭ, ᱦᱚᱯᱚᱱ ᱢᱟᱹᱭ᱾ ᱮᱱᱛᱮ ᱨᱮᱦᱚᱸ ᱱᱩᱭ ᱟᱢ ᱫᱟᱫᱟ ᱫᱚ ᱜᱚᱡ ᱟᱠᱟᱱᱟ ᱥᱮ ᱪᱮᱫ ᱦᱚᱯᱚᱱ ᱢᱟᱹᱭ? ᱱᱩᱭ ᱟᱢ ᱫᱟᱫᱟ ᱫᱚ ᱜᱚᱡ ᱟᱠᱟᱱᱟ ᱥᱮ ᱪᱮᱛᱟ? ᱱᱩᱭ ᱟᱢ ᱫᱟᱫᱟ ᱴᱷᱮᱱ ᱵᱟᱢ ᱪᱟᱞᱟᱣ ᱫᱟᱲᱮᱭᱟᱫᱟ ᱪᱮᱫᱟᱜ? ᱤᱧᱟᱹᱜ ᱱᱚᱣᱟ ᱦᱟᱢᱟᱞ ᱵᱚᱡᱷᱟ ᱵᱟᱝ ᱞᱟᱫᱮᱭᱟᱢ ᱠᱷᱟᱹᱛᱤᱨ ᱛᱮ᱾ ᱫᱟᱫᱟ, ᱦᱚᱯᱚᱱ ᱢᱟᱹᱭ᱾ ᱫᱟᱫᱟ, ᱤᱧ ᱫᱚ ᱤᱠᱟᱹ ᱠᱟᱹᱧ ᱵᱮᱱ ᱫᱟᱫᱟ, ᱤᱧ ᱫᱚ ᱤᱠᱟᱹ ᱠᱟᱹᱧ ᱵᱮᱱ᱾ ᱡᱟᱶᱟᱭ, ᱟᱹᱵᱤᱱ ᱫᱚ ᱢᱟᱹᱱᱢᱤ ᱥᱮ ᱫᱟᱹᱱᱢᱤ ᱠᱟᱱᱟ ᱵᱮᱱ? ᱟᱹᱵᱤᱱ ᱫᱚ ᱪᱮᱞᱮ ᱠᱟᱱᱟ ᱵᱮᱱ? ᱦᱳᱭ ᱫᱟᱫᱟ, ᱟᱵᱮᱱᱟᱜ ᱡᱟᱦᱟᱸ ᱠᱩᱥᱤ ᱚᱱᱟ ᱜᱮ ᱢᱮᱛᱟ ᱦᱟᱹᱞᱤᱧ ᱵᱮᱱ᱾ ᱡᱟᱦᱟᱸ ᱞᱮᱠᱟᱱ ᱥᱟᱥᱮᱛ ᱜᱮᱵᱮᱱ ᱢᱟᱱᱟᱣ ᱮᱢᱟᱞᱤᱧ, ᱚᱱᱟ ᱜᱮᱞᱤᱧ ᱢᱟᱱᱟᱣ ᱵᱟᱛᱟᱣᱟ᱾ ᱛᱮᱦᱮᱧ ᱟᱹᱞᱤᱧᱟᱜ ᱵᱷᱩᱞ ᱟᱹᱞᱤᱧ ᱞᱤᱧ ᱵᱩᱡᱷᱟᱹᱣ ᱛᱤᱭᱳᱜ ᱟᱠᱟᱫᱼᱟ ᱫᱟᱫᱟ᱾ ᱡᱟᱶᱟᱭ᱾ ᱚᱱᱟ ᱛᱮᱞᱤᱧ ᱢᱮᱱᱮᱫᱼᱟ, ᱢᱤᱥᱨᱟ ᱵᱮᱱ ᱫᱚ ᱚᱲᱟᱜ ᱛᱮᱞᱤᱧ ᱨᱩᱣᱟᱹᱲ ᱤᱫᱤᱭᱮᱭᱟ᱾ ᱡᱟᱶᱟᱭ᱾ ᱦᱳᱭ ᱜᱚ, ᱤᱧ ᱫᱚ ᱟᱢ ᱪᱮᱛᱟᱱ ᱨᱮ ᱟᱹᱰᱤ ᱵᱟᱹᱲᱤᱡ ᱤᱧ ᱠᱟᱹᱢᱤ ᱟᱠᱟᱫ ᱜᱚ᱾ ᱚᱱᱟ ᱠᱷᱟᱹᱛᱤᱨ ᱟᱢ ᱴᱷᱮᱱ ᱤᱠᱟᱹᱧ ᱠᱚᱭ ᱡᱚᱝ ᱠᱟᱱᱟ᱾ ᱪᱚᱞᱚ, ᱪᱚᱞᱚ, ᱟᱢ ᱫᱚ ᱚᱲᱟᱜ ᱛᱮ ᱨᱩᱣᱟᱹᱲ ᱪᱟᱞᱟᱜ ᱢᱮ, ᱪᱚᱞᱚ᱾ ᱪᱚᱞᱚ ᱜᱚ, ᱪᱚᱞᱚ᱾ ᱟᱢ ᱜᱮᱥᱮ ᱢᱤᱫ ᱫᱤᱱ ᱛᱟᱹᱲᱩᱣᱟᱹ ᱪᱮᱛᱟᱱ ᱨᱮ ᱴᱩᱴᱩᱨᱤ ᱚᱴᱟᱜ ᱠᱟᱛᱮ ᱚᱱᱟ ᱥᱟᱨᱡᱚᱢ ᱥᱟᱠᱟᱢ ᱨᱮᱦᱮᱫ ᱯᱮ ᱥᱤᱱᱟᱹᱨᱤ ᱥᱤᱸᱫᱩᱨ ᱱᱚᱣᱟ ᱢᱚᱞᱚᱝ ᱦᱩᱲᱩ ᱥᱮᱫ ᱮᱢ ᱴᱤᱰᱟᱹᱜ ᱟᱹᱫᱤᱧ ᱛᱟᱦᱮᱱᱟ᱾ ᱚᱱᱟ ᱠᱟᱵᱟᱨ ᱵᱮᱱᱟᱣ ᱴᱮᱴᱨᱤ ᱵᱟᱴᱨᱤ ᱢᱮᱲᱮ ᱥᱟᱠᱚᱢ ᱱᱚᱣᱟ ᱤᱧᱟᱹᱜ ᱞᱮᱸᱜᱟ ᱛᱤᱨᱮᱢ ᱦᱚᱨᱚᱜ ᱟᱹᱫᱤᱧ ᱛᱟᱦᱮᱱᱟ᱾ ᱚᱱᱟ ᱵᱟᱵᱟ ᱨᱮᱭᱟᱜ ᱟᱛᱳ ᱨᱮᱱ ᱢᱟᱹᱡᱷᱤ ᱢᱚᱬᱮ ᱦᱚᱲ ᱛᱟᱞᱟᱨᱮ ᱵᱚᱠᱲᱮ ᱨᱟᱱᱟᱢ ᱨᱮᱭᱟᱜ ᱤᱧᱟᱹᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱨᱮᱱᱟᱜ ᱟᱺᱜᱤᱵᱷᱟᱨᱮᱢ ᱦᱟᱛᱟᱣᱟ᱾ ᱢᱮᱱᱠᱷᱟᱱ ᱪᱤᱠᱟᱹᱛᱮᱢ ᱦᱤᱲᱤᱧ ᱠᱮᱜᱼᱟ ᱚᱱᱟ ᱠᱚ ᱠᱟᱛᱷᱟ ᱫᱚ? ᱵᱟᱝᱟ ᱜᱚ ᱡᱳᱛᱤ, ᱚᱱᱟ ᱜᱮᱫ ᱜᱷᱟᱣ ᱨᱮ ᱵᱩᱞᱩᱝ ᱫᱚ ᱟᱫᱚ ᱟᱞᱚᱢ ᱮᱨᱟ ᱜᱚ, ᱟᱞᱚᱢ ᱮᱨᱟ᱾ ᱚᱠᱛᱚ ᱫᱚ ᱟᱨ 5 ᱢᱤᱱᱤᱴ ᱢᱮᱱᱟᱜ ᱚᱲᱟᱜ ᱨᱮ ᱟᱠᱟᱫᱟ᱾ ᱟᱹᱰᱤ ᱢᱟᱨᱟᱝ ᱚᱜᱷᱚᱴᱚᱱ ᱜᱷᱚᱴᱟᱣ ᱟᱠᱟᱱᱟ᱾ ᱵᱟᱵᱟᱣᱟᱜ ᱜᱚᱡ ᱦᱚᱲᱢᱚ ᱯᱩᱸᱰ ᱞᱩᱜᱽᱲᱤᱡ ᱛᱮ ᱫᱟᱯᱟᱞ ᱦᱚᱴᱚ ᱠᱟᱛᱮ ᱟᱢ ᱨᱩᱣᱟᱹᱲ ᱤᱫᱤᱧ ᱦᱮᱡ ᱟᱠᱟᱱᱟ ᱜᱚ᱾ ᱵᱟᱵᱟ ᱠᱟᱛᱷᱟᱧ ᱮᱢ ᱠᱟᱣᱫᱮᱭᱟ, ᱟᱢᱤᱧ ᱨᱩᱣᱟᱹᱲ ᱤᱫᱤ ᱢᱮᱭᱟ᱾ ᱚᱱᱟᱛᱤᱧ ᱢᱮᱛᱟᱢ ᱠᱟᱱᱟ, ᱟᱫᱚ ᱵᱟᱝ ᱵᱤᱞᱚᱢ ᱠᱟᱛᱮ ᱪᱚᱞᱚ ᱜᱚ, ᱪᱚᱞᱚ᱾ ᱦᱚᱸ ᱵᱮᱴᱟ, ᱪᱚᱞᱚ ᱫᱟᱫᱟ, ᱪᱚᱞᱚ ᱟᱵᱚ ᱞᱚᱜᱚᱱ ᱵᱚᱱ ᱪᱟᱞᱟᱜᱼᱟ᱾ ᱦᱳᱭ, ᱪᱚᱞᱚ ᱜᱚ᱾ ᱛᱚᱵᱮ ᱫᱮᱞᱟ ᱤᱫᱤ ᱛᱚᱨᱟ ᱠᱟᱵᱮᱱᱟ᱾ ᱡᱚᱦᱟᱨ ᱜᱮ ᱢᱟᱹᱡᱷᱤ ᱜᱚᱢᱠᱮ᱾ ᱦᱳᱭ, ᱢᱟ ᱫᱮᱞᱟ ᱱᱚᱛᱮ ᱜᱮ ᱦᱤᱡᱩᱜ ᱵᱮᱱ᱾ ᱜᱚᱢᱠᱮ, ᱛᱮᱦᱮᱧ ᱫᱚ ᱟᱹᱰᱤ ᱡᱳᱨᱮᱢ ᱠᱷᱚᱡᱽ ᱠᱮᱫ ᱞᱤᱧᱟ, ᱠᱟᱛᱷᱟ ᱪᱮᱫ? ᱪᱮᱫ ᱚᱱᱠᱟᱱ ᱞᱟᱹᱠᱛᱤ ᱠᱷᱟᱹᱛᱤᱨ ᱟᱹᱞᱤᱧ ᱵᱟᱱᱟ ᱦᱚᱲ ᱢᱤᱫ ᱛᱮᱢ ᱦᱚᱦᱚᱣᱟᱫ ᱞᱤᱧᱟ? ᱠᱟᱛᱷᱟ ᱫᱚ ᱦᱩᱭᱩᱜ ᱠᱟᱱᱟ, ᱱᱚᱣᱟ ᱥᱟᱨᱜᱟ ᱢᱩᱞᱩᱠ ᱢᱟᱹᱡᱷᱤ ᱯᱟᱨᱜᱟᱱᱟ ᱢᱚᱦᱚᱞ ᱠᱷᱚᱱ ᱢᱤᱫ ᱢᱤᱫᱩᱱ ᱠᱚ ᱫᱚᱦᱚ ᱟᱠᱟᱫᱼᱟ᱾ ᱟᱪᱪᱷᱟ᱾ ᱟᱨ ᱚᱱᱟ ᱢᱤᱫᱩᱱ ᱨᱮ ᱟᱵᱚ ᱠᱚ ᱰᱟᱠᱮ ᱟᱠᱟᱫ ᱵᱚᱱᱟ᱾ ᱨᱚᱯᱚᱲ ᱛᱮᱱᱟᱜ ᱫᱚ ᱦᱟᱸᱜ ᱱᱟᱦᱮ ᱪᱮᱫ ᱪᱚᱠᱚ ᱫᱚᱦᱚ ᱟᱠᱟᱫ? ᱨᱚᱯᱚᱲ ᱛᱮᱱᱟᱜ ᱫᱚ ᱟᱭᱢᱟ ᱜᱚᱴᱟᱝ ᱜᱮ ᱢᱮᱱᱟᱜᱼᱟ᱾ ᱡᱮᱢᱚᱱ ᱠᱤᱪᱷᱩ ᱫᱤᱱ ᱢᱟᱲᱟᱝ ᱜᱮ ᱜᱷᱚᱴᱟᱣ ᱟᱠᱟᱱ ᱨᱟᱢᱯᱩᱨ ᱦᱟᱴ ᱨᱮ ᱵᱟᱨᱚᱢᱟᱹᱥᱤᱭᱟᱹ ᱟᱛᱳ ᱨᱮ ᱠᱩᱸᱭᱰᱤ ᱢᱤᱨᱩ ᱪᱮᱛᱟᱱ ᱱᱟᱦᱟᱪᱟᱨ᱾ ᱦᱮᱸ᱾ ᱫᱚᱥᱟᱨ ᱫᱚ ᱵᱟᱨᱜᱟᱹᱲᱤᱭᱟᱹ ᱥᱠᱩᱞ ᱨᱮ ᱡᱟᱦᱟᱸ ᱦᱳᱥᱴᱮᱞ ᱨᱮᱠᱚ ᱛᱟᱦᱮᱸ ᱠᱟᱱ ᱠᱩᱲᱤ ᱜᱤᱫᱽᱨᱟᱹ ᱩᱱᱠᱩ ᱪᱮᱛᱟᱱ ᱱᱟᱦᱟᱪᱟᱨ᱾ ᱟᱨ ᱛᱮᱥᱟᱨ ᱫᱚ ᱫᱤᱠᱩ ᱪᱷᱟᱹᱛᱤᱠ ᱯᱷᱮᱠ ST certificate ᱵᱮᱱᱟᱣ ᱠᱟᱛᱮ ᱟᱵᱚ ᱪᱟᱹᱠᱨᱤ ᱠᱚ ᱨᱮᱡ ᱮᱫ ᱵᱚᱱᱟ᱾ ᱚᱱᱟ ᱥᱟᱶᱛᱮ ᱟᱵᱚ ᱥᱟᱶᱛᱟ ᱨᱮᱭᱟᱜ ᱟᱹᱱ ᱟᱹᱨᱤ ᱪᱤᱠᱟᱹᱛᱮ ᱨᱤᱦᱤᱴ ᱵᱚᱱ ᱫᱚᱦᱚᱭᱟ, ᱤᱱᱟᱹ ᱠᱚ ᱠᱟᱛᱷᱟ ᱜᱮ᱾ ᱡᱚᱦᱟᱨ ᱜᱮ ᱢᱟᱹᱡᱷᱤ ᱜᱚᱢᱠᱮ᱾ ᱟᱨᱮ, ᱚᱠᱚᱭᱟ ᱱᱩᱭ ᱫᱚ? ᱪᱮᱫ ᱟᱢ ᱫᱚ ᱩᱱᱟᱹᱜ ᱵᱟᱹᱲᱤᱡ ᱠᱮᱫ ᱛᱮ ᱟᱞᱮᱭᱟᱜ ᱡᱟᱸᱜᱟ ᱨᱮ ᱥᱟᱵ ᱠᱟᱛᱮ ᱤᱠᱟᱹᱢ ᱠᱷᱚᱡᱚᱜ ᱠᱟᱱᱟ? ᱦᱳᱭ ᱢᱟᱹᱡᱷᱤ ᱜᱚᱢᱠᱮ, ᱤᱧ ᱫᱚ ᱟᱹᱰᱤ ᱢᱟᱨᱟᱝ ᱤᱧ ᱠᱟᱹᱭ ᱟᱠᱟᱫ᱾ ᱤᱱᱟᱹ ᱦᱤᱞᱳᱜ ᱤᱧᱟᱹᱜ ᱚᱲᱟᱜ ᱨᱮ ᱵᱟᱝ ᱴᱷᱤᱠ ᱠᱟᱛᱷᱟᱧ ᱮᱜᱮᱨ ᱨᱚᱦᱮᱫ ᱟᱠᱟᱫ ᱯᱮᱭᱟ, ᱚᱱᱟ ᱠᱷᱟᱹᱛᱤᱨ ᱤᱧ ᱫᱚ ᱟᱹᱰᱤ ᱢᱟᱨᱟᱝ ᱤᱧ ᱠᱟᱹᱭ ᱟᱠᱟᱫ᱾ ᱚᱱᱟᱛᱤᱧ ᱢᱮᱛᱟ ᱯᱮ ᱠᱟᱱᱟ ᱢᱟᱹᱡᱷᱤ ᱜᱚᱢᱠᱮ, ᱤᱧ ᱵᱟᱵᱟᱣᱟᱜ ᱜᱚᱡ ᱦᱚᱲᱢᱚ ᱯᱩᱸᱰ ᱞᱩᱜᱽᱲᱤ ᱛᱮ ᱫᱟᱯᱟᱞ ᱦᱚᱴᱚ ᱠᱟᱛᱮ, ᱩᱱᱤᱭᱟᱜ ᱜᱚᱡ ᱦᱚᱲᱢᱚ ᱡᱚᱴᱮᱫ ᱠᱟᱛᱮ ᱠᱤᱨᱤᱭᱟᱹᱧ ᱦᱟᱛᱟᱣ ᱟᱠᱟᱫ, ᱟᱯᱮ ᱴᱷᱮᱱ ᱤᱠᱟᱹᱧ ᱦᱟᱛᱟᱣᱟ᱾ ᱤᱱᱟᱹ ᱛᱟᱭᱚᱢ ᱟᱯᱮ ᱤᱫᱤ ᱠᱟᱛᱮ ᱤᱧ ᱵᱟᱵᱟᱣᱟᱜ ᱚᱱᱟ ᱜᱚᱡ ᱦᱚᱲᱢᱚ ᱫᱚ ᱚᱱᱟ ᱢᱟᱲ ᱜᱷᱟᱹᱴᱤ ᱛᱮ ᱤᱫᱤ ᱠᱟᱛᱮ ᱵᱚᱱ ᱜᱩᱛᱤ ᱜᱚᱸᱜᱟᱭᱟ᱾ ᱪᱚᱞᱚ ᱢᱟᱹᱡᱷᱤ ᱵᱟᱵᱟ ᱠᱚ, ᱪᱚᱞᱚ ᱯᱟᱨᱟᱱᱤᱠ ᱵᱟᱵᱟ ᱠᱚ, ᱪᱚᱞᱚ ᱜᱚᱰᱮᱛ ᱵᱟᱵᱟ ᱠᱚ, ᱤᱧ ᱟᱯᱮ ᱴᱷᱮᱱ ᱡᱚᱲᱛᱤ ᱠᱟᱛᱮᱧ ᱱᱮᱦᱚᱨᱚᱜ ᱠᱟᱱᱟ᱾ ᱪᱚᱞᱚ ᱞᱚᱜᱚᱱ, ᱟᱨ ᱵᱟᱝᱠᱷᱟᱱ ᱤᱧ ᱵᱟᱵᱟᱣᱟᱜ ᱱᱚᱣᱟ ᱜᱚᱡ ᱦᱚᱲᱢᱚ ᱫᱚ ᱯᱩᱸᱰ ᱞᱩᱜᱽᱲᱤᱡ ᱛᱮ ᱫᱟᱯᱟᱞ ᱮᱥᱮᱫ ᱜᱮ ᱛᱟᱦᱮᱱᱟ᱾ ᱪᱤᱞᱤᱭᱟ ᱥᱤᱨᱡᱚᱱ, ᱮᱱᱦᱤᱞᱳᱜ ᱠᱟᱛᱷᱟ ᱠᱚᱫᱚᱢ ᱩᱭᱦᱟᱹᱨᱮᱜᱼᱟ ᱛᱚ? ᱵᱟᱝᱟ ᱢᱟᱹᱡᱷᱤ ᱵᱟᱵᱟ, ᱟᱫᱚ ᱪᱮᱫ ᱠᱟᱛᱷᱟ ᱦᱚᱸ ᱟᱞᱚᱢ ᱞᱟᱹᱭᱟ᱾ ᱤᱧ ᱤᱧᱟᱹᱜ ᱥᱟᱱᱟᱢ ᱠᱟᱛᱷᱟᱧ ᱵᱩᱡᱷᱟᱹᱣ ᱛᱤᱭᱳᱜ ᱟᱠᱟᱫ, ᱥᱟᱱᱟᱢ ᱵᱷᱩᱞᱤᱧ ᱵᱩᱡᱷᱟᱹᱣ ᱛᱤᱭᱳᱜ ᱟᱠᱟᱫ᱾ ᱚᱱᱟᱛᱮ ᱟᱯᱮ ᱥᱟᱢᱟᱝ ᱨᱮ ᱛᱮᱦᱮᱧ ᱤᱧᱤᱧ ᱚᱠᱨᱟᱲᱮᱜᱼᱟ᱾ ᱥᱟᱶᱛᱟ ᱨᱮ ᱱᱚᱝᱠᱟᱱᱟᱜ ᱵᱟᱹᱲᱤᱡ ᱚᱨᱥᱚᱝ, ᱚᱱᱟ ᱵᱤᱨᱩᱫᱽ ᱨᱮ ᱤᱧᱤᱧ ᱡᱟᱸᱜᱮ ᱫᱟᱨᱟᱢᱟ, ᱜᱟᱨᱡᱟᱣ ᱟᱛᱮᱧ ᱞᱟᱹᱭᱟ, ᱯᱤᱞᱪᱩ ᱦᱟᱲᱟᱢ ᱦᱚᱯᱚᱱ ᱮᱨᱟ, ᱟᱢᱜᱮ ᱟᱹᱫᱤᱢ ᱠᱷᱮᱨᱣᱟᱞ, ᱢᱮᱱᱟᱜ ᱢᱮᱭᱟ ᱦᱟᱸᱰᱮ ᱱᱟᱰᱮ, ᱜᱚᱴᱟ ᱛᱟᱨᱟᱞ ᱵᱟᱥᱟᱞ, ᱡᱟᱹᱛᱤ ᱥᱟᱱᱛᱟᱲ, ᱯᱟᱹᱨᱥᱤ ᱫᱷᱚᱨᱚᱢ, ᱢᱮᱱᱟᱜ ᱛᱟᱢᱟ ᱞᱟᱭ ᱞᱟᱠᱪᱟᱨ, ᱢᱮᱱᱟᱜ ᱛᱟᱢᱟ ᱱᱤᱨᱚᱲ ᱱᱤᱪᱚᱲᱟ ᱟᱹᱱ ᱟᱹᱨᱤ, ᱮᱱᱦᱚᱸ ᱛᱚᱵᱮ ᱪᱮᱫᱟᱜ ᱫᱤᱠᱩ ᱠᱚᱣᱟᱜ ᱟᱹᱨᱤᱢ ᱚᱨ ᱟᱹᱢᱨᱟᱹᱣ ᱡᱚᱝ, ᱱᱚᱣᱟ ᱫᱚ ᱟᱢ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱵᱟᱹᱲᱤᱡ ᱚᱨᱥᱚᱝ᱾